ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱛᱮᱦᱮᱧ ᱫᱚ ᱫᱚᱥᱟᱨ ᱢᱟᱦᱟ, ᱢᱮᱱᱫᱚ ᱟᱵᱚ ᱱᱚᱣᱟ ᱢᱟᱨᱪ ᱪᱟᱸᱫᱚ ᱨᱮᱱᱟᱝ ᱡᱟᱦᱟᱸ ᱟᱠᱷᱲᱟ, 31 ᱟᱱᱟᱜ ᱟᱠᱷᱲᱟ, ᱚᱱᱟ ᱨᱮᱱᱟᱜ ᱫᱚᱥᱟᱨ ᱢᱟᱦᱟ ᱛᱮᱦᱮᱧ ᱫᱚ᱾ ᱟᱫᱚ ᱱᱚᱣᱟ ᱫᱚᱥᱟᱨ ᱢᱟᱦᱟ ᱨᱮᱱᱟᱜ ᱚᱱᱚᱬᱦᱮ ᱯᱟᱲᱦᱟᱣ ᱟᱠᱷᱲᱟ ᱨᱮᱵᱚᱱ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱥᱟᱱᱟᱢ ᱠᱚᱜᱮ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱟᱨ ᱛᱮᱦᱮᱧᱟᱜ ᱱᱚᱣᱟ ᱟᱠᱷᱲᱟ, ᱟᱵᱚᱣᱟᱜ ᱡᱟᱦᱟᱸ 31 ᱟᱱᱟᱜ ᱚᱱᱚᱬᱦᱮ ᱯᱟᱲᱦᱟᱣ ᱟᱠᱷᱲᱟ ᱨᱮᱱᱟᱜ ᱫᱚᱥᱟᱨ ᱢᱟᱦᱟ, ᱛᱮᱦᱮᱧᱟᱜ ᱱᱚᱣᱟ ᱟᱠᱷᱲᱟ ᱫᱚᱭ ᱪᱟᱞᱟᱣ ᱛᱟᱵᱚᱱᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮᱧ ᱱᱮᱦᱚᱨᱟᱭᱟ, ᱜᱚᱢᱠᱮ ᱫᱮ ᱟᱠᱷᱲᱟ ᱮᱛᱚᱦᱚᱵ ᱛᱟᱵᱚᱱ ᱢᱮ᱾ ᱥᱟᱱᱟᱢ ᱠᱚᱜᱮ ᱡᱚᱦᱟᱨ᱾ 31 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱠᱷᱚᱱ ᱦᱮᱡ ᱥᱮᱴᱮᱨ ᱟᱠᱟᱱ ᱚᱱᱚᱬᱦᱤᱭᱟᱹ ᱠᱚ ᱟᱨ ᱟᱸᱡᱚᱢ ᱟᱛᱮᱱ ᱠᱚ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱥᱟᱨᱦᱟᱣ ᱟᱨ ᱡᱚᱦᱟᱨᱤᱧ ᱪᱟᱞ ᱟᱵᱚ ᱠᱟᱱᱟ᱾ ᱛᱮᱦᱮᱧ ᱫᱚ ᱟᱵᱚᱱᱟᱜ ᱫᱚᱥᱨᱟ ᱢᱟᱦᱟ ᱠᱟᱱᱟ᱾ ᱚᱱᱚᱬᱦᱮ ᱯᱟᱲᱦᱟᱣ ᱨᱮᱱᱟᱜ ᱞᱟᱦᱟ ᱫᱤᱱ ᱫᱚ ᱦᱩᱭ ᱯᱟᱨᱚᱢᱮᱱᱟ, ᱱᱚᱣᱟ ᱫᱚ ᱫᱚᱥᱨᱟ ᱢᱟᱦᱟ᱾ ᱛᱚ ᱫᱚᱥᱨᱟ ᱢᱟᱦᱟ ᱱᱤᱛᱚᱜ ᱚᱠᱛᱚ ᱨᱮᱱᱟᱜ ᱠᱟᱛᱷᱟ ᱠᱚ ᱠᱟᱹᱡ ᱜᱟᱞᱢᱟᱨᱟᱣᱟᱜ ᱠᱷᱟᱱ ᱩᱭᱦᱟᱹᱨᱚᱜᱼᱟ, ᱱᱚᱣᱟ ᱫᱚ ᱵᱟᱦᱟ ᱵᱚᱸᱜᱟ, ᱵᱟᱦᱟ ᱵᱚᱸᱜᱟ ᱨᱮᱱᱟᱜ ᱟᱵᱚᱱᱟᱜ ᱥᱟᱹᱜᱩᱱ ᱢᱟᱦᱟ ᱠᱚ, ᱱᱚᱣᱟ ᱥᱟᱹᱜᱩᱱ ᱢᱟᱦᱟ ᱥᱟᱨ ᱥᱟᱹᱜᱩᱱ ᱞᱟᱹᱜᱤᱫ ᱛᱮ ᱟᱹᱰᱤ ᱡᱟᱭᱜᱟ ᱠᱚᱨᱮ ᱜᱮ ᱟᱵᱚᱱ ᱫᱚᱵᱚᱱ ᱡᱟᱦᱟᱸ ᱫᱚ ᱵᱚᱸᱜᱟ ᱵᱩᱨᱩ ᱠᱚ ᱡᱚᱦᱟᱨ ᱱᱮᱦᱚᱨ ᱥᱟᱶᱛᱮ ᱟᱛᱳ ᱠᱚ ᱫᱤᱥᱚᱢ ᱯᱟᱲᱟ ᱠᱚ ᱥᱟᱡᱟᱜᱼᱟ, ᱵᱟᱦᱟ ᱱᱟᱹᱲᱤ ᱡᱚ ᱛᱮ ᱫᱚᱝᱜᱚᱭ ᱫᱚᱝᱜᱚᱭ᱾ ᱥᱟᱱᱟᱢ ᱜᱮ ᱢᱚᱱᱮ ᱡᱤᱣᱤ ᱨᱮ ᱦᱤᱡᱩᱜ ᱛᱟᱵᱚᱱᱟ ᱱᱟᱝ ᱢᱤᱫᱴᱟᱝ ᱨᱟᱹᱥᱠᱟᱹ ᱨᱮᱱᱟᱜ, ᱵᱚᱸᱜᱟ ᱥᱮᱵᱟ ᱨᱮᱱᱟᱜ ᱟᱹᱰᱤ ᱨᱚᱢᱚᱡᱽ ᱢᱤᱫᱴᱟᱝ ᱫᱤᱱ, ᱡᱟᱦᱟᱸ ᱫᱚ ᱵᱟᱦᱟ ᱵᱚᱸᱜᱟ᱾ ᱱᱚᱣᱟ ᱵᱟᱦᱟ ᱵᱚᱸᱜᱟ ᱩᱭᱦᱟᱹᱨ ᱠᱟᱛᱮ ᱜᱮ ᱛᱮᱦᱮᱧ ᱫᱚ ᱟᱵᱚᱱ ᱚᱱᱛᱚᱨ ᱢᱚᱱᱮ ᱡᱤᱣᱤ ᱦᱚᱸ ᱩᱫᱽᱜᱟᱹᱣ ᱨᱟᱠᱟᱵ ᱠᱟᱱ ᱛᱟᱵᱚᱱᱟ᱾ ᱟᱨ ᱚᱱᱟ ᱩᱫᱽᱜᱟᱹᱣ ᱨᱟᱠᱟᱵ ᱠᱟᱱ ᱢᱚᱱᱮ ᱡᱤᱣᱤ ᱥᱟᱶᱛᱮ ᱛᱮᱦᱮᱧ ᱟᱵᱚᱱ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱵᱚᱱ ᱥᱟᱹᱠᱷᱤ ᱥᱚᱵᱷᱟᱭᱟ᱾ ᱛᱮᱦᱮᱧ ᱟᱵᱚᱱ ᱴᱷᱮᱱ ᱠᱚ ᱦᱮᱡ ᱥᱮᱴᱮᱨ ᱟᱠᱟᱱᱟ ᱡᱟᱦᱟᱸᱭ ᱚᱱᱚᱬᱦᱤᱭᱟᱹ ᱠᱚ, ᱩᱱᱠᱩ ᱱᱟᱦᱟᱜ ᱱᱤᱛᱚᱜ ᱵᱚᱱ ᱦᱚᱦᱚ ᱟᱠᱚᱣᱟ ᱛᱟᱭᱚᱢ ᱛᱟᱭᱚᱢ ᱛᱮ᱾ ᱚᱱᱟ ᱞᱟᱦᱟᱨᱮ ᱟᱵᱚᱱᱟᱜ ᱠᱟᱹᱢᱤ ᱦᱚᱨᱟ ᱠᱟᱹᱴᱤᱡ ᱢᱮᱱᱟᱜ ᱟᱱᱟᱝ᱾ ᱛᱮᱦᱮᱧ ᱱᱚᱣᱟ ᱟᱠᱷᱲᱟ ᱩᱰᱷᱟᱹᱣ ᱞᱟᱹᱜᱤᱫ ᱛᱮ ᱟᱵᱚᱱ ᱵᱚᱱ ᱥᱮᱴᱮᱨ ᱟᱠᱟᱱᱟ ᱢᱟᱱᱚᱛᱟᱱ ᱛᱩᱯᱷᱟᱱ ᱦᱟᱸᱥᱫᱟ, ᱰᱟᱱᱠᱩᱱᱤ, ᱦᱩᱜᱽᱞᱤ, ᱯᱚᱥᱪᱤᱢ ᱵᱚᱝᱜᱚ᱾ ᱩᱱᱤ ᱟᱵᱚᱱ ᱱᱚᱣᱟ ᱟᱠᱷᱲᱟ ᱛᱮᱦᱮᱧᱮ ᱩᱰᱷᱟᱹᱣ ᱛᱟᱵᱚᱱᱟ᱾ ᱛᱩᱯᱷᱟᱱ ᱦᱟᱸᱥᱫᱟ᱾ ᱥᱟᱱᱟᱢ ᱠᱚᱜᱮ ᱡᱚᱦᱟᱨ᱾ ᱮ ᱵᱟᱹᱵᱩ ᱥᱩᱥᱟᱹᱨᱤᱭᱟᱹ᱾ ᱮ ᱵᱟᱹᱵᱩ ᱥᱩᱥᱟᱹᱨᱤᱭᱟᱹ, ᱫᱟᱬᱟᱱ ᱢᱮᱥᱮ ᱫᱤᱥᱚᱢ ᱫᱤᱥᱚᱢ᱾ ᱮ ᱵᱟᱹᱵᱩ ᱥᱩᱥᱟᱹᱨᱤᱭᱟᱹ, ᱫᱟᱬᱟᱱ ᱢᱮᱥᱮ ᱫᱤᱥᱚᱢ ᱫᱤᱥᱚᱢ᱾ ᱫᱷᱟᱹᱨᱛᱤ ᱛᱟᱞᱟ ᱥᱟᱱᱛᱟᱲ ᱥᱚᱢᱟᱡᱽ ᱯᱤᱨᱤ ᱫᱟᱨᱟᱭ ᱢᱮ᱾ ᱫᱷᱟᱹᱨᱛᱤ ᱛᱟᱞᱟ ᱥᱟᱱᱛᱟᱲ ᱥᱚᱢᱟᱡᱽ ᱪᱤᱨᱤᱡ ᱫᱟᱨᱟᱭ ᱢᱮ᱾ ᱥᱟᱱᱛᱟᱲ ᱥᱟᱶᱛᱟ ᱰᱩᱜᱤᱭᱮᱱ ᱫᱚ ᱵᱚᱭᱦᱟ ᱥᱟᱹᱜᱟᱹᱭ ᱰᱷᱤᱞᱟᱹᱣᱮᱱ ᱫᱚ᱾ ᱥᱟᱱᱛᱟᱲ ᱥᱟᱶᱛᱟ ᱰᱩᱜᱤᱭᱮᱱ ᱫᱚ ᱵᱚᱭᱦᱟ ᱥᱟᱹᱜᱟᱹᱭ ᱰᱷᱤᱞᱟᱹᱣᱮᱱ ᱫᱚ᱾ ᱡᱟᱹᱛᱤ ᱠᱚᱠᱚ ᱡᱩᱢᱤᱫ ᱮᱱᱛᱮ ᱥᱟᱶᱛᱟ ᱨᱮᱦᱮᱫ ᱠᱚ ᱰᱷᱤᱞᱟᱹᱣ ᱠᱮᱫ᱾ ᱡᱟᱹᱛᱤ ᱠᱚᱠᱚ ᱡᱩᱢᱤᱫ ᱮᱱᱛᱮ ᱥᱟᱶᱛᱟ ᱨᱮᱦᱮᱫ ᱠᱚ ᱰᱷᱤᱞᱟᱹᱣ ᱠᱮᱫ᱾ ᱯᱟᱹᱛᱭᱟᱹᱣ ᱪᱟᱲᱟᱝ ᱧᱩᱛ ᱨᱮ ᱠᱷᱮᱨᱣᱟᱞ ᱦᱚᱯᱚᱱ ᱛᱟᱲᱟᱢ ᱛᱩᱠᱩ᱾ ᱟᱸᱫᱷᱟ ᱯᱟᱹᱛᱭᱟᱹᱣ ᱪᱟᱲᱟᱝ ᱧᱩᱛ ᱨᱮ ᱠᱷᱮᱨᱣᱟᱞ ᱦᱚᱯᱚᱱ ᱛᱟᱲᱟᱢ ᱛᱩᱠᱩ᱾ ᱠᱩᱭᱞᱤ ᱦᱚᱯᱚᱱ ᱞᱮᱠᱟ ᱦᱟᱞᱮ ᱰᱟᱞᱮ ᱟᱹᱠᱤᱞ ᱫᱤᱥᱟᱹ ᱵᱟᱝ ᱛᱮ᱾ ᱠᱩᱭᱞᱤ ᱦᱚᱯᱚᱱ ᱞᱮᱠᱟ ᱦᱟᱞᱮ ᱰᱟᱞᱮ ᱟᱹᱠᱤᱞ ᱫᱤᱥᱟᱹ ᱵᱟᱝᱛᱮ᱾ अलग अलग जगह अलग है, एक जगह 5,000 में 1 लाख भी देता है, एक जगह 5,000 में 10-12 हजार भी देता है। 5,000 में 10-12 हजार भी देता है हर खिलाड़ी को? नहीं, नहीं। जीतने वाले को? कैश प्राइज देता है, हाँ। जीतने वाला को? ᱦᱚᱯᱚᱱ ᱮᱥᱮ ᱥᱚᱢᱛᱮ ᱟᱸᱫᱷᱟ ᱯᱟᱹᱛᱭᱟᱹᱣ ᱥᱟᱦᱟ ᱠᱟᱛᱮ᱾ ᱠᱷᱮᱨᱣᱟᱞ ᱦᱚᱯᱚᱱ ᱥᱮᱪᱮᱫ ᱠᱚᱢ ᱥᱮ ᱟᱸᱫᱷᱟ ᱯᱟᱹᱛᱭᱟᱹᱣ ᱥᱟᱦᱟ ᱠᱟᱛᱮ᱾ ᱢᱟᱨᱥᱟᱞ ᱰᱟᱦᱟᱨ ᱩᱫᱩᱜ ᱟᱠᱚ ᱢᱮ, ᱥᱟᱶᱛᱟ ᱠᱮᱴᱮᱡ ᱢᱮ᱾ ᱢᱟᱨᱥᱟᱞ ᱰᱟᱦᱟᱨ ᱩᱫᱩᱜ ᱟᱠᱚ ᱢᱮ, ᱥᱟᱶᱛᱟ ᱠᱮᱴᱮᱡ ᱢᱮ᱾ ᱮ ᱵᱟᱹᱵᱩ ᱥᱩᱥᱟᱹᱨᱤᱭᱟᱹ, ᱫᱟᱬᱟᱱ ᱢᱮᱥᱮ ᱫᱤᱥᱚᱢ ᱫᱤᱥᱚᱢ᱾ ᱮ ᱵᱟᱹᱵᱩ ᱥᱩᱥᱟᱹᱨᱤᱭᱟᱹ, ᱫᱟᱬᱟᱱ ᱢᱮᱥᱮ ᱫᱤᱥᱚᱢ ᱫᱤᱥᱚᱢ᱾ ᱫᱷᱟᱹᱨᱛᱤ ᱛᱟᱞᱟ ᱥᱟᱱᱛᱟᱲ ᱥᱚᱢᱟᱡᱽ ᱤᱫᱤ ᱫᱟᱨᱟᱭ ᱢᱮ᱾ ᱫᱷᱟᱹᱨᱛᱤ ᱛᱟᱞᱟ ᱥᱟᱱᱛᱟᱲ ᱥᱚᱢᱟᱡᱽ ᱤᱫᱤ ᱫᱟᱨᱟᱭ ᱢᱮ᱾ ᱥᱟᱦᱟ ᱠᱟᱛᱮ ᱥᱟᱶᱛᱟ ᱠᱮᱴᱮᱡ ᱢᱮ᱾ ᱢᱟᱨᱥᱟᱞ ᱰᱟᱦᱟᱨ ᱩᱫᱩᱜ ᱟᱠᱚ ᱢᱮ, ᱥᱟᱶᱛᱟ ᱠᱮᱴᱮᱡ ᱢᱮ᱾ ᱡᱩᱢᱤᱫᱟᱨᱮ ᱠᱮᱴᱮᱡ ᱠᱟᱛᱮ ᱥᱟᱶᱛᱟ ᱠᱮᱴᱮᱡ ᱢᱮ᱾ ᱡᱚᱦᱟᱨ᱾ ᱢᱟᱱᱚᱛᱟᱱ ᱛᱩᱯᱷᱟᱱ ᱦᱟᱸᱥᱫᱟ ᱟᱵᱚᱱ ᱩᱰᱷᱟᱹᱣ ᱥᱮᱨᱮᱧ ᱮ ᱟᱸᱡᱚᱢᱟᱫ ᱵᱚᱱᱟ᱾ ᱛᱚ ᱩᱫᱽᱜᱟᱹᱣ ᱞᱟᱹᱜᱤᱫ ᱛᱮ ᱩᱱᱤ ᱫᱚ ᱡᱟᱦᱟᱸ ᱥᱮᱨᱮᱧ ᱟᱵᱚᱱᱮ ᱥᱮᱨᱮᱧ ᱟᱸᱡᱚᱢᱟᱫ ᱵᱚᱱᱟ, ᱟᱹᱰᱤ ᱥᱟᱨᱦᱟᱣᱟᱱᱟᱜ ᱥᱮᱨᱮᱧ ᱜᱮ ᱠᱟᱱᱟ᱾ ᱟᱫᱚ ᱦᱟᱯᱮᱱ ᱫᱤᱱ ᱨᱮ ᱢᱟᱱᱚᱛᱟᱱ ᱛᱩᱯᱷᱟᱱ ᱦᱟᱸᱥᱫᱟ ᱟᱨᱚ ᱱᱚᱝᱠᱟ ᱜᱮ ᱱᱚᱣᱟ ᱜᱚᱲᱚ ᱟᱞᱮ ᱢᱮ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱛᱟᱦᱮᱸᱭᱮᱱᱟ ᱟᱢ ᱴᱷᱮᱱ ᱱᱮᱦᱚᱨ᱾ ᱱᱤᱛᱚᱜ ᱫᱚᱵᱚᱱ ᱟᱸᱡᱚᱢᱟ ᱮᱛᱚᱦᱚᱵ ᱠᱟᱛᱷᱟ᱾ ᱮᱛᱚᱦᱚᱵ ᱠᱟᱛᱷᱟ ᱱᱚᱰᱮ ᱫᱚᱭ ᱜᱟᱞᱢᱟᱨᱟᱣ ᱟᱵᱚᱱᱟ ᱢᱟᱱᱚᱛᱟᱱ ᱥᱳᱭᱞᱚᱡᱟᱱᱚᱱᱫᱚ ᱦᱟᱸᱥᱫᱟ᱾ ᱥᱳᱭᱞᱚᱡᱟᱱᱚᱱᱫᱚ ᱦᱟᱸᱥᱫᱟ ᱜᱚᱢᱠᱮ, ᱢᱟ ᱟᱢ ᱵᱟᱨ ᱠᱟᱛᱷᱟ ᱟᱬᱛᱮ ᱟᱸᱡᱚᱢ ᱟᱵᱚᱱ ᱢᱮ᱾ ᱥᱟᱱᱟᱢ ᱠᱚ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱟᱱᱚᱛᱟᱱ ᱯᱟᱨᱥᱮᱛ, ᱢᱟᱱᱚᱛᱟᱱ ᱥᱩᱛᱨᱮᱛ, ᱚᱱᱟ ᱨᱮᱱ ᱢᱟᱱᱚᱛᱟᱱ ᱢᱟᱱᱚᱛᱟᱱᱤ ᱥᱚᱦᱮᱫ ᱠᱚ ᱟᱨ ᱡᱟᱦᱟᱸᱭ ᱠᱚ ᱱᱚᱣᱟ ᱟᱠᱷᱲᱟ ᱨᱮᱱ ᱚᱱᱚᱲᱦᱤᱭᱟᱹ ᱠᱚ, ᱥᱮᱨᱮᱧᱤᱭᱟᱹ ᱠᱚ, ᱥᱟᱨᱦᱟᱣᱱᱟ ᱮᱢᱚᱜ ᱤᱡ ᱟᱨ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱛᱮᱦᱮᱧ ᱱᱚᱣᱟ ᱟᱠᱷᱲᱟ ᱨᱮᱱᱟᱜ ᱨᱟᱹᱥᱠᱟᱹ ᱨᱮᱱᱟᱜ ᱴᱟᱱ ᱛᱮ ᱟᱹᱰᱤ ᱦᱚᱲ ᱜᱮᱵᱚᱱ ᱥᱮᱴᱮᱨ ᱟᱠᱟᱱᱟ᱾ ᱛᱮᱭᱟᱨ ᱟᱠᱟᱫᱟ᱾ ᱟᱨ ᱪᱟᱸᱫᱚ ᱯᱤᱪᱷᱩ ᱟᱠᱷᱲᱟ ᱵᱚᱱ ᱠᱚᱨᱟᱣ ᱤᱫᱤᱭᱮᱫᱟ᱾ ᱚᱱᱟ ᱯᱟᱹᱨᱥᱤ ᱥᱟᱶᱦᱮᱫ ᱦᱟᱨᱟ ᱵᱩᱨᱩ ᱨᱮᱱᱟᱜ ᱟᱸᱥ ᱫᱚᱦᱚ ᱠᱟᱛᱮ ᱜᱮᱵᱚᱱ ᱠᱚᱨᱟᱣ ᱤᱫᱤᱭᱮᱫᱟ᱾ ᱱᱤᱭᱟᱹ ᱫᱷᱟᱣ ᱫᱚ 31 ᱟᱱᱟᱜ ᱟᱠᱷᱲᱟ ᱠᱟᱱ ᱛᱟᱵᱚᱱᱟ᱾ ᱛᱮᱦᱮᱧᱟᱜ ᱟᱠᱷᱲᱟ ᱫᱷᱟᱹᱵᱤᱡ ᱧᱮᱞᱚᱜ ᱠᱟᱱᱟ 109 ᱦᱚᱲ ᱚᱱᱚᱬᱦᱮ ᱯᱟᱲᱦᱟᱣ ᱞᱟᱹᱜᱤᱫ ᱧᱩᱛᱩᱢ ᱠᱚ ᱮᱢ ᱟᱠᱟᱫ ᱛᱟᱵᱚᱱᱟ᱾ ᱦᱚᱞᱟ ᱫᱷᱟᱹᱵᱤᱡ ᱫᱚ 10 ᱦᱚᱲ ᱚᱱᱚᱬᱦᱮ ᱠᱚ ᱯᱟᱲᱦᱟᱣ ᱟᱠᱟᱫᱟ, ᱟᱨ ᱛᱮᱦᱮᱧ ᱫᱚ ᱟᱨᱮ ᱦᱚᱲ ᱠᱚ ᱯᱟᱲᱦᱟᱣ ᱛᱟᱵᱚᱱᱟ᱾ ᱟᱫᱚ ᱧᱮᱞᱚᱜ ᱠᱟᱱᱟ, ᱱᱤᱛ ᱫᱷᱟᱹᱵᱤᱡ ᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱹᱴᱷᱩᱣᱟᱹ ᱠᱚ ᱡᱟᱦᱟᱸ ᱡᱟᱦᱟᱸ ᱯᱚᱱᱚᱛ ᱠᱚᱨᱮ ᱠᱷᱚᱱ ᱠᱚ ᱥᱮᱞᱮᱫᱚᱜ ᱠᱟᱱ ᱛᱟᱵᱚᱱᱟ, ᱚᱱᱟ ᱠᱚᱫᱚ ᱦᱩᱭᱩᱜ ᱠᱟᱱᱟ ᱯᱚᱥᱪᱤᱢ ᱵᱟᱝᱞᱟ, ᱡᱷᱟᱲᱠᱷᱚᱸᱰ, ᱩᱲᱤᱥᱥᱟ, ᱟᱥᱟᱢ᱾ ᱛᱚᱵᱮ ᱯᱚᱥᱪᱤᱢ ᱵᱟᱝᱞᱟ ᱨᱮᱱ ᱠᱚᱜᱮ ᱡᱟᱹᱥᱛᱤ ᱫᱚ ᱢᱮᱱᱟᱜ ᱠᱚ ᱛᱟᱵᱚᱱᱟ᱾ ᱛᱚᱵᱮ ᱟᱵᱚ ᱫᱚᱵᱚᱱ ᱠᱷᱚᱡᱽ ᱠᱟᱱᱟ ᱮᱴᱟᱜ ᱯᱚᱱᱚᱛ ᱠᱷᱚᱱ ᱦᱚᱸ ᱡᱮᱢᱚᱱ ᱡᱟᱹᱥᱛᱤ ᱠᱟᱛᱮ ᱜᱮ ᱚᱱᱚᱬᱦᱤᱭᱟᱹ ᱠᱚ ᱥᱮᱞᱮᱫᱚᱜ ᱛᱟᱵᱚᱱ ᱢᱟ᱾ ᱟᱫᱚ ᱟᱵᱚ ᱫᱚ ᱡᱩᱫᱟᱹ ᱡᱩᱫᱟᱹ ᱯᱚᱱᱚᱛ ᱨᱮ ᱢᱮᱱᱟᱜ ᱵᱚᱱ ᱨᱮᱦᱚᱸ, ᱡᱟᱦᱟᱸ ᱡᱤᱱᱤᱥ ᱛᱮ ᱟᱵᱚ ᱥᱟᱱᱛᱟᱲ ᱦᱚᱲ ᱛᱚᱯᱚᱞ ᱢᱮᱱᱟᱜ ᱵᱚᱱᱟ, ᱚᱱᱟ ᱫᱚ ᱦᱩᱭᱩᱜ ᱠᱟᱱᱟ ᱟᱵᱚᱱᱟᱜ ᱯᱟᱹᱨᱥᱤ, ᱡᱟᱱᱟᱢ ᱯᱟᱹᱨᱥᱤ, ᱥᱟᱱᱛᱟᱲᱤ ᱯᱟᱹᱨᱥᱤ᱾ ᱥᱟᱶᱛᱮ ᱱᱚᱣᱟ ᱠᱟᱛᱷᱟ ᱦᱚᱸᱵᱚᱱ ᱵᱟᱰᱟᱭ ᱜᱮᱭᱟ, ᱢᱤᱫᱴᱟᱝ ᱡᱟᱹᱛᱤᱭᱟᱜ ᱫᱷᱟᱹᱨᱛᱤ ᱛᱟᱞᱟᱨᱮ ᱚᱱᱩᱨᱩᱢ ᱫᱚ ᱯᱮᱭᱟ ᱡᱤᱱᱤᱥ ᱛᱮ ᱥᱟᱵ ᱨᱟᱠᱟᱵᱟᱭ᱾ ᱢᱤᱫ ᱫᱚ ᱦᱩᱭᱩᱜ ᱠᱟᱱᱟ ᱫᱷᱚᱨᱚᱢ, ᱫᱚᱥᱟᱨ ᱫᱚ ᱦᱩᱭᱩᱜ ᱠᱟᱱᱟ ᱯᱟᱹᱨᱥᱤ, ᱟᱨ ᱛᱮᱥᱟᱨᱟᱜ ᱫᱚ ᱦᱩᱭᱩᱜ ᱠᱟᱱᱟ ᱟᱹᱨᱤᱪᱟᱹᱞᱤ᱾ ᱟᱹᱨᱤᱪᱟᱹᱞᱤ ᱢᱟᱱᱮ ᱵᱟᱝᱞᱟ ᱛᱮ ᱡᱟᱦᱟᱸ, ᱱᱚᱣᱟ ᱠᱚᱛᱮ ᱜᱮ ᱥᱟᱵ ᱨᱟᱠᱟᱵᱟᱭ᱾ ᱛᱮᱦᱮᱧ ᱮᱛᱚᱦᱚᱵ ᱠᱟᱛᱷᱟ ᱞᱟᱹᱭ ᱡᱚᱠᱷᱮᱡ ᱚᱠᱟ ᱠᱟᱛᱷᱟ ᱠᱚ ᱞᱟᱹᱭ ᱵᱩᱡᱷᱟᱹᱣᱤᱧ ᱠᱟᱱᱟ, ᱚᱱᱟ ᱫᱚ ᱡᱟᱦᱟᱸ ᱚᱱᱚᱬᱦᱮ ᱠᱚᱵᱚᱱ ᱧᱟᱢ ᱮᱫᱟ, ᱚᱱᱟ ᱠᱚᱫᱚ ᱱᱟᱯᱟᱭ ᱱᱟᱯᱟᱭ ᱚᱱᱚᱬᱦᱮ ᱠᱚᱜᱮ ᱵᱚᱱ ᱧᱟᱢ ᱮᱫᱟ᱾ ᱟᱹᱰᱤ ᱫᱟᱢᱟᱱᱟᱜ ᱚᱱᱚᱬᱦᱮ ᱠᱚᱦᱚᱸ ᱧᱟᱢᱚᱜ ᱠᱟᱱᱟ᱾ ᱚᱱᱟᱛᱮ ᱞᱟᱹᱭ ᱜᱟᱱᱚᱜᱼᱟ, ᱟᱵᱚᱱᱟᱜ ᱚᱠᱟ ᱡᱚᱥ, ᱱᱚᱜᱼᱚᱭ ᱡᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱚᱠᱟ ᱡᱚᱥ ᱛᱟᱵᱚᱱ, ᱟᱵᱚᱱᱟᱜ ᱥᱚᱢᱟᱡᱽ ᱞᱟᱦᱟᱱᱛᱤ, ᱚᱱᱟ ᱰᱟᱦᱟᱨ ᱛᱮᱜᱮ ᱵᱚᱱ ᱞᱟᱦᱟᱜ ᱠᱟᱱᱟ ᱢᱮᱱᱛᱮ ᱤᱧᱟᱹᱜ ᱯᱟᱹᱛᱭᱟᱹᱣ᱾ ᱟᱨ ᱢᱤᱫᱴᱮᱱ ᱠᱟᱛᱷᱟ, ᱡᱟᱦᱟᱸᱭ ᱠᱚ ᱡᱟᱹᱥᱛᱤ ᱜᱮ ᱚᱱᱚᱬᱦᱮ ᱯᱮ ᱚᱞ ᱜᱚᱫ ᱟᱠᱟᱫ ᱛᱟᱵᱚᱱᱟ, ᱩᱱᱠᱩ ᱫᱚ ᱚᱱᱟ ᱠᱚᱫᱚ ᱯᱩᱛᱷᱤ ᱯᱟᱛᱷᱟᱢ ᱟᱠᱟᱨ ᱛᱮ, ᱢᱟᱱᱮ ᱯᱩᱛᱷᱤ ᱟᱠᱟᱨ ᱛᱮ ᱪᱷᱟᱯᱟ ᱥᱚᱫᱚᱨ ᱞᱟᱹᱜᱤᱫ ᱯᱮ ᱠᱩᱨᱩᱢᱩᱴᱩ ᱞᱮᱠᱷᱟᱱ ᱱᱟᱯᱟᱭᱚᱜᱼᱟ ᱢᱮᱱᱛᱮ ᱤᱧᱟᱹᱜ ᱟᱸᱥ ᱵᱟ ᱤᱧᱟᱹᱜ ᱫᱷᱟᱨᱚᱱᱟ᱾ ᱮᱸᱰᱮᱠᱷᱟᱱ ᱥᱟᱱᱛᱟᱲ ᱥᱚᱢᱟᱡᱽ ᱨᱮᱱ ᱦᱚᱲ ᱠᱚᱴᱷᱮᱱ ᱚᱱᱟ ᱠᱚ ᱥᱮᱴᱮᱨ ᱫᱟᱲᱮᱭᱟᱜᱼᱟ᱾ ᱟᱫᱚ ᱠᱷᱟᱹᱞᱤ ᱥᱟᱱᱛᱟᱲ ᱥᱚᱢᱟᱡᱽ ᱫᱚ ᱵᱟᱝ, ᱡᱟᱦᱟᱸᱭ ᱥᱟᱱᱛᱟᱲᱤ ᱠᱚ ᱵᱟᱰᱟᱭᱟ, ᱚᱱᱠᱟᱱ ᱥᱟᱱᱟᱢ ᱯᱟᱹᱴᱷᱩᱣᱟᱹ ᱠᱚᱴᱷᱮᱱ ᱜᱮ ᱥᱮᱴᱮᱨ ᱫᱟᱲᱮᱭᱟᱜᱼᱟ᱾ ᱮᱸᱰᱮᱠᱷᱟᱱ ᱚᱱᱟ ᱠᱚᱨᱮᱱᱟᱜ ᱵᱤᱥᱚᱭ ᱵᱚᱥᱛᱩ ᱥᱮ ᱥᱟᱛᱟᱢ ᱠᱚ ᱩᱱᱠᱩ ᱵᱟᱰᱟᱭ ᱫᱟᱲᱮᱭᱟᱜᱼᱟ ᱠᱚ᱾ ᱚᱱᱟ ᱠᱚᱨᱮᱱᱟᱜ ᱨᱟᱥᱟ ᱛᱮᱫ ᱦᱚᱲ ᱠᱚ ᱪᱮᱯᱮᱡ ᱧᱟᱢ ᱫᱟᱲᱮᱭᱟᱜᱼᱟ, ᱜᱟᱵᱮ ᱛᱮᱫ ᱦᱚᱲ ᱠᱚ ᱦᱟᱵᱮ ᱫᱟᱲᱮᱭᱟᱜᱼᱟ᱾ ᱚᱱᱠᱟ ᱠᱟᱛᱮ ᱟᱵᱚᱱᱟᱜ ᱢᱟᱱᱚᱥᱤᱠ ᱩᱱᱱᱚᱛᱤ ᱦᱩᱭ ᱫᱟᱲᱮᱭᱟᱜᱼᱟ᱾ ᱟᱵᱚ ᱢᱚᱱᱮ ᱫᱟᱲᱮ ᱛᱮᱵᱚᱱ ᱠᱮᱴᱮᱡ ᱫᱟᱲᱮᱭᱟᱜᱼᱟ᱾ ᱦᱟᱛᱟᱝ ᱠᱚ ᱞᱟᱥᱮᱨ ᱤᱫᱤᱜ ᱛᱟᱵᱚᱱᱟ᱾ ᱟᱨ ᱚᱱᱠᱟ ᱠᱟᱛᱮ ᱟᱵᱚᱱᱟᱜ ᱥᱚᱢᱟᱡᱽ, ᱟᱨᱦᱚᱸ ᱪᱮᱛᱟᱱ ᱥᱮᱫ ᱨᱟᱠᱟᱵ ᱫᱟᱲᱮᱭᱟᱜᱼᱟ᱾ ᱥᱟᱶᱛᱮ ᱢᱩᱪᱟᱹᱫ ᱨᱮ ᱟᱨ ᱢᱤᱫᱴᱟᱝ ᱠᱟᱛᱷᱟ ᱞᱟᱹᱭ ᱵᱩᱡᱷᱟᱹᱣᱤᱧ ᱠᱟᱱᱟ, ᱚᱱᱟ ᱫᱚ ᱦᱩᱭᱩᱜ ᱠᱟᱱᱟ ᱡᱮ ᱠᱚᱵᱤᱛᱟ ᱠᱚᱨᱮ ᱠᱟᱛᱷᱟ ᱨᱮᱱᱟᱜ ᱡᱮ ᱨᱟᱥᱟ ᱥᱮ ᱵᱷᱟᱵᱽ ᱨᱮᱱᱟᱜ ᱨᱟᱥᱟ ᱱᱟᱯᱟᱭ ᱛᱮ ᱯᱷᱩᱴᱮᱞ ᱨᱟᱠᱟᱵ ᱵᱩᱡᱷᱟᱹᱣ ᱠᱚᱣᱟ ᱠᱚᱵᱤ ᱠᱚ᱾ ᱟᱨ ᱚᱱᱟ ᱦᱚᱛᱮᱡ ᱛᱮ ᱠᱚᱵᱤ ᱠᱚ ᱠᱤᱪᱷᱩ ᱨᱤᱛᱤ ᱠᱚ ᱠᱚᱨᱟᱣᱟ, ᱚᱱᱟ ᱨᱤᱛᱤ ᱥᱟᱵ ᱠᱟᱛᱮ ᱠᱚ ᱠᱚᱨᱟᱣᱟ᱾ ᱚᱱᱟ ᱠᱚᱫᱚ ᱦᱩᱭᱩᱜ ᱠᱟᱱᱟ ᱪᱷᱚᱱᱫᱚ, ᱚᱞᱚᱝᱠᱟᱨ ᱮᱢᱟᱱ ᱠᱚ᱾ ᱚᱱᱟ ᱵᱮᱠᱚᱨᱚᱱ ᱠᱚᱦᱚᱸ ᱪᱚᱨᱪᱟ ᱞᱟᱹᱠᱛᱤ ᱠᱟᱱᱟ ᱢᱮᱱᱛᱮ ᱤᱧᱟᱹᱜ ᱫᱷᱟᱨᱚᱱᱟ ᱦᱩᱭ ᱠᱟᱱᱟ᱾ ᱵᱟᱝᱞᱟ ᱵᱷᱟᱥᱟᱛᱮ ᱧᱩᱛᱩᱢᱟᱱ ᱚᱱᱚᱞᱤᱭᱟᱹ ᱡᱟᱦᱟᱸᱭ ᱠᱚ ᱚᱱᱠᱟᱱ ᱯᱩᱛᱷᱤ ᱠᱚᱠᱚ ᱚᱞ ᱟᱠᱟᱫᱟ, ᱩᱱᱠᱩᱣᱟᱜ ᱚᱱᱟ ᱯᱩᱛᱷᱤ ᱠᱚ ᱯᱟᱲᱦᱟᱣ ᱞᱟᱹᱠᱛᱤ ᱠᱟᱱᱟ᱾ ᱦᱚᱭᱛᱚ ᱮᱴᱟᱜ ᱮᱴᱟᱜ ᱨᱟᱡᱽᱡᱚ ᱨᱮ, ᱮᱴᱟᱜ ᱮᱴᱟᱜ ᱯᱚᱱᱚᱛ ᱨᱮ, ᱩᱲᱤᱥᱥᱟ ᱠᱤ ᱡᱷᱟᱲᱠᱷᱚᱸᱰ ᱮᱢᱟᱱ ᱠᱚᱨᱮ ᱩᱲᱤᱭᱟᱹ ᱛᱮ ᱥᱮ ᱵᱟᱝᱞᱟ, ᱢᱟᱱᱮ ᱦᱤᱱᱫᱤ ᱛᱮᱦᱚᱸ ᱚᱱᱟ ᱚᱱᱠᱟᱱᱟᱜ ᱯᱩᱛᱷᱤ ᱠᱚ ᱚᱞ ᱟᱠᱟᱫ ᱛᱟᱵᱚᱱᱟ᱾ ᱚᱱᱟ ᱠᱚ ᱤᱫᱤ ᱠᱟᱛᱮ ᱯᱟᱲᱦᱟᱣ ᱞᱮᱠᱷᱟᱱ ᱢᱤᱫᱴᱤᱡ ᱟᱭᱰᱤᱭᱟ ᱦᱤᱡᱩᱜᱼᱟ᱾ ᱟᱫᱚ ᱚᱱᱠᱟᱱᱟᱜ ᱯᱩᱛᱷᱤ ᱠᱚᱨᱮ ᱯᱟᱲᱦᱟᱣ ᱞᱮᱠᱷᱟᱱ ᱪᱮᱫ ᱠᱚ ᱯᱟᱲᱦᱟᱣ ᱥᱮ ᱵᱟᱰᱟᱭ ᱞᱟᱹᱠᱛᱤ ᱠᱟᱱᱟ? ᱪᱷᱚᱱᱫᱚ ᱧᱟᱢᱚᱜᱼᱟ, ᱪᱷᱚᱱᱫᱚ ᱥᱟᱶ ᱚᱱᱩᱨᱩᱢ ᱧᱟᱢᱚᱜᱼᱟ, ᱚᱱᱟ ᱨᱮᱱᱟᱜ ᱯᱚᱨᱤᱪᱚᱭ ᱧᱟᱢᱚᱜᱼᱟ, ᱚᱠᱠᱷᱚᱨ ᱥᱮ ᱥᱤᱞᱮᱵᱮᱞ, ᱚᱱᱟ ᱠᱚᱨᱮᱱᱟᱜ ᱯᱚᱨᱤᱪᱚᱭ ᱧᱟᱢᱚᱜᱼᱟ, ᱡᱳᱛᱤ, ᱪᱷᱮᱫ, ᱢᱟᱛᱨᱟ, ᱛᱟᱨᱯᱚᱨᱮ ᱯᱚᱨᱵᱚ, ᱛᱟᱨᱯᱚᱨᱮ ᱥᱟᱥᱟᱜᱷᱟᱛ, ᱞᱚᱭ, ᱯᱚᱫ, ᱪᱚᱨᱚᱱ, ᱚᱢᱤᱛᱨᱟᱠᱠᱷᱚᱨ ᱪᱷᱚᱱᱫᱚ, ᱥᱚᱱᱮᱴ, ᱜᱚᱫᱽᱫᱚ ᱠᱚᱵᱤᱛᱟ ᱮᱢᱟᱱ ᱠᱚ ᱥᱟᱶ ᱯᱚᱨᱤᱪᱚᱭ ᱦᱩᱭᱩᱜᱼᱟ᱾ ᱟᱫᱚ ᱟᱨ ᱦᱩᱭᱩᱜ ᱠᱟᱱᱟ ᱚᱞᱚᱝᱠᱟᱨ᱾ ᱚᱱᱟ ᱚᱞᱚᱝᱠᱟᱨ ᱤᱫᱤ ᱠᱟᱛᱮ ᱦᱚᱸ ᱠᱤᱪᱷᱩ ᱠᱚ ᱯᱩᱛᱷᱤ ᱠᱚ ᱚᱞ ᱟᱠᱟᱫ ᱛᱟᱵᱚᱱᱟ, ᱵᱟᱝᱞᱟ ᱛᱮᱦᱚᱸ ᱢᱮᱱᱟᱜᱼᱟ, ᱦᱚᱭᱛᱚ ᱩᱲᱤᱭᱟᱹ ᱵᱟ ᱦᱤᱱᱫᱤ ᱛᱮᱦᱚᱸ ᱛᱟᱦᱮᱸ ᱫᱟᱲᱮᱭᱟᱜᱼᱟ, ᱤᱧ ᱵᱟᱹᱧ ᱵᱟᱰᱟᱭᱟ, ᱛᱚᱵᱮ ᱵᱟᱝᱞᱟ ᱛᱮᱫᱚ ᱢᱮᱱᱟᱜ ᱜᱮᱭᱟ᱾ ᱟᱥᱚᱜ ᱟᱹᱧ ᱮᱴᱟᱜ ᱯᱟᱹᱨᱥᱤ ᱛᱮ, ᱢᱟᱱᱮ ᱦᱤᱱᱫᱤ ᱛᱮ ᱟᱨ ᱩᱲᱤᱭᱟᱹ ᱛᱮᱦᱚᱸ ᱦᱚᱭᱛᱚ ᱛᱟᱦᱮᱸ ᱫᱟᱲᱮᱭᱟᱜᱼᱟ᱾ ᱟᱫᱚ ᱚᱱᱟ ᱠᱚᱨᱮ ᱠᱷᱚᱱ ᱦᱚᱸ ᱚᱞᱚᱝᱠᱟᱨ ᱨᱮᱱᱟᱜ ᱡᱮ ᱡᱤᱱᱤᱥ ᱠᱚ, ᱚᱱᱟ ᱠᱚᱨᱮᱱᱟᱜ ᱛᱚᱛᱛᱚ ᱠᱚ, ᱚᱞᱚᱝᱠᱟᱨ ᱛᱚᱛᱛᱚ, ᱫᱷᱚᱱᱤ ᱛᱚᱛᱛᱚ, ᱚᱱᱩᱯᱨᱟᱥ, ᱚᱨᱛᱷᱟᱞᱚᱝᱠᱟᱨ ᱮᱢᱟᱱ ᱠᱚ ᱤᱫᱤ ᱠᱟᱛᱮ ᱟᱭᱰᱤᱭᱟ ᱵᱚᱱ ᱧᱟᱢ ᱫᱟᱲᱮᱭᱟᱜᱼᱟ᱾ ᱟᱫᱚ ᱮᱴᱟᱜ ᱯᱟᱹᱨᱥᱤ ᱛᱮᱠᱚ ᱚᱞ ᱟᱠᱟᱫ ᱨᱮᱦᱚᱸ, ᱚᱱᱟ ᱠᱚᱵᱚᱱ ᱵᱟᱰᱟᱭ ᱞᱮᱠᱷᱟᱱ, ᱚᱱᱟ ᱨᱮᱱᱟᱜ ᱟᱭᱰᱤᱭᱟ ᱦᱟᱛᱟᱣ ᱠᱟᱛᱮ ᱟᱵᱚ ᱦᱚᱸ ᱟᱵᱚᱱᱟᱜ ᱯᱟᱹᱨᱥᱤ ᱛᱮ ᱠᱚᱵᱤᱛᱟ ᱠᱚ ᱥᱮ ᱚᱱᱚᱬᱦᱮ ᱠᱚ, ᱚᱱᱟ ᱠᱚᱨᱮᱱᱟᱜ ᱜᱚᱲᱚ ᱥᱚᱯᱚᱦᱚᱫ ᱦᱟᱛᱟᱣ ᱠᱟᱛᱮ ᱟᱵᱚ ᱵᱚ ᱟᱵᱚᱱᱟᱜ ᱚᱱᱟ ᱠᱚᱵᱤᱛᱟ ᱠᱚ ᱟᱨᱚ ᱱᱟᱯᱟᱭ ᱱᱟᱯᱟᱭ ᱫᱷᱟᱨᱟ ᱨᱮᱱᱟᱜ ᱠᱚᱵᱤᱛᱟ ᱠᱚᱵᱚᱱ ᱚᱞ ᱫᱟᱲᱮᱭᱟᱜᱼᱟ ᱢᱮᱱᱛᱮ, ᱜᱚᱲᱚ ᱥᱚᱯᱚᱦᱚᱫ ᱵᱚᱱ ᱧᱟᱢᱟ ᱢᱮᱱᱛᱮ ᱤᱧᱟᱹᱜ ᱫᱷᱟᱨᱚᱱᱟ᱾ ᱟᱫᱚ ᱚᱱᱟ ᱠᱚᱦᱚᱸ ᱯᱟᱲᱦᱟᱣ ᱞᱟᱹᱜᱤᱫ ᱟᱵᱚ ᱵᱚᱱ ᱨᱤᱠᱟᱹᱭ ᱢᱟ᱾ ᱡᱟᱹᱱᱤᱡ ᱟᱹᱰᱤ ᱦᱚᱲ ᱜᱮᱯᱮ ᱯᱟᱲᱦᱟᱣ ᱛᱟᱵᱚᱱᱟ᱾ ᱦᱮᱸ, ᱱᱚᱣᱟ ᱜᱮ ᱤᱧᱟᱹᱜ ᱞᱟᱹᱭ ᱛᱮᱱᱟᱜ ᱫᱚ᱾ ᱟᱫᱚ ᱵᱮᱥᱤ ᱠᱟᱛᱷᱟ ᱫᱚ ᱵᱟᱹᱧ ᱞᱟᱹᱭᱫᱟ, ᱱᱤᱭᱟᱹ ᱠᱚ ᱠᱟᱛᱷᱟ ᱞᱟᱹᱭ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱠᱮᱫᱟ᱾ ᱢᱟ ᱟᱨᱦᱚᱸ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱟᱨ ᱢᱤᱫ ᱫᱷᱟᱣ ᱡᱚᱦᱟᱨᱤᱧ ᱪᱟᱞ ᱟᱯᱮ ᱠᱟᱱᱟ᱾ ᱢᱟ ᱛᱚᱵᱮ᱾ ᱢᱟᱱᱚᱛᱟᱱ ᱥᱳᱭᱞᱚᱡᱟᱱᱚᱱᱫᱚ ᱦᱟᱸᱥᱫᱟ, ᱟᱹᱰᱤ ᱟᱹᱰᱤ ᱥᱟᱨᱦᱟᱣ᱾ ᱛᱮᱦᱮᱧ ᱚᱱᱚᱬᱦᱮ ᱵᱟᱠᱷᱨᱟ ᱛᱮ ᱮᱛᱚᱦᱚᱵ ᱠᱟᱛᱷᱟ ᱨᱮᱜᱮ ᱟᱹᱰᱤ ᱟᱭᱢᱟ ᱫᱤᱥᱟᱹ ᱦᱩᱫᱤᱥ ᱮ ᱪᱟᱞ ᱦᱚᱴᱚ ᱠᱟᱫᱟ, ᱡᱟᱦᱟᱸ ᱫᱚ ᱚᱱᱚᱬᱦᱮ ᱛᱮᱭᱟᱨᱚᱜ ᱞᱟᱹᱜᱤᱫ ᱛᱮᱫᱚ, ᱚᱱᱚᱬᱦᱮ ᱚᱞ ᱞᱟᱹᱜᱤᱫ ᱛᱮᱫᱚ ᱪᱮᱫ ᱪᱮᱫ ᱨᱚᱥᱚᱫ ᱠᱚ ᱫᱚᱨᱠᱟᱨᱚᱜᱼᱟ, ᱚᱱᱟ ᱟᱹᱰᱤ ᱠᱷᱚᱸᱫᱽᱨᱚᱸᱫᱽ ᱠᱟᱛᱮ ᱜᱮ ᱠᱤᱱᱛᱩ ᱟᱡ ᱟᱵᱚᱱᱮ ᱥᱟᱢᱟᱝ ᱟᱫ ᱵᱚᱱᱟ, ᱫᱤᱥ ᱦᱩᱫᱤᱥ ᱪᱟᱞᱟᱜ ᱵᱚᱱᱟᱭ᱾ ᱢᱟᱱᱚᱛᱟᱱ ᱥᱳᱭᱞᱚᱡᱟᱱᱚᱱᱫᱚ ᱦᱟᱸᱥᱫᱟ ᱜᱚᱢᱠᱮ, ᱥᱟᱨᱦᱟᱣ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱨᱦᱟᱣ ᱜᱮ᱾ ᱱᱩᱭ ᱫᱚ ᱟᱵᱚᱱ ᱨᱮᱱ ᱜᱮ ᱱᱚᱣᱟ ᱟᱠᱷᱲᱟ ᱨᱤᱱᱤᱡ ᱢᱤᱫ ᱥᱚᱦᱮᱫ ᱠᱟᱱ ᱛᱟᱵᱚᱱᱟᱭ᱾ ᱟᱨ ᱩᱱᱤ ᱫᱚ ᱡᱷᱚᱛᱚ ᱦᱚᱲ ᱠᱷᱚᱱ ᱱᱚᱣᱟ ᱟᱠᱷᱲᱟ ᱨᱤᱱᱤᱡ ᱫᱚ ᱜᱟᱹᱞᱤᱢ ᱞᱮᱠᱟ ᱜᱮᱵᱚᱱ ᱢᱚᱱᱮᱭᱮᱭᱟ᱾ ᱛᱚ ᱥᱟᱨᱦᱟᱣ ᱪᱟᱞ ᱦᱩᱭᱩᱜ ᱠᱟᱱᱟ ᱩᱱᱤ ᱫᱚ ᱡᱷᱚᱛᱚ ᱠᱷᱚᱱ ᱯᱳᱭᱞᱳ ᱛᱮ᱾ ᱟᱫᱚ ᱛᱮᱦᱮᱧ ᱫᱚ ᱢᱤᱫᱴᱟᱝ ᱠᱟᱛᱷᱟ ᱱᱚᱰᱮ ᱱᱟᱦᱟᱜ ᱟᱵᱚᱱ ᱵᱚᱱ ᱧᱟᱢᱮᱭᱟ, ᱢᱟᱱᱚᱛᱟᱱ ᱡᱚᱜᱚᱱᱱᱟᱛᱷ ᱥᱚᱨᱮᱱ, ᱡᱟᱹᱱᱤᱡ ᱠᱷᱟᱱ ᱩᱱᱤ ᱦᱚᱸ ᱦᱮᱡ ᱫᱚᱦᱚ ᱢᱮᱱᱟᱭ ᱛᱟᱵᱚᱱᱟ ᱠᱷᱟᱛᱲᱟ ᱵᱟᱸᱠᱩᱲᱟ ᱠᱷᱚᱱ᱾ ᱪᱮᱫᱟᱜ ᱤᱧ ᱞᱟᱹᱭᱫᱟ ᱱᱩᱭᱟᱜ ᱧᱩᱛᱩᱢ ᱫᱚ, ᱱᱩᱭ ᱫᱚ ᱠᱟᱡᱚᱞᱤ ᱢᱮᱱᱛᱮ ᱜᱮ ᱥᱟᱶᱦᱮᱫ ᱨᱮᱫᱚ, ᱚᱱᱟ ᱟᱠᱷᱲᱟ ᱨᱮᱫᱚ ᱧᱩᱛᱩᱢ ᱫᱚ ᱪᱤᱱᱦᱟᱹᱯ ᱢᱮᱱᱟᱜ ᱛᱟᱭᱟ᱾ ᱛᱚ ᱚᱱᱟ ᱥᱮᱫ ᱞᱮᱠᱟᱛᱮ ᱩᱱᱤ ᱦᱚᱸ ᱱᱟᱦᱟᱜ ᱛᱮᱦᱮᱧ ᱡᱩᱫᱤ ᱵᱚᱱ ᱧᱟᱢᱮᱭᱟ ᱱᱟᱝ, ᱱᱤᱛᱚᱜ ᱨᱮᱜᱮ ᱩᱱᱤ ᱫᱚᱧ ᱞᱟᱹᱭ ᱫᱚᱦᱚ ᱠᱟᱜ ᱠᱟᱱᱟ ᱡᱮ ᱟᱭᱟᱜ ᱱᱟᱦᱟᱜ ᱛᱤᱱᱟᱹᱜ ᱚᱠᱛᱚ ᱨᱮᱧ ᱦᱚᱦᱚᱣᱟᱭ ᱠᱷᱟᱱ ᱵᱚᱱ ᱚᱸᱰᱮ ᱦᱟᱸᱜ ᱠᱷᱟᱱᱮ ᱥᱮᱴᱮᱨᱚᱜ ᱛᱟᱵᱚᱱ ᱢᱟ᱾ ᱩᱱᱤ ᱫᱚ ᱚᱱᱮ ᱦᱟᱞᱮ ᱜᱮ ᱥᱟᱦᱤᱛᱛᱚ ᱮᱠᱟᱰᱮᱢᱤ ᱥᱤᱨᱯᱟᱹᱭ ᱟᱛᱟᱝ ᱠᱟᱫᱟ ᱪᱟᱞᱟᱣᱮᱱ 11 ᱛᱟᱹᱨᱤᱠᱷ ᱦᱤᱞᱳᱜ᱾ ᱩᱱᱤ ᱫᱚ ᱫᱤᱞᱞᱤ ᱠᱷᱚᱱᱮ ᱟᱛᱟᱝ ᱠᱟᱫ ᱛᱟᱵᱚᱱᱟ᱾ ᱛᱚ ᱛᱮᱦᱮᱧ ᱩᱱᱤ ᱵᱚᱱ ᱧᱟᱢ ᱟᱠᱟᱫᱮᱭᱟ ᱱᱚᱣᱟ ᱟᱠᱷᱲᱟ ᱨᱮ᱾ ᱩᱱᱤ ᱫᱚ ᱦᱟᱱᱮ ᱮᱱᱟᱝ ᱠᱷᱚᱱ ᱜᱮ ᱱᱚᱣᱟ ᱟᱠᱷᱲᱟ ᱨᱮ ᱟᱡ ᱥᱮᱞᱮᱫ ᱨᱮ ᱢᱮᱱᱟᱭᱟ ᱟᱨ ᱱᱚᱣᱟ ᱟᱠᱷᱲᱟᱭ ᱥᱟᱹᱠᱷᱤ ᱥᱚᱵᱷᱟ ᱟᱹᱜᱩ ᱟᱠᱟᱫᱟ ᱮᱱᱟᱝ ᱠᱷᱚᱱ᱾ ᱱᱩᱭ ᱫᱚ ᱟᱵᱚᱱᱟᱜ ᱟᱠᱷᱲᱟ ᱨᱤᱱᱤᱡ ᱢᱤᱫᱴᱟᱝ ᱥᱚᱦᱮᱫ ᱞᱮᱠᱟᱜᱮ ᱢᱤᱫᱴᱟᱝ ᱩᱱᱤᱭᱟᱜ ᱚᱱᱚᱬᱦᱮ ᱫᱚ ᱥᱚᱵ ᱫᱤᱱ ᱜᱮᱵᱚᱱ ᱟᱸᱡᱚᱢ ᱟᱹᱜᱩ ᱟᱠᱟᱫᱟ᱾ ᱛᱚᱵᱮ ᱩᱱᱤ ᱛᱮᱭᱟᱨ ᱦᱟᱸᱜ ᱤᱧ ᱢᱮᱛᱟᱭ ᱠᱟᱱᱟ ᱛᱟᱦᱮᱱ, ᱤᱱᱟᱹ ᱞᱟᱦᱟᱨᱤᱧ ᱦᱚᱦᱚᱣᱟᱭᱟ, ᱠᱟᱹᱴᱤᱡ ᱪᱟᱞᱟᱣ ᱜᱚᱫ ᱞᱮᱱ ᱜᱤᱧ ᱡᱷᱟᱲᱠᱷᱚᱸᱰ ᱡᱟᱢᱛᱟᱲᱟ ᱦᱤᱫᱟᱹᱞ ᱡᱩᱲᱤ, ᱚᱸᱰᱮ ᱠᱷᱚᱱᱮ ᱦᱤᱡᱩᱜ ᱠᱟᱱ ᱛᱟᱵᱚᱱᱟ ᱫᱷᱚᱱᱚᱱᱡᱚᱭ ᱦᱮᱢᱵᱨᱚᱢ᱾ ᱫᱷᱚᱱᱚᱱᱡᱚᱭ ᱦᱮᱢᱵᱨᱚᱢ, ᱩᱱᱤᱭᱟᱜ ᱚᱱᱚᱬᱦᱮ ᱫᱚ ᱩᱠᱩᱨ ᱚᱠᱟᱨᱮ ᱛᱟᱢ ᱩᱯᱨᱩᱢ᱾ ᱩᱠᱩᱨ ᱚᱠᱟᱨᱮ ᱛᱟᱢ ᱩᱯᱨᱩᱢ, ᱱᱚᱣᱟ ᱚᱱᱚᱬᱦᱮ ᱩᱱᱤ ᱫᱚᱭ ᱟᱸᱡᱚᱢ ᱟᱵᱚᱱᱟ, ᱟᱭᱟᱜ ᱚᱱᱚᱬᱦᱮ, ᱥᱤᱡᱚᱱ ᱚᱱᱚᱬᱦᱮ᱾ ᱦᱮᱡ ᱟᱠᱟᱱᱟᱭ, ᱢᱮᱱᱟᱭᱟ᱾ ᱫᱷᱚᱱᱚᱱᱡᱚᱭ ᱦᱮᱢᱵᱨᱚᱢ, ᱡᱟᱢᱛᱟᱲᱟ, ᱡᱷᱟᱲᱠᱷᱚᱸᱰ᱾ ᱵᱟᱝ, ᱵᱟᱭ ᱦᱮᱡ ᱥᱮᱴᱮᱨ ᱫᱟᱲᱮ ᱠᱟᱣᱫᱟ ᱡᱟᱹᱱᱤᱡ, ᱱᱚᱣᱟ ᱟᱠᱷᱲᱟ ᱨᱮ ᱵᱟᱭ ᱜᱟᱛᱮ ᱢᱮᱥᱟ ᱟᱠᱟᱱᱟ᱾ ᱱᱤᱛᱚᱜ ᱫᱚ ᱫᱚᱥᱨᱟᱭᱤᱡ ᱵᱚᱱ ᱦᱚᱦᱚᱣᱟᱭᱟ ᱡᱚᱜᱚᱱᱱᱟᱛᱷ ᱥᱚᱨᱮᱱ, ᱠᱟᱡᱚᱞᱤ, ᱠᱷᱟᱛᱲᱟ ᱵᱟᱸᱠᱩᱲᱟ ᱠᱷᱚᱱ᱾ ᱡᱚᱜᱚᱱᱱᱟᱛᱷ ᱥᱚᱨᱮᱱ᱾ ᱩᱱᱤ ᱫᱚ ᱵᱟᱭ ᱵᱚᱞᱚ ᱟᱠᱟᱱᱟ, ᱡᱚᱜᱚᱱᱱᱟᱛᱷ ᱫᱟ ᱵᱟᱭ ᱵᱚᱞᱚ ᱟᱠᱟᱱᱟ, ᱩᱱᱤ ᱫᱚ ᱵᱟᱭ ᱛᱟᱦᱮᱸ ᱫᱟᱲᱮᱭᱟᱜᱼᱟ ᱛᱮᱦᱮᱧ ᱫᱚ, ᱚᱱᱟᱛᱮ ᱦᱚᱞᱟ ᱛᱟᱦᱮᱸ ᱠᱟᱱᱟᱭ, ᱟᱫᱚ ᱦᱚᱞᱟ ᱚᱱᱟ ᱞᱟᱭᱤᱱ ᱵᱟᱝ ᱛᱟᱦᱮᱸ ᱠᱟᱱᱟ, ᱚᱸᱰᱮ ᱵᱟᱭ ᱤᱭᱟᱹ ᱫᱟᱲᱮ ᱠᱟᱫᱟ, ᱵᱮᱴᱟᱨᱤ ᱠᱚ ᱵᱟᱝ ᱛᱟᱦᱮᱸ ᱠᱟᱱᱟ, ᱛᱮᱦᱮᱧ ᱫᱚ ᱵᱟᱭ ᱛᱟᱦᱮᱸ ᱫᱟᱲᱮᱭᱟᱜᱼᱟ, ᱵᱷᱟᱸᱰᱟᱱ ᱚᱲᱟᱜ ᱨᱮ ᱢᱮᱱᱟᱭᱟ᱾ ᱟᱪᱪᱷᱟ, ᱛᱟᱦᱚᱞᱮ ᱱᱤᱛᱚᱜ ᱫᱚ ᱟᱨ ᱵᱚᱱ ᱞᱟᱦᱟ ᱪᱟᱞᱟᱜᱼᱟ ᱠᱟᱹᱴᱤᱡ᱾ ᱡᱟᱦᱟᱸᱭ ᱠᱚᱠᱚ ᱟᱵᱚᱱ ᱴᱷᱮᱱ ᱠᱚ ᱢᱮᱱᱟᱜ ᱠᱚᱣᱟ, ᱩᱱᱠᱩ ᱱᱤᱛᱚᱜ ᱫᱚ ᱟᱵᱚᱱ ᱚᱱᱚᱬᱦᱮ ᱯᱟᱲᱦᱟᱣ ᱞᱟᱹᱜᱤᱫ ᱛᱮᱵᱚᱱ ᱦᱚᱦᱚᱣᱟᱭᱟ ᱱᱟᱢᱟᱞ ᱜᱚᱥᱚ᱾ ᱱᱟᱢᱟᱞ ᱜᱚᱥᱚ ᱫᱚ ᱪᱚᱱᱫᱚᱱ ᱱᱚᱜᱚᱨ, ᱦᱩᱜᱽᱞᱤ ᱠᱷᱚᱱᱮ ᱦᱤᱡᱩᱜ ᱠᱟᱱᱟ᱾ ᱠᱷᱟᱹᱴᱟᱹᱞᱤᱭᱟᱹ ᱚᱱᱚᱬᱦᱮ ᱟᱹᱜᱩ ᱠᱟᱛᱮ ᱦᱤᱡᱩᱜ ᱠᱟᱱ ᱛᱟᱵᱚᱱᱟ ᱢᱟᱱᱚᱛᱟᱱ ᱱᱟᱢᱟᱞ ᱜᱚᱥᱚ᱾ ᱢᱟᱱᱚᱛᱟᱱ ᱱᱟᱢᱟᱞ ᱜᱚᱥᱚ ᱟᱵᱚ ᱢᱤᱫᱴᱟᱝ ᱚᱱᱚᱬᱦᱮ ᱟᱸᱡᱚᱢᱟᱫ ᱵᱚᱱᱟᱭ, ᱟᱭᱟᱜ ᱥᱤᱨᱡᱚᱱ ᱚᱱᱚᱬᱦᱮ ᱱᱟᱢᱟᱞᱤᱭᱟᱹ, ᱠᱷᱟᱹᱴᱟᱹᱞᱤᱭᱟᱹ᱾ ᱠᱷᱟᱹᱴᱟᱹᱞᱤᱭᱟᱹ ᱫᱚ, ᱦᱮᱸ, ᱡᱚᱛᱚ ᱦᱚᱲ ᱜᱮᱵᱚᱱ ᱠᱷᱟᱹᱴᱟᱹᱞᱤᱭᱟᱹ ᱫᱚ ᱦᱩᱭᱩᱜ ᱜᱮᱭᱟ ᱱᱟᱝ᱾ ᱟᱵᱚ ᱫᱚ ᱠᱷᱟᱴᱟᱜ ᱠᱟᱱ ᱜᱮᱭᱟ ᱵᱚᱱ ᱡᱚᱛᱚ ᱦᱚᱲ ᱜᱮ᱾ ᱱᱚᱣᱟ ᱦᱚᱲᱢᱚ ᱢᱚᱱᱮ ᱡᱤᱣᱤ ᱵᱟᱝ ᱵᱚᱱ ᱠᱷᱟᱴᱟᱣ ᱞᱮᱠᱷᱟᱱ ᱟᱵᱚᱱ ᱫᱚ ᱮᱱᱛᱮᱫ ᱛᱟᱞᱟ ᱵᱟᱹᱵᱩ ᱡᱟᱦᱟᱸᱭ ᱢᱮᱱᱟᱭᱟ, ᱩᱱᱤ ᱫᱚ ᱵᱟᱭ ᱛᱤᱨᱯᱤᱫᱚᱜᱼᱟ, ᱩᱱᱤ ᱫᱚ ᱥᱚᱵ ᱥᱚᱢᱚᱭ ᱪᱮᱸᱫᱚᱲᱟ᱾ ᱛᱚ ᱩᱱᱤ ᱨᱚᱥᱚᱫ ᱧᱟᱢᱟᱭ ᱞᱟᱹᱜᱤᱫ ᱛᱮᱜᱮ ᱠᱤᱱᱛᱩ ᱠᱷᱟᱹᱴᱟᱹᱞᱤ ᱫᱚ ᱦᱩᱭᱩᱜ ᱜᱮ ᱛᱟᱵᱚᱱᱟ᱾ ᱛᱚ ᱟᱭᱟᱜ ᱚᱱᱚᱬᱦᱮ ᱵᱷᱤᱛᱤᱨ ᱨᱮ ᱠᱷᱟᱹᱴᱟᱹᱞᱤ ᱤᱭᱟᱹ ᱤᱫᱤ ᱠᱟᱛᱮ ᱟᱹᱰᱤ ᱱᱟᱯᱟᱭ ᱢᱤᱫᱴᱟᱝ ᱤᱭᱟᱹ, ᱢᱟᱱᱮ, ᱥᱟᱵ ᱨᱟᱠᱟᱵ ᱠᱟᱫᱟ ᱪᱤᱛᱟᱹᱨ ᱛᱮ᱾ ᱥᱟᱨᱦᱟᱣ ᱜᱮ ᱱᱟᱢᱟᱞ ᱜᱚᱥᱚ᱾ ᱟᱨᱚ ᱱᱚᱝᱠᱟ ᱜᱮ ᱛᱟᱭᱚᱢ ᱫᱟᱨᱟᱢ ᱫᱤᱱ ᱨᱮ ᱦᱮᱡ ᱥᱮᱴᱮᱨ ᱠᱟᱛᱮ ᱡᱷᱟᱲᱜᱨᱟᱢ ᱥᱟᱱᱛᱟᱲᱤ ᱯᱟᱲᱦᱟᱣ ᱚᱱᱚᱬᱦᱮ ᱟᱠᱷᱲᱟᱢ ᱨᱟᱹᱥᱠᱟᱹ ᱦᱚᱪᱚᱭᱮᱭᱟ ᱮᱵᱚᱝ ᱨᱟᱹᱥᱠᱟᱹ ᱥᱟᱶᱛᱮ ᱟᱢᱟᱜ ᱵᱷᱟᱵᱽ ᱵᱷᱟᱵᱽᱱᱟ ᱱᱚᱣᱟ ᱱᱩᱭᱮᱢ ᱪᱟᱞᱟᱭᱟ ᱢᱮᱱᱛᱮ ᱦᱟᱯᱮᱱ ᱫᱤᱱ ᱨᱮ ᱠᱟᱛᱷᱟ ᱛᱟᱦᱮᱸᱭᱮᱱᱟ᱾ ᱥᱟᱨᱦᱟᱣ ᱜᱮ᱾ ᱱᱤᱛᱚᱜ ᱫᱚ ᱟᱵᱚᱱ ᱴᱷᱮᱱ ᱦᱤᱡᱩᱜᱼᱟ ᱢᱟᱱᱚᱛᱟᱱ ᱥᱩᱠᱫᱮᱵ ᱦᱮᱢᱵᱨᱚᱢ, ᱢᱟᱱᱵᱟᱡᱟᱨ, ᱯᱩᱨᱩᱞᱤᱭᱟᱹ᱾ ᱚᱸᱰᱮ ᱠᱷᱚᱱ ᱦᱤᱡᱩᱜ ᱠᱟᱱᱟ ᱩᱱᱤᱭᱟᱜ ᱚᱱᱚᱬᱦᱮ ᱫᱚ ᱜᱩᱡᱩᱜ᱾ ᱟᱫᱚ ᱦᱚᱲ ᱫᱚ ᱦᱟᱸᱜ ᱠᱷᱟᱱ ᱡᱟᱱᱟᱢ ᱞᱮᱱᱠᱷᱟᱱ ᱵᱚᱱ ᱜᱩᱡᱩᱜ ᱫᱚ ᱦᱩᱭᱩᱜ ᱜᱮᱛᱟ ᱵᱚᱱᱟ᱾ ᱛᱚ ᱟᱭᱟᱜ ᱚᱱᱚᱬᱦᱮ ᱛᱟᱞᱟᱨᱮ ᱪᱮᱫ ᱮ ᱞᱟᱹᱭ ᱦᱚᱪᱚᱭᱮᱫᱟ ᱱᱟᱝ ᱜᱩᱡᱩᱜ ᱨᱮᱱᱟᱜ ᱵᱷᱟᱵᱽ, ᱱᱚᱣᱟ ᱟᱭᱟᱜ ᱚᱱᱚᱬᱦᱮ ᱠᱷᱚᱱ ᱵᱚᱱ ᱟᱸᱡᱚᱢᱟ᱾ ᱜᱩᱡᱩᱜ᱾ ᱢᱟᱨᱟᱝ ᱠᱚ ᱞᱟᱹᱜᱤᱫ ᱫᱚ ᱛᱟᱦᱮᱱ ᱠᱟᱱᱟ ᱤᱧᱟᱹᱜ ᱢᱟᱱᱚᱛ ᱡᱚᱦᱟᱨ, ᱟᱨ ᱦᱩᱰᱤᱧ ᱠᱚ ᱞᱟᱹᱜᱤᱫ ᱫᱚ ᱛᱟᱦᱮᱱ ᱠᱟᱱᱟ ᱤᱧᱟᱹᱜ ᱫᱩᱞᱟᱹᱲ ᱛᱷᱩᱢ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱜᱩᱡᱩᱜ᱾ ᱜᱚᱜᱚᱡ ᱛᱟᱹᱱᱤᱡ ᱛᱮᱦᱮᱧ ᱤᱧᱟᱹᱜ ᱡᱤᱣᱤ ᱫᱩᱣᱟᱹᱨ ᱨᱮ ᱴᱷᱟᱠ ᱴᱷᱟᱠᱟᱣ ᱠᱮᱫᱟ᱾ ᱯᱳᱭᱞᱳ ᱫᱚ ᱵᱟᱹᱭ ᱵᱟᱹᱭ ᱛᱮ, ᱚᱱᱟ ᱛᱟᱭᱚᱢ ᱟᱹᱰᱤ ᱡᱳᱨ ᱛᱮ, ᱟᱹᱰᱤ ᱫᱷᱟᱯᱚᱴ ᱟᱛᱮ ᱡᱤᱣᱤ ᱠᱚᱯᱟᱴ ᱤᱧᱟᱹᱜ ᱞᱮᱣᱰᱷᱟ ᱞᱟᱹᱴᱤᱧ ᱮᱱᱟ᱾ ᱟᱫᱚ ᱡᱟᱹᱱᱤᱡ ᱛᱮᱦᱮᱧ ᱵᱟᱹᱧ ᱵᱟᱧᱪᱟᱜᱼᱟ᱾ ᱜᱩᱡᱩᱜ ᱛᱤᱦᱤᱧ ᱤᱧᱟᱹᱜ ᱡᱤᱣᱤ ᱫᱩᱣᱟᱹᱨ ᱨᱮ ᱟᱭᱟᱜ ᱥᱩᱸᱰ ᱛᱟᱭᱮ ᱢᱮᱲᱥᱟᱣ ᱵᱟᱲᱟᱭ᱾ ᱥᱩᱨ ᱨᱮ ᱜᱩᱡᱩᱜ ᱛᱤᱸᱜᱩ ᱧᱮᱞᱛᱮ, ᱜᱩᱡᱩᱜ ᱛᱤᱦᱤᱧ ᱵᱟᱝ ᱥᱟᱱᱟᱧ, ᱱᱚᱣᱟ ᱫᱷᱟᱹᱨᱛᱤ ᱯᱩᱨᱤ ᱨᱮᱱᱟᱜ ᱢᱟᱭᱟ ᱵᱟᱹᱜᱤ ᱠᱟᱛᱮ ᱚᱠᱟ ᱛᱮᱦᱚᱸ ᱪᱟᱞᱟᱜ ᱵᱟᱝ ᱥᱟᱱᱟᱧ᱾ ᱜᱩᱡᱩᱜ ᱛᱤᱦᱤᱧ ᱞᱚᱵᱮ ᱩᱫᱩᱜ ᱟᱹᱧ, ᱵᱟᱧᱪᱟᱣ ᱠᱷᱚᱱ ᱫᱚ ᱜᱩᱡᱩᱜ ᱜᱮ ᱥᱚᱨᱮᱥ᱾ ᱛᱟᱹᱣ ᱨᱮᱦᱚᱸ ᱵᱟᱧᱪᱟᱜ ᱨᱮᱱᱟᱜ ᱟᱸᱥ ᱥᱟᱱᱟᱢ ᱯᱟᱲᱟᱭ ᱢᱟᱞᱠᱟᱣ ᱵᱟᱲᱟᱭ᱾ ᱜᱩᱡᱩᱜ ᱛᱤᱦᱤᱧ ᱵᱟᱝ ᱥᱟᱱᱟᱧ, ᱵᱟᱧᱪᱟᱜ ᱜᱮᱪᱚ ᱥᱟᱱᱟᱧ᱾ ᱛᱟᱹᱣ ᱨᱮᱦᱚᱸ ᱥᱮᱨ ᱪᱟᱣᱞᱮ ᱢᱩᱪᱟᱹᱫ ᱞᱮᱱ ᱨᱮ ᱜᱩᱡᱩᱜ ᱜᱮᱪᱚ ᱟᱯᱱᱟᱨ ᱦᱩᱭᱩᱜ᱾ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱥᱩᱠᱫᱮᱵ ᱦᱮᱢᱵᱨᱚᱢ ᱟᱵᱚᱱ ᱢᱤᱫᱴᱟᱝ ᱟᱭᱟᱜ ᱥᱨᱤᱡᱚᱱ ᱚᱱᱚᱬᱦᱮ ᱜᱩᱡᱩᱜ᱾ ᱦᱮᱸ, ᱥᱟᱹᱨᱤᱜᱮ ᱜᱩᱡᱩᱜ ᱫᱚ ᱟᱵᱚᱱᱟᱜ ᱪᱟᱨ ᱚᱯᱷᱤᱥ ᱨᱮ ᱢᱮᱱᱟᱭ ᱨᱮᱦᱚᱸ, ᱥᱟᱨᱟᱫᱤᱱ ᱟᱵᱚᱱ ᱥᱟᱶᱛᱮ ᱜᱟᱛᱮ ᱟᱠᱟᱱ ᱨᱮᱦᱚᱸᱭ, ᱰᱚᱰᱮ ᱤᱫᱤ ᱞᱟᱹᱜᱤᱫ ᱛᱮ ᱵᱟᱨ ᱵᱟᱨ ᱢᱮᱱᱟᱭ ᱨᱮᱦᱚᱸ, ᱢᱮᱱᱠᱷᱟᱱ ᱜᱩᱡᱩᱜ ᱫᱚ ᱵᱟᱵᱚᱱ ᱠᱷᱚᱡᱚᱜᱼᱟ ᱚᱠᱚᱭ ᱦᱚᱸ᱾ ᱩᱱᱤ ᱫᱚᱵᱚᱱ ᱟᱹᱰᱤ ᱨᱚᱠᱚᱢ ᱛᱮᱵᱚᱱ ᱵᱩᱞᱟᱹᱣ ᱫᱚᱦᱚ ᱠᱟᱭᱟ᱾ ᱛᱤᱥ ᱨᱮᱪᱚ ᱱᱟᱦᱟᱜ ᱠᱷᱟᱱᱮ ᱟᱨᱦᱚᱸᱭ ᱜᱤᱫᱤ ᱠᱩᱲᱤᱫ ᱞᱮᱠᱟᱭ ᱦᱟᱞᱚ ᱤᱫᱤ ᱵᱚᱱᱟ, ᱚᱱᱟ ᱫᱚ ᱚᱦᱚ ᱵᱚᱱ ᱞᱟᱹᱭ ᱠᱮᱭᱟ᱾ ᱛᱚᱵᱮ ᱢᱟᱱᱚᱛᱟᱱ ᱥᱩᱠᱫᱮᱵ ᱦᱮᱢᱵᱨᱚᱢ, ᱟᱹᱰᱤ ᱱᱟᱯᱟᱭ ᱢᱤᱫᱴᱟᱝ ᱚᱱᱚᱬᱦᱮ ᱨᱮᱱᱟᱜ ᱠᱟᱛᱷᱟ, ᱢᱟᱱᱮ ᱰᱟᱭᱞᱚᱜᱽ, ᱡᱟᱦᱟᱸ ᱫᱚᱠᱚ ᱢᱮᱛᱟᱜ ᱠᱟᱱᱟ ᱚᱱᱚᱬᱦᱮ ᱵᱟᱪᱷᱟᱣ ᱠᱟᱫᱟᱭ ᱧᱩᱛᱩᱢ᱾ ᱟᱫᱚ ᱚᱱᱟ ᱥᱮᱫ ᱞᱮᱠᱟᱛᱮ ᱩᱱᱤ ᱫᱚ ᱟᱹᱰᱤ ᱥᱟᱨᱦᱟᱣ ᱜᱮ, ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱩᱱᱤ ᱫᱚ ᱥᱟᱨᱦᱟᱣ ᱪᱟᱞ ᱦᱩᱭᱩᱜ ᱠᱟᱱᱟ᱾ ᱱᱩᱭ ᱦᱚᱸ ᱱᱚᱣᱟ ᱟᱠᱷᱲᱟ ᱨᱤᱱᱤᱡ ᱜᱮ ᱢᱤᱫᱴᱟᱝ ᱥᱚᱦᱮᱫ ᱠᱟᱱᱟᱭ᱾ ᱢᱟ ᱮᱱᱠᱷᱟᱱ ᱥᱩᱠᱫᱮᱵ ᱦᱮᱢᱵᱨᱚᱢ, ᱥᱟᱨᱦᱟᱣ ᱜᱮ᱾ ᱱᱤᱛᱚᱜ ᱫᱚ ᱞᱟᱦᱟ ᱤᱫᱤᱭᱟᱜ ᱵᱚᱱ, ᱠᱟᱹᱢᱤ ᱦᱚᱨᱟ ᱵᱚᱱ ᱞᱟᱦᱟ ᱤᱫᱤᱭᱟ᱾ ᱦᱚᱦᱚᱣᱟᱭᱟᱵᱚᱱ ᱢᱟᱱᱚᱛᱟᱱ ᱡᱟᱱᱚᱠᱤᱱᱟᱛᱷ ᱦᱟᱸᱥᱫᱟ, ᱡᱷᱟᱲᱜᱨᱟᱢ᱾ ᱡᱟᱱᱚᱠᱤᱱᱟᱛᱷ ᱦᱟᱸᱥᱫᱟ, ᱡᱷᱟᱲᱜᱨᱟᱢ᱾ ᱩᱱᱤᱭᱟᱜ ᱚᱱᱚᱬᱦᱮ ᱫᱚ ᱱᱤᱪᱷᱚᱨᱟ ᱫᱩᱞᱟᱹᱲ᱾ ᱱᱤᱪᱷᱚᱨᱟ ᱫᱩᱞᱟᱹᱲ ᱫᱚ ᱦᱩᱭᱩᱜ ᱜᱮᱭᱟ, ᱱᱤᱪᱷᱚᱨᱟ ᱵᱟᱝᱠᱷᱟᱱ ᱫᱩᱞᱟᱹᱲ ᱨᱮᱱᱟᱜ ᱠᱟᱛᱷᱟ ᱜᱮ ᱵᱟᱝ ᱩᱭᱦᱟᱹᱨᱚᱜᱼᱟ᱾ ᱢᱮᱱᱠᱷᱟᱱ ᱱᱤᱪᱷᱚᱨᱟ ᱫᱩᱞᱟᱹᱲ ᱫᱚ ᱱᱤᱪᱷᱚᱨᱟ ᱵᱟᱭ ᱛᱟᱦᱮᱱ ᱠᱟᱱ ᱛᱮᱜᱮ ᱚᱱᱟ ᱦᱚᱛᱮᱡ ᱛᱮ ᱟᱵᱚᱱᱟᱜ ᱟᱹᱰᱤ ᱥᱚᱢᱚᱭ ᱜᱮ ᱮᱴᱠᱮᱴᱚᱬᱮ ᱦᱮᱡᱚᱜᱼᱟ ᱟᱵᱚᱱᱟᱜ ᱡᱤᱵᱚᱱ ᱡᱤᱣᱤ ᱨᱮ᱾ ᱛᱚ ᱦᱟᱯᱮ ᱟᱭᱟᱜ ᱚᱱᱚᱬᱦᱮ ᱠᱟᱹᱡ ᱵᱚᱱ ᱟᱸᱡᱚᱢ ᱞᱮᱜᱮ᱾ ᱱᱤᱪᱷᱚᱨᱟ ᱫᱩᱞᱟᱹᱲ ᱢᱮᱱᱛᱮ ᱫᱚ ᱚᱠᱟᱭ ᱞᱟᱹᱭ ᱦᱚᱪᱚᱭᱮᱫᱟ, ᱚᱱᱟ ᱟᱡ ᱟᱵᱚᱱᱮ ᱟᱭᱟᱜ ᱚᱱᱚᱬᱦᱮ ᱞᱮᱠᱟᱛᱮᱭ ᱞᱟᱹᱭ ᱟᱸᱡᱚᱢ ᱟᱵᱚᱱᱟ ᱡᱟᱱᱚᱠᱤᱱᱟᱛᱷ ᱦᱟᱸᱥᱫᱟ᱾ ᱛᱮᱦᱮᱧ 35 ᱟᱱᱟᱜ ᱥᱟᱱᱛᱟᱲᱤ ᱯᱟᱲᱦᱟᱣ ᱟᱠᱷᱲᱟ ᱨᱮᱱᱟᱜ ᱫᱚᱥᱟᱨ ᱢᱟᱦᱟ᱾ ᱱᱚᱣᱟ ᱫᱚᱥᱟᱨ ᱢᱟᱦᱟ ᱨᱮ ᱛᱮᱦᱮᱧᱤᱡ ᱯᱟᱨᱥᱮᱛ ᱜᱚᱢᱠᱮ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱦᱚᱸ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱟᱨ ᱛᱮᱦᱮᱧ ᱥᱮᱞᱮᱫ ᱟᱠᱟᱱ ᱢᱟᱱᱚᱛᱟᱱ ᱯᱩᱨᱩᱫᱷᱩᱞ ᱜᱚᱢᱠᱮ ᱥᱳᱭᱞᱚᱡᱟᱱᱚᱱᱫᱚ ᱦᱟᱸᱥᱫᱟ ᱜᱚᱢᱠᱮ, ᱥᱟᱶ ᱥᱟᱶᱛᱮ ᱡᱟᱦᱟᱸᱭ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱟᱨ ᱛᱮᱦᱮᱧ ᱱᱚᱣᱟ ᱠᱚ ᱥᱟᱹᱠᱷᱤ ᱥᱚᱵᱷᱟᱭᱮᱫᱟ ᱟᱠᱷᱲᱟ, ᱡᱟᱦᱟᱸᱭ ᱠᱚᱠᱚ ᱥᱮᱞᱮᱫ ᱟᱠᱟᱱᱟ, ᱩᱱᱠᱩ ᱯᱟᱦᱴᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱬᱦᱮᱫ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱤᱧᱟᱹᱜ ᱠᱷᱟᱴᱚ ᱢᱟᱪᱷᱟ ᱚᱱᱚᱬᱦᱮ ᱡᱟᱦᱟᱸᱧ ᱟᱭ ᱩᱢᱟᱹᱱ ᱛᱤᱭᱳᱜ ᱟᱠᱟᱫᱟ, ᱡᱟᱦᱟᱸ ᱜᱚᱢᱠᱮ ᱡᱟᱦᱟᱸᱭ ᱞᱟᱹᱭ ᱠᱮᱫᱟ ᱟᱹᱰᱤ ᱥᱟᱹᱨᱤ ᱠᱟᱛᱷᱟ ᱜᱮ, ᱤᱧᱟᱹᱜ ᱟᱭ ᱩᱢᱟᱹᱱ ᱚᱠᱟ ᱞᱮᱠᱟ ᱚᱱᱟ ᱟᱵᱚ ᱱᱟᱥᱮᱱᱟᱜ ᱵᱚᱱ ᱫᱤᱥᱟᱹᱭᱟ, ᱛᱤᱱᱟᱹᱜ ᱴᱟ ᱜᱟᱱᱚᱜ ᱠᱟᱱᱟ ᱵᱟᱝ ᱜᱟᱱᱚᱜ ᱠᱟᱱᱟ᱾ ᱛᱚ ᱤᱧᱟᱹᱜ ᱱᱚᱣᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱱᱤᱪᱷᱚᱨᱟ ᱫᱩᱞᱟᱹᱲ᱾ ᱱᱤᱪᱷᱚᱨᱟ ᱫᱩᱞᱟᱹᱲ᱾ ᱵᱚᱸᱜᱟ ᱢᱟᱹᱭ ᱥᱟᱞᱟᱜ ᱤᱧᱟᱹᱜ ᱯᱳᱭᱞᱳ ᱩᱯᱨᱩᱢ᱾ ᱟᱹᱰᱤ ᱜᱮ ᱦᱟᱦᱟᱲᱟ, ᱟᱹᱰᱤ ᱜᱮ ᱵᱚᱛᱚᱨ, ᱱᱟᱥᱮ ᱩᱨᱜᱩᱢ᱾ ᱴᱷᱟᱶ ᱫᱚ ᱛᱟᱦᱮᱸ ᱠᱟᱱᱟ ᱠᱳᱞᱠᱟᱛᱟ ᱱᱟᱜᱟᱨ, ᱚᱠᱛᱚ ᱫᱚ ᱛᱟᱦᱮᱸ ᱠᱟᱱᱟ ᱵᱟᱨᱟᱵᱟᱨᱤ ᱟᱸᱜᱷᱟᱬ᱾ ᱫᱤᱱ ᱫᱚ ᱛᱟᱦᱮᱸ ᱠᱟᱱᱟ ᱥᱤᱸᱜᱮ ᱢᱟᱦᱟ᱾ ᱟᱹᱰᱤ ᱦᱚᱲ ᱜᱮ ᱚᱠᱛᱚ ᱨᱮ ᱧᱟᱯᱟᱢ ᱞᱟᱹᱜᱤᱫ ᱛᱟᱲᱟᱢ ᱟᱠᱟᱫᱟ ᱠᱚ ᱞᱟᱦᱟ ᱞᱟᱦᱟ᱾ ᱵᱚᱸᱜᱟ ᱢᱟᱹᱭ ᱛᱟᱠᱚ ᱫᱚ ᱨᱟᱴᱯᱟᱴ ᱠᱤᱥᱟᱹᱬ, ᱧᱮᱞ ᱡᱚᱝ ᱛᱮᱦᱚᱸ ᱟᱹᱰᱤ ᱜᱮ ᱪᱚᱨᱚᱠ ᱪᱤᱠᱟᱹᱲ᱾ ᱥᱤᱧᱚᱛ ᱫᱤᱥᱚᱢ ᱨᱮ ᱜᱚᱴᱟ ᱜᱮ ᱛᱟᱠᱚ ᱚᱲᱟᱜ, ᱟᱡ ᱫᱚᱭ ᱛᱟᱦᱮᱱ ᱠᱷᱚᱲᱚᱜᱽᱯᱩᱨ ᱱᱟᱜᱟᱨ ᱢᱮᱫᱤᱱᱯᱩᱨ ᱡᱟᱯᱟᱜ᱾ ᱞᱮᱧ ᱵᱚᱧ ᱫᱚᱥᱟᱨ ᱜᱤᱨᱟᱹ ᱥᱟᱠᱟᱢ ᱛᱟᱞᱟᱛᱮ ᱧᱟᱯᱟᱢ ᱮᱱᱟᱹᱧ ᱥᱟᱱᱟᱢ ᱠᱷᱚᱲᱟᱜ ᱢᱟᱲᱟᱝ ᱛᱮ᱾ ᱧᱮᱯᱮᱞ ᱧᱟᱯᱟᱢ ᱨᱚᱯᱚᱲ ᱟᱹᱰᱤ ᱜᱮ ᱵᱚᱨᱚᱲ, ᱨᱟᱹᱥᱠᱟᱹ ᱛᱮ ᱪᱮᱬᱮ ᱪᱤᱯᱲᱤ ᱠᱮᱱᱮ ᱠᱚᱛᱮ ᱠᱚ ᱨᱚᱲ᱾ ᱩᱱᱫᱚ ᱤᱧᱟᱜ ᱵᱷᱚᱨ ᱡᱩᱣᱟᱹᱱ ᱩᱢᱮᱨ, ᱵᱚᱸᱜᱟ ᱢᱟᱹᱭ ᱥᱟᱞᱟᱜ ᱛᱚᱯᱚᱞᱮᱱᱟ ᱱᱤᱪᱷᱚᱨᱟ ᱫᱩᱞᱟᱹᱲ ᱥᱟᱹᱜᱟᱹᱭ᱾ ᱚᱲᱟᱜ ᱦᱚᱲ ᱥᱟᱶᱛᱮ ᱴᱚᱞᱟ ᱯᱟᱲᱟ ᱥᱟᱱᱟᱢ ᱜᱮᱠᱚ ᱫᱤᱥᱟᱹᱭ᱾ ᱟᱭᱳ ᱵᱟᱵᱟ ᱵᱚᱭᱦᱟ ᱢᱤᱥᱤ ᱥᱟᱱᱟᱢ ᱜᱮ ᱟᱹᱰᱤ ᱡᱳᱨ ᱠᱚ ᱠᱩᱥᱤ, ᱵᱟᱝ ᱠᱚ ᱠᱩᱥᱤ ᱴᱚᱞᱟ ᱯᱟᱲᱟ ᱥᱟᱶᱛᱮ ᱫᱤᱠᱩ ᱯᱩᱥᱤ᱾ ᱛᱟᱞᱟ ᱧᱤᱫᱟᱹ, ᱟᱫᱷᱟ ᱧᱤᱫᱟᱹ, ᱥᱮᱛᱟᱜ, ᱛᱤᱠᱤᱱ, ᱛᱟᱨᱟᱥᱤᱧ, ᱡᱟᱦᱟᱸ ᱨᱮᱜᱮᱧ ᱛᱟᱦᱮᱱ, ᱵᱚᱸᱜᱟ ᱢᱟᱹᱭ ᱜᱮᱧ ᱩᱭᱦᱟᱹᱨᱮ᱾ ᱯᱟᱛᱟ ᱴᱟᱺᱰᱤ, ᱯᱚᱨᱚᱵᱽ ᱴᱟᱺᱰᱤ, ᱯᱮᱲᱟ ᱯᱟᱹᱦᱲᱟᱹ ᱚᱲᱟᱜ, ᱡᱟᱦᱟᱸ ᱨᱮᱜᱮᱧ ᱛᱟᱦᱮᱱ, ᱵᱚᱸᱜᱟ ᱢᱟᱹᱭ ᱜᱮᱧ ᱩᱭᱦᱟᱹᱨᱮ᱾ ᱡᱟᱨᱟᱞ ᱥᱤᱛᱩᱝ, ᱡᱟᱨᱜᱮ ᱡᱟᱹᱯᱩᱫ, ᱴᱷᱩᱨᱩ ᱴᱷᱩᱨᱩ ᱨᱟᱵᱟᱝ ᱨᱮᱦᱚᱸ, ᱵᱚᱸᱜᱟ ᱢᱟᱹᱭᱟᱜ ᱱᱤᱪᱷᱚᱫᱟ ᱫᱩᱞᱟᱹᱲ ᱜᱮ ᱪᱮᱫᱟᱜ ᱪᱚᱧ ᱩᱭᱦᱟᱹᱨ᱾ ᱵᱚᱸᱜᱟ ᱢᱟᱹᱭᱟᱜ ᱱᱤᱪᱷᱚᱨᱟ ᱫᱩᱞᱟᱹᱲ ᱠᱷᱟᱹᱛᱤᱨ ᱛᱮᱦᱮᱧ ᱤᱧᱟᱜ ᱚᱲᱟᱜ ᱫᱩᱣᱟᱹᱨ, ᱥᱩᱞᱩᱠ ᱜᱷᱟᱨᱚᱸᱡᱽ, ᱦᱚᱭ ᱡᱤᱣᱤ ᱦᱟᱥᱟ ᱦᱚᱲᱢᱚ, ᱱᱟᱹᱭ ᱜᱟᱰᱟ ᱫᱟᱜ ᱞᱮᱠᱟ ᱞᱮᱜᱮᱢ ᱞᱮᱜᱮᱢ ᱞᱤᱸᱜᱤᱭᱟᱠᱟ ᱜᱮ ᱢᱮᱱᱟᱜᱼᱟ᱾ ᱡᱚᱦᱟᱨ, ᱤᱧᱟᱝ ᱠᱷᱟᱴᱚ ᱢᱟᱪᱷᱟ ᱚᱱᱚᱬᱦᱮ ᱱᱚᱰᱮ ᱜᱮᱧ ᱢᱩᱪᱟᱹᱫ ᱠᱮᱫᱟ᱾ ᱱᱤᱪᱷᱚᱨᱟ ᱫᱩᱞᱟᱹᱲ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ ᱟᱵᱚᱱ ᱢᱤᱫᱴᱟᱝ ᱟᱹᱰᱤ ᱱᱟᱯᱟᱭ ᱚᱱᱚᱬᱦᱮ ᱟᱬᱛᱤ ᱠᱟᱛᱮ ᱟᱸᱡᱚᱢᱟᱫ ᱵᱚᱱᱟ᱾ ᱱᱤᱪᱷᱚᱨᱟ ᱫᱩᱞᱟᱹᱲ ᱫᱚ ᱚᱱᱮ ᱮᱱᱟᱝ ᱤᱧ ᱞᱟᱹᱭ ᱠᱮᱫ ᱞᱮᱠᱟ, ᱱᱤᱪᱷᱚᱨᱟ ᱫᱚ ᱛᱟᱦᱮᱱᱟ, ᱫᱩᱞᱟᱹᱲ ᱨᱮᱱᱟᱜ ᱫᱚ ᱠᱳᱱᱳ ᱵᱷᱮᱡᱟᱞ ᱵᱟᱝ ᱛᱟᱦᱮᱱᱟ᱾ ᱢᱮᱱᱠᱷᱟᱱ ᱛᱟᱭᱚᱢ ᱫᱟᱨᱟᱢ ᱫᱤᱱ ᱨᱮ ᱟᱵᱚᱱ ᱵᱮᱵᱚᱦᱟᱨ ᱛᱟᱞᱟ ᱠᱷᱚᱱ ᱫᱩᱞᱟᱹᱲ ᱫᱚ ᱛᱟᱦᱮᱱᱟ, ᱦᱟᱨᱟ ᱨᱟᱠᱟᱵᱚᱜᱼᱟ ᱛᱚ, ᱢᱮᱱᱠᱷᱟᱱ ᱵᱮᱵᱚᱦᱟᱨ ᱡᱩᱫᱤ ᱜᱚᱱᱰᱚᱜᱳᱞᱚᱜᱼᱟ ᱥᱮ ᱵᱟᱝ ᱛᱟᱦᱮᱱᱟ, ᱛᱟᱦᱚᱞᱮ ᱫᱩᱞᱟᱹᱲ ᱦᱚᱸ ᱚᱱᱠᱟ ᱜᱮ ᱟᱭᱟᱜ ᱢᱤᱫᱴᱟᱝ ᱦᱚᱨᱮ ᱯᱟᱸᱡᱟᱭ ᱛᱟᱭᱟ᱾ ᱛᱚ ᱱᱚᱜᱼᱚ ᱱᱚᱣᱟ ᱡᱟᱭᱜᱟ ᱠᱷᱚᱱ ᱜᱮ ᱛᱮᱦᱮᱧ ᱱᱚᱣᱟ ᱱᱤᱪᱷᱚᱨᱟ ᱫᱩᱞᱟᱹᱲ ᱫᱚ ᱠᱷᱟᱨᱟᱯ ᱥᱮᱫ ᱪᱟᱞᱟᱣ ᱤᱫᱤᱜᱼᱟ ᱟᱹᱰᱤ ᱥᱚᱢᱚᱭ᱾ ᱛᱚ ᱡᱟᱱᱚᱠᱤᱱᱟᱛᱷ ᱦᱟᱸᱥᱫᱟ ᱜᱚᱢᱠᱮ ᱫᱚ ᱟᱡ ᱡᱟᱦᱟᱸᱭ ᱫᱩᱞᱟᱹᱲ ᱟᱫᱮᱭᱟ, ᱚᱱᱚᱬᱦᱮ ᱛᱟᱞᱟᱛᱮ ᱞᱟᱹᱭ ᱦᱚᱪᱚᱭᱮᱫᱟᱭ ᱡᱮ ᱩᱱᱤ ᱫᱚ ᱟᱭᱟᱜ ᱱᱤᱪᱷᱚᱨᱟ ᱫᱩᱞᱟᱹᱲ ᱞᱮᱠᱟᱜᱮ ᱟᱭᱟᱜ ᱚᱱᱛᱚᱨ ᱢᱚᱱᱮ ᱡᱤᱣᱤ ᱨᱮ ᱫᱚᱦᱚ ᱟᱠᱟᱫᱮᱭᱟᱭ ᱥᱮ ᱫᱚᱦᱚ ᱞᱮᱫᱮᱭᱟᱭ, ᱫᱚᱦᱚ ᱟᱠᱟᱫᱮᱭᱟᱭ᱾ ᱛᱚ ᱡᱟᱠ ᱜᱮ, ᱢᱟᱱᱚᱛᱟᱱ ᱜᱚᱢᱠᱮ, ᱟᱹᱰᱤ ᱥᱟᱨᱦᱟᱣ ᱜᱮ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱚᱱᱚᱬᱦᱮ ᱟᱹᱜᱩ ᱠᱟᱛᱮᱢ ᱦᱤᱡᱩᱜ ᱛᱟᱵᱚᱱᱟ᱾ ᱟᱫᱚ ᱱᱚᱝᱠᱟᱱ ᱱᱤᱪᱷᱚᱨᱟ ᱫᱩᱞᱟᱹᱲ ᱚᱱᱚᱬᱦᱮ ᱟᱨᱦᱚᱸᱢ ᱪᱟᱞ ᱟᱞᱮᱭᱟ᱾ ᱟᱢᱟᱜ ᱢᱚᱱᱮ ᱨᱮᱱᱟᱜ ᱠᱟᱛᱷᱟ, ᱚᱱᱟ ᱟᱢᱟᱜ ᱢᱚᱱᱮ ᱨᱮᱱᱟᱜ ᱠᱟᱛᱷᱟ ᱥᱮ ᱚᱱᱟᱜᱮ ᱱᱚᱰᱮ ᱚᱱᱚᱬᱦᱮ ᱫᱚ ᱫᱤᱥᱚᱢ ᱦᱚᱲ ᱞᱟᱹᱜᱤᱫ ᱛᱮ, ᱟᱨᱦᱚᱸ ᱮᱴᱟᱜ ᱦᱚᱲ ᱠᱚ ᱞᱟᱹᱜᱤᱫ ᱛᱮ, ᱚᱱᱟ ᱫᱚ ᱩᱱᱠᱩ ᱴᱷᱮᱱ ᱜᱟᱛᱮ ᱢᱮᱥᱟᱜᱼᱟ ᱚᱱᱛᱚᱨ ᱢᱚᱱᱮ ᱡᱤᱣᱤ ᱥᱟᱞᱟᱜ, ᱮᱵᱚᱝ ᱚᱱᱟ ᱦᱚᱸ ᱢᱤᱫᱴᱟᱝ ᱩᱱᱠᱩ ᱴᱷᱮᱱ ᱟᱠᱚ ᱦᱚᱸ ᱫᱤᱥ ᱦᱩᱫᱤᱥ ᱠᱚ ᱯᱟᱸᱡᱟ ᱧᱟᱢᱟ᱾ ᱚᱱᱠᱟᱱᱟᱜ ᱜᱮ ᱚᱱᱚᱬᱦᱮ ᱫᱚ, ᱚᱱᱟ ᱜᱮᱠᱚ ᱢᱮᱛᱟᱜᱼᱟ ᱚᱱᱚᱬᱦᱮ᱾ ᱱᱤᱡᱮᱢ ᱞᱟᱹᱭᱟᱹᱜᱚᱜᱼᱟ, ᱢᱮᱱᱠᱷᱟᱱ ᱚᱱᱟ ᱫᱚ ᱚᱠᱚᱭᱮ ᱯᱟᱲᱦᱟᱣᱟ, ᱩᱱᱤ ᱟᱡᱚᱜᱼᱟᱭ᱾ ᱱᱚᱜᱼᱚ ᱱᱚᱝᱠᱟᱱᱟᱜ᱾ ᱟᱪᱪᱷᱟ, ᱥᱟᱨᱦᱟᱣ ᱜᱮ ᱡᱟᱱᱚᱠᱤᱱᱟᱛᱷ ᱦᱟᱸᱥᱫᱟ᱾ ᱟᱹᱰᱤ ᱜᱷᱟᱹᱲᱤᱡ ᱵᱚᱱ ᱚᱱᱚᱬᱦᱮ ᱵᱚᱱ ᱟᱸᱡᱚᱢ ᱠᱮᱫᱟ᱾ ᱱᱤᱛᱚᱜ ᱫᱚ ᱠᱟᱹᱴᱤᱡ ᱥᱮᱨᱮᱧ ᱵᱚᱱ ᱟᱸᱡᱚᱢᱟ᱾ ᱥᱟᱨ, ᱟᱹᱰᱤ ᱵᱤᱞᱚᱢ ᱛᱤᱧ ᱥᱮᱴᱮᱨ ᱮᱱᱟ, ᱤᱧ ᱫᱷᱚᱨᱢᱮᱱᱫᱨᱚ ᱦᱮᱢᱵᱨᱚᱢ, ᱫᱩᱢᱠᱟ ᱠᱷᱚᱱ᱾ ᱟᱪᱪᱷᱟ, ᱛᱟᱭᱚᱢ ᱛᱮ ᱦᱟᱸᱜ ᱠᱷᱟᱱ ᱦᱩᱭᱩᱜᱼᱟ, ᱦᱮᱸ᱾ ᱢᱳᱵᱟᱭᱤᱞ ᱛᱮ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱱᱟ ᱢᱳᱵᱟᱭᱤᱞ ᱨᱮ, ᱚᱱᱟᱛᱮ ᱥᱚᱢᱚᱭ ᱨᱮ ᱵᱟᱹᱧ ᱡᱚᱲᱟᱣ ᱫᱟᱲᱮᱭᱟᱫᱟ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱵᱟᱹᱧ ᱡᱚᱢ ᱠᱟᱹᱫᱟᱹᱧ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱱᱤᱛᱚᱜ ᱫᱚ ᱥᱮᱨᱮᱧ ᱵᱚᱱ ᱟᱸᱡᱚᱢᱟ᱾ ᱥᱚᱢᱚᱞᱟ ᱦᱮᱢᱵᱨᱚᱢ ᱢᱟᱱᱚᱛᱤᱭᱟᱹ, ᱩᱱᱤ ᱟᱵᱚᱱᱮ ᱥᱮᱨᱮᱧ ᱟᱸᱡᱚᱢ ᱟᱵᱚᱱᱟ᱾ ᱛᱚ ᱢᱟ ᱢᱟᱹᱭ, ᱥᱮᱨᱮᱧ ᱟᱸᱡᱚᱢᱚᱜ ᱞᱟᱹᱜᱤᱫ ᱛᱮ ᱟᱢ ᱦᱚᱸ ᱛᱮᱭᱟᱨᱚᱜ ᱛᱟᱵᱚᱱ ᱢᱮ᱾ ᱦᱮᱸ ᱜᱚᱢᱠᱮ, ᱡᱚᱦᱟᱨ ᱜᱮ᱾ ᱜᱚᱢᱠᱮ, ᱟᱸᱡᱚᱢᱚᱜ ᱠᱟᱱᱟ ᱜᱚᱢᱠᱮ? ᱴᱷᱤᱠ ᱜᱮᱭᱟ, ᱴᱷᱤᱠ ᱜᱮᱭᱟ᱾ ᱛᱮᱦᱮᱧ ᱫᱚ ᱫᱚᱥᱟᱨ ᱢᱟᱦᱟ, 31 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱦᱮᱡ ᱥᱮᱴᱮᱨ ᱟᱠᱟᱱ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ, ᱯᱳᱭᱞᱳ ᱛᱮ ᱤᱧᱟᱹᱜ ᱚᱛ ᱡᱟᱯᱟᱜ ᱜᱚᱰ ᱟᱨ ᱥᱟᱱᱟᱢ ᱥᱚᱦᱮᱫ ᱠᱚᱴᱷᱮᱱ ᱚᱱᱟ ᱜᱚᱰ ᱡᱚᱦᱟᱨᱤᱧ ᱪᱟᱞ ᱠᱮᱫᱟ ᱟᱨ ᱦᱩᱰᱤᱧ ᱠᱚᱫᱚ ᱫᱩᱞᱟᱹᱲ ᱛᱷᱩᱢ ᱛᱟᱦᱮᱸᱭᱮᱱᱟ᱾ ᱤᱧᱟᱹᱜ ᱚᱞ ᱥᱮᱨᱮᱧ ᱜᱤᱧ ᱥᱮᱨᱮᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱟᱸᱡᱚᱢ ᱥᱟᱸᱜᱮ ᱟᱵᱚ᱾ ᱡᱚᱦᱟᱨ ᱜᱮ ᱜᱚᱢᱠᱮ, ᱱᱚᱣᱟ ᱥᱮᱨᱮᱧ ᱫᱚ ᱱᱚᱰᱮ ᱜᱮᱞᱤᱧ ᱢᱩᱪᱟᱹᱫ ᱠᱮᱜᱼᱟ᱾ ᱢᱟᱱᱚᱛᱤᱭᱟᱹ ᱥᱚᱢᱚᱞᱟ ᱦᱮᱢᱵᱨᱚᱢ ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱱᱩᱭ ᱥᱮᱨᱮᱧ ᱨᱩᱥᱤᱠᱤᱭᱟᱹ ᱫᱚ ᱦᱟᱱᱮ ᱮᱱᱟᱝ ᱠᱷᱚᱱ ᱜᱮ ᱟᱵᱚᱱ ᱜᱚᱲᱚ ᱟᱠᱟᱫ ᱵᱚᱱᱟ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ᱾ ᱱᱚᱰᱮ ᱛᱮᱦᱮᱧᱟᱜ ᱜᱚᱲᱚ ᱦᱚᱸ ᱩᱱᱤᱭᱟᱜ ᱧᱟᱢ ᱠᱟᱛᱮ ᱟᱹᱰᱤ ᱨᱟᱹᱥᱠᱟᱹᱭ ᱵᱩᱡᱷᱟᱹᱣ ᱠᱟᱫᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱨᱦᱚᱸ ᱱᱚᱝᱠᱟ ᱛᱟᱭᱚᱢ ᱫᱟᱨᱟᱢ ᱫᱤᱱ ᱨᱮ ᱥᱮᱴᱮᱨ ᱠᱟᱛᱮ ᱱᱚᱣᱟ ᱟᱠᱷᱲᱟᱭ ᱥᱟᱹᱠᱷᱤ ᱥᱚᱵᱷᱟᱭ ᱛᱟᱵᱚᱱ ᱢᱟ᱾ ᱱᱚᱣᱟ ᱛᱟᱦᱮᱸᱭᱮᱱᱟ ᱩᱱᱤ ᱴᱷᱮᱱ ᱱᱮᱦᱚᱨ᱾ ᱥᱟᱨᱦᱟᱣ ᱜᱮ ᱦᱮᱢᱵᱨᱚᱢ ᱢᱟᱹᱭ᱾ ᱢᱟ ᱮᱱᱠᱷᱟᱱ ᱱᱤᱛᱚᱜ ᱫᱚ ᱟᱵᱚᱱ ᱫᱚ ᱠᱟᱹᱴᱤᱡ ᱚᱠᱚᱭ ᱦᱚᱸ ᱟᱞᱚᱯᱮ ᱟᱹᱲᱤᱥᱚᱜ ᱛᱟᱵᱚᱱᱟ᱾ ᱟᱵᱚᱱ ᱨᱮᱱ ᱡᱟᱦᱟᱸᱭ ᱫᱚ ᱡᱷᱟᱲᱠᱷᱚᱸᱰ ᱠᱷᱚᱱ ᱦᱮᱡ ᱥᱮᱴᱮᱨ ᱠᱟᱱ ᱛᱟᱵᱚᱱᱟᱭ, ᱫᱷᱚᱱᱢᱮᱱᱡᱚᱭ ᱦᱮᱢᱵᱨᱚᱢ, ᱩᱱᱤ ᱫᱚ ᱪᱮᱫᱟᱜ ᱞᱟᱦᱟ ᱨᱮᱵᱚᱱ ᱮᱢᱟᱭ ᱠᱟᱱᱟ, ᱱᱚᱣᱟ ᱦᱚᱸ ᱠᱟᱛᱷᱟ ᱫᱚ ᱢᱮᱱᱟᱜ ᱟᱱᱟᱝ᱾ ᱩᱱᱤ ᱫᱚ ᱡᱷᱟᱲᱠᱷᱚᱸᱰ ᱠᱷᱚᱱ ᱫᱚ ᱮᱱᱛᱮ ᱟᱹᱰᱤ ᱥᱟᱺᱜᱤᱧ ᱜᱮᱭᱟᱭ, ᱟᱵᱚ ᱫᱚ ᱢᱮᱱᱟᱜ ᱵᱚᱱ ᱜᱮᱭᱟ ᱥᱩᱨ ᱨᱮ, ᱟᱡ ᱫᱚ ᱟᱹᱰᱤ ᱥᱟᱺᱜᱤᱧ ᱠᱷᱚᱱᱮ ᱦᱮᱡ ᱥᱮᱴᱮᱨᱚᱜ ᱠᱟᱱᱟ᱾ ᱚᱱᱮ ᱞᱟᱹᱭ ᱠᱮᱫᱟᱭ ᱟᱭᱟᱜ ᱫᱩᱠ ᱨᱮᱱᱟᱜ ᱠᱟᱛᱷᱟ ᱠᱚᱦᱚᱸ ᱞᱟᱹᱭ ᱥᱚᱫᱚᱨᱟᱜ ᱵᱚᱱᱟ᱾ ᱚᱱᱟ ᱥᱮᱫ ᱞᱮᱠᱟᱛᱮ ᱩᱱᱤ ᱫᱚ ᱠᱟᱹᱡ ᱵᱚᱱ ᱮᱰᱵᱷᱟᱱᱥ ᱜᱚᱫ ᱠᱟᱭ ᱠᱟᱱᱟ᱾ ᱢᱟᱱᱚᱛᱟᱱ ᱫᱷᱚᱱᱢᱮᱱᱡᱚᱭ ᱦᱮᱢᱵᱨᱚᱢ᱾ ᱟᱢᱟᱜ ᱢᱤᱭᱩᱴ ᱜᱮᱛᱟᱢᱟ, ᱢᱤᱭᱩᱴ ᱜᱮᱛᱟᱢᱟ᱾ ᱚ᱾ ᱞᱟᱹᱭ ᱢᱟ᱾ ᱥᱟᱭᱤᱰ ᱦᱚᱸ ᱢᱮ᱾ ᱩᱥᱟᱹᱨᱟ ᱥᱟᱭᱤᱰ ᱦᱚᱸ ᱢᱮ᱾ ᱟᱸᱡᱚᱢᱚᱜ ᱠᱟᱱᱟ ᱢᱟ᱾ ᱢᱳᱵᱟᱭᱤᱞ ᱥᱟᱭᱤᱰ ᱰᱤᱥᱴᱟᱨᱵ ᱮᱱᱟ᱾ ᱱᱚᱣᱟ ᱵᱤᱞᱚᱢ ᱛᱮ ᱥᱮᱴᱮᱨᱚᱜ ᱞᱟᱹᱜᱤᱫ ᱤᱠᱟᱹᱧ ᱠᱷᱚᱡᱚᱜ ᱠᱟᱱᱟ, ᱤᱧ ᱜᱮ ᱫᱷᱚᱨᱢᱮᱱᱡᱚᱭ ᱦᱮᱢᱵᱨᱚᱢ᱾ ᱟᱨ ᱱᱚᱣᱟ ᱟᱠᱷᱲᱟ ᱨᱮᱱ, ᱯᱟᱲᱦᱟᱣ ᱟᱠᱷᱲᱟ ᱨᱮᱱ ᱯᱟᱨᱥᱮᱛ ᱠᱚ, ᱥᱚᱨᱥᱚᱛ ᱠᱚ, ᱤᱧᱟᱹᱜ ᱚᱱᱛᱚᱨ ᱠᱷᱚᱱ ᱜᱩᱱᱢᱟᱱ ᱡᱚᱦᱟᱨ ᱤᱧ ᱪᱟᱞ ᱟᱠᱚ ᱠᱟᱱᱟ᱾ ᱥᱟᱶᱛᱮ ᱱᱚᱣᱟ ᱟᱠᱷᱲᱟ ᱨᱮ ᱥᱮᱴᱮᱨ ᱟᱠᱟᱱ ᱡᱚᱛᱚ ᱠᱚᱜᱮ ᱤᱧ ᱥᱮᱫ ᱠᱷᱚᱱ ᱜᱩᱱᱢᱟᱱ ᱡᱚᱦᱟᱨ᱾ ᱟᱨᱦᱚᱸ ᱫᱚᱦᱲᱟ ᱛᱤᱧ ᱞᱟᱹᱭᱫᱟ, ᱤᱧᱟᱹᱜ ᱧᱩᱛᱩᱢ ᱫᱷᱚᱨᱢᱮᱱᱡᱚᱭ ᱦᱮᱢᱵᱨᱚᱢ ᱟᱨ ᱟᱹᱛᱩ ᱫᱚ ᱦᱮᱞᱚᱡᱩᱲᱤ, ᱡᱮᱞᱟ ᱡᱟᱢᱛᱟᱲᱟ, ᱡᱷᱟᱲᱠᱷᱚᱸᱰ ᱠᱷᱚᱱ ᱤᱧ ᱜᱮ᱾ ᱟᱨ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱚᱠᱚᱨ ᱚᱠᱟᱨᱮ ᱛᱟᱢ ᱩᱯᱨᱩᱢ᱾ ᱟᱫᱚ ᱚᱱᱟᱜᱮ ᱥᱟᱡᱟᱣ ᱠᱟᱫᱟᱧ, ᱚᱱᱟᱜᱮ ᱟᱵᱚ ᱛᱟᱞᱟᱨᱮᱧ ᱞᱟᱹᱭ ᱥᱚᱫᱚᱨ ᱮᱫᱟ᱾ ᱚᱠᱚᱨ ᱚᱠᱟᱨᱮ ᱛᱟᱢ ᱩᱯᱨᱩᱢ? ᱟᱢ ᱢᱟᱢ ᱞᱟᱹᱭᱚᱜ ᱠᱟᱱ ᱱᱤᱪᱷᱚᱨᱟ ᱥᱟᱱᱛᱟᱞ ᱦᱚᱯᱚᱱ, ᱦᱤᱦᱤᱲᱤ ᱯᱤᱯᱤᱲᱤ ᱨᱮᱢ ᱞᱟᱹᱭᱮᱫ ᱟᱢᱟᱜ ᱚᱢᱚᱱ᱾ ᱟᱢᱟᱜ ᱩᱯᱨᱩᱢ ᱛᱟᱢ ᱢᱮᱴᱟᱜ ᱠᱟᱱ, ᱮᱱᱦᱚᱸ ᱢᱮᱫ ᱛᱟᱢ ᱵᱟᱝ ᱪᱚᱴᱟᱜᱚᱜ ᱠᱟᱱ᱾ ᱟᱢ ᱢᱟᱢ ᱞᱟᱹᱭᱚᱜ ᱠᱟᱱ ᱵᱤᱨ ᱵᱟᱱᱴᱟ ᱵᱤᱨ ᱦᱚᱯᱚᱱ, ᱯᱤᱞᱪᱩ ᱦᱟᱲᱟᱢ ᱡᱟᱱᱟᱢ ᱦᱚᱯᱚᱱ᱾ ᱟᱢᱟᱜ ᱟᱹᱭᱫᱟᱹᱨᱤ ᱛᱟᱢ ᱥᱤᱵᱟᱹᱲᱚᱜ ᱠᱟᱱ, ᱥᱟᱢᱟᱝ ᱞᱚᱴᱟ ᱫᱟᱜ ᱦᱚᱸ ᱟᱡᱛᱮ ᱫᱩᱲᱩᱡᱚᱜ ᱠᱟᱱ᱾ ᱚᱠᱚᱨ ᱚᱠᱟᱨᱮ ᱛᱟᱢ ᱩᱯᱨᱩᱢ? ᱟᱢ ᱢᱟᱢ ᱞᱟᱹᱭᱚᱜ ᱠᱟᱱ ᱵᱤᱨ ᱫᱤᱥᱚᱢ ᱤᱧᱟᱹᱜ ᱫᱤᱥᱚᱢ, ᱜᱟᱲ ᱫᱚ ᱥᱟᱱᱛᱟᱞ ᱯᱟᱨᱜᱟᱱᱟ, ᱩᱪᱷᱟᱹᱛᱚᱜ ᱠᱟᱱ ᱧᱩᱛᱩᱢ ᱛᱟᱢ, ᱮᱱᱦᱚᱸ ᱪᱟᱜ ᱮᱢ ᱛᱷᱤᱨ ᱟᱠᱟᱱᱟ? ᱚᱠᱚᱨ ᱚᱠᱟᱨᱮ ᱛᱟᱢ ᱩᱯᱨᱩᱢ? ᱟᱢ ᱢᱟᱢ ᱞᱟᱹᱭᱮᱫ ᱠᱟᱱ ᱥᱚᱱᱟ ᱥᱟᱶᱛᱟ ᱛᱤᱧ ᱨᱤᱞᱤ ᱯᱷᱤᱞᱤ, ᱦᱤᱨᱟᱹ ᱞᱮᱠᱟ ᱮᱱᱮᱡ ᱥᱮᱨᱮᱧ ᱛᱮ ᱥᱟᱡᱟᱣ ᱟᱨᱦᱚᱸ ᱟᱹᱨᱤᱪᱟᱹᱞᱤ᱾ ᱪᱟᱜ ᱮᱢ ᱟᱫ ᱠᱮᱫ ᱟᱢᱟᱜ ᱨᱟᱭᱨᱤᱛ ᱟᱹᱨᱤᱪᱟᱹᱞᱤ, ᱫᱤᱠᱩᱣᱟᱜ ᱮᱢ ᱢᱟᱱᱟᱣᱮᱫ ᱟᱢ ᱫᱚ ᱫᱮᱵᱤ ᱠᱟᱹᱞᱤ᱾ ᱱᱚᱣᱟ ᱠᱷᱟᱴᱚ ᱯᱟᱨᱟ ᱚᱱᱚᱬᱦᱮ ᱟᱹᱰᱤ ᱠᱷᱟᱴᱚ ᱛᱮᱧ ᱨᱚᱲ ᱢᱩᱪᱟᱹᱫ ᱠᱮᱫ ᱛᱟᱵᱚᱱᱟ᱾ ᱢᱟ ᱡᱚᱛᱚ ᱠᱷᱚᱱ ᱟᱨᱦᱚᱸ ᱫᱚᱦᱲᱟ ᱛᱮ ᱜᱩᱱᱢᱟᱱ ᱡᱚᱦᱟᱨ᱾ ᱢᱟᱱᱚᱛᱟᱱ ᱫᱷᱚᱱᱢᱮᱧᱡᱚᱭ ᱦᱮᱢᱵᱨᱚᱢ, ᱟᱹᱰᱤ ᱥᱟᱺᱜᱤᱧ ᱠᱷᱚᱱᱮ ᱦᱮᱡ ᱞᱮᱱ ᱛᱟᱵᱚᱱᱟ, ᱡᱷᱟᱲᱠᱷᱚᱸᱰ ᱡᱟᱢᱛᱟᱲᱟ ᱠᱷᱚᱱ᱾ ᱛᱚ ᱛᱮᱦᱮᱧ ᱟᱡ ᱮ ᱟᱸᱡᱚᱢᱟᱫ ᱵᱚᱱᱟ, ᱩᱠᱩᱨ ᱚᱠᱟ ᱨᱮᱛᱟᱢ ᱩᱯᱨᱩᱢ᱾ ᱦᱮᱸ, ᱟᱹᱰᱤ ᱥᱚᱢᱚᱭ ᱫᱚ ᱟᱵᱚᱱᱟᱜ ᱩᱯᱨᱩᱢ ᱫᱚ ᱟᱹᱰᱤ ᱱᱟᱯᱟᱭ ᱜᱮ ᱛᱟᱦᱮᱱᱟ᱾ ᱚᱱᱟ ᱩᱯᱨᱩᱢ ᱛᱮᱜᱮ ᱟᱵᱚᱱ ᱵᱚᱱ ᱵᱟᱹᱭ ᱵᱟᱹᱭ ᱛᱮᱵᱚᱱ ᱦᱟᱨᱟ ᱨᱟᱠᱟᱵᱚᱜᱼᱟ᱾ ᱡᱷᱚᱛᱚ ᱦᱚᱲᱟᱜ ᱜᱮ ᱢᱤᱫᱴᱟᱝ ᱩᱯᱨᱩᱢ ᱛᱚ ᱢᱮᱱᱟᱜ ᱛᱟᱵᱚᱱᱟ, ᱚᱱᱟ ᱥᱟᱶᱛᱮ ᱟᱵᱚᱱᱟᱜ ᱟᱹᱰᱤ ᱥᱮᱱᱟᱜ ᱩᱯᱨᱩᱢ ᱦᱚᱸ ᱛᱟᱦᱮᱱ ᱠᱟᱱ ᱛᱟᱵᱚᱱᱟ᱾ ᱛᱚᱵᱮᱭᱮᱱᱟ ᱩᱯᱨᱩᱢ ᱡᱩᱫᱤ ᱵᱟᱝ ᱛᱟᱦᱮᱱᱟ, ᱛᱟᱦᱚᱞᱮ ᱠᱷᱟᱱ ᱟᱵᱚᱱ ᱫᱚ ᱛᱤᱥ ᱦᱚᱸ ᱢᱟᱨᱟᱝ ᱥᱮᱫ, ᱞᱟᱦᱟ ᱥᱮᱫ ᱫᱚ ᱵᱟᱵᱚᱱ ᱞᱟᱦᱟ ᱪᱟᱞᱟᱣ ᱫᱟᱲᱮᱭᱟᱜᱼᱟ᱾ ᱛᱚ ᱟᱡ ᱚᱱᱟ ᱩᱯᱨᱩᱢ ᱫᱚ ᱵᱟᱝ ᱛᱟᱦᱮᱱ ᱠᱟᱱᱟ᱾ ᱟᱹᱰᱤ ᱥᱚᱢᱚᱭ ᱠᱤᱱᱛᱩ ᱟᱵᱚᱱ ᱵᱚᱱ ᱞᱟᱹᱭᱫᱟ, ᱱᱚᱝᱠᱟᱱᱟ ᱵᱚᱱ, ᱱᱚᱝᱠᱟᱱ ᱦᱚᱲ ᱠᱟᱱᱟ ᱵᱚᱱ, ᱚᱱᱠᱟᱱ ᱦᱚᱲ ᱠᱟᱱᱟ ᱵᱚᱱ, ᱢᱮᱱᱠᱷᱟᱱ ᱟᱵᱚᱱᱟᱜ ᱟᱪᱚᱨᱚᱱ ᱫᱚ ᱠᱟᱹᱡ ᱠᱟᱹᱡ ᱚᱠᱟ ᱥᱚᱢᱚᱭ ᱠᱚᱨᱮ ᱫᱚ ᱮᱴᱟᱜ ᱨᱚᱠᱚᱢ ᱢᱤᱫᱴᱟᱝ ᱱᱤᱥᱟᱹᱱᱮ ᱦᱮᱡ ᱜᱚᱫᱚᱜ ᱛᱮ ᱟᱵᱚᱱᱟᱜ ᱩᱯᱨᱩᱢ ᱠᱚᱵᱚᱱ ᱟᱫ ᱮᱫ ᱞᱮᱠᱟ ᱟᱡᱟᱜ ᱚᱱᱚᱬᱦᱮ ᱠᱷᱚᱱ ᱚᱱᱠᱟᱱ ᱫᱤᱥᱟᱹ ᱪᱟᱞ ᱮᱢ ᱠᱮᱫᱟ᱾ ᱫᱷᱚᱱᱢᱚᱧᱡᱚᱭ ᱦᱮᱢᱵᱨᱚᱢ, ᱥᱟᱨᱦᱟᱣ ᱜᱮ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱫᱤᱱ ᱨᱮ ᱥᱮᱴᱮᱨᱚᱜ ᱛᱟᱵᱚᱱ ᱢᱮ᱾ ᱢᱟ ᱮᱱᱠᱷᱟᱱ ᱛᱟᱦᱮᱸᱭᱮᱱᱟ ᱟᱢ ᱴᱷᱮᱱ ᱛᱟᱭᱚᱢ ᱫᱟᱨᱟᱢ ᱫᱤᱱ ᱞᱟᱹᱜᱤᱫ ᱛᱮ ᱱᱮᱦᱚᱨ᱾ ᱱᱤᱛᱚᱜ ᱫᱚ ᱚᱱᱚᱬᱦᱮ ᱢᱟᱱᱚᱛᱟᱱ ᱨᱚᱧᱡᱤᱛ ᱢᱩᱨᱢᱩ, ᱵᱳᱨᱳ ᱯᱩᱨᱩᱞᱤᱭᱟᱹ᱾ ᱵᱳᱨᱳ ᱯᱩᱨᱩᱞᱤᱭᱟᱹ ᱠᱷᱚᱱᱮ ᱦᱤᱡᱩᱜᱼᱟ ᱨᱚᱱᱚᱡᱤᱛ ᱢᱩᱨᱢᱩ᱾ ᱩᱱᱤᱭᱟᱜ ᱚᱱᱚᱬᱦᱮ ᱫᱚ ᱵᱟᱦᱟ᱾ ᱦᱮᱸ, ᱵᱟᱦᱟ ᱫᱚ ᱱᱤᱛᱚᱜ ᱵᱟᱦᱟ ᱵᱚᱸᱜᱟ ᱠᱟᱱ ᱜᱮᱭᱟ᱾ ᱛᱚ ᱵᱟᱦᱟ ᱞᱮ ᱢᱮᱱ ᱞᱮᱠᱷᱟᱱ ᱫᱚ ᱟᱹᱰᱤ ᱢᱟᱨᱟᱝ ᱦᱚᱯᱚᱱ ᱦᱚᱯᱚᱱ ᱥᱚᱵᱫᱚ ᱡᱩᱫᱤ ᱦᱚᱸ ᱟᱹᱲᱟᱹ ᱠᱟᱱᱟ, ᱢᱮᱱᱠᱷᱟᱱ ᱚᱱᱟ ᱨᱮᱱᱟᱜ ᱜᱩᱱ, ᱚᱱᱟ ᱨᱮᱱᱟᱜ ᱩᱱᱩᱭᱦᱟᱹᱨ ᱟᱵᱚᱱᱟᱜ ᱚᱱᱛᱚᱨ ᱢᱚᱱᱮ ᱡᱤᱣᱤ ᱨᱮ ᱟᱹᱰᱤ ᱢᱟᱨᱟᱝ ᱛᱮ ᱠᱤᱱᱛᱩ ᱩᱱᱤ ᱫᱚᱭ ᱵᱩᱨᱟᱹᱣ ᱫᱚᱦᱚ ᱠᱚᱨᱮ ᱢᱮᱱᱟᱭᱟ ᱵᱟᱦᱟ᱾ ᱢᱟ ᱮᱱᱠᱷᱟᱱ ᱦᱟᱯᱮ ᱵᱚᱱ ᱟᱸᱡᱚᱢ ᱞᱮᱛᱟᱭ ᱜᱮ ᱟᱭᱟᱜ ᱚᱱᱚᱬᱦᱮ, ᱟᱭᱟᱜ ᱥᱨᱤᱡᱚᱱ ᱚᱱᱚᱬᱦᱮ ᱵᱟᱦᱟ᱾ ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ ᱥᱟᱶᱛᱮ ᱠᱟᱹᱢᱤᱭᱟᱹ ᱠᱩᱢᱩᱴ ᱠᱚ ᱟᱨ ᱚᱱᱟ ᱥᱟᱶᱛᱮ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱲᱦᱤᱭᱟᱹ ᱠᱚ, ᱥᱮᱨᱮᱧ ᱨᱩᱥᱤᱠᱟ ᱠᱚ, ᱟᱸᱡᱚᱢᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱵᱟᱦᱟ᱾ ᱞᱟᱯᱷᱟᱝ ᱰᱟᱹᱨ ᱨᱮ ᱟᱢ ᱫᱚ ᱵᱟᱦᱟ, ᱦᱤᱸᱥᱤᱫ ᱦᱚᱭ ᱛᱮᱢ ᱞᱟᱸᱫᱟᱭᱟ, ᱞᱤᱞᱤ ᱵᱤᱪᱷᱤ ᱢᱚᱱᱮ ᱡᱤᱣᱤᱢ ᱟᱠᱟᱭ ᱨᱟᱸᱫᱟᱭᱟ᱾ ᱫᱷᱟᱹᱨᱛᱤ ᱵᱟᱜᱟᱱ ᱥᱟᱡᱟᱣ ᱠᱟᱛᱮ ᱯᱷᱟᱹᱜᱩᱱ ᱵᱚᱸᱜᱟᱢ ᱫᱟᱨᱟᱭᱟ, ᱵᱤᱡᱚᱲ ᱢᱚᱱᱮ ᱡᱚᱲᱛᱤ ᱞᱟᱹᱜᱤᱫ ᱩᱰᱟᱹᱣ ᱵᱟᱲᱟᱭᱟ᱾ ᱧᱟᱢ ᱢᱮ ᱞᱟᱹᱜᱤᱫ ᱱᱚᱣᱟ ᱢᱚᱱᱮ ᱥᱤᱧ ᱧᱤᱫᱟᱹᱭ ᱨᱚᱜᱚᱲᱟ, ᱟᱢ ᱥᱩᱨ ᱛᱮ ᱥᱮᱱᱚᱜ ᱞᱟᱹᱜᱤᱫ ᱡᱟᱸᱜᱟᱭ ᱜᱚᱦᱚᱲᱟ᱾ ᱩᱢᱮᱨ ᱛᱟᱦᱮᱱ ᱵᱷᱳᱨ ᱜᱮ ᱵᱟᱦᱟ, ᱦᱤᱸᱥᱤᱫ ᱦᱚᱭ ᱛᱮ ᱞᱟᱸᱫᱟᱭ ᱢᱮ, ᱟᱹᱣᱨᱤ ᱨᱚᱦᱚᱲ ᱨᱟᱸᱡᱟᱜ ᱨᱮᱜᱮ ᱫᱩᱞᱟᱹᱲ ᱥᱟᱨᱦᱮ ᱢᱮ᱾ ᱠᱤᱫᱤᱧ ᱴᱩᱰᱟᱹᱝ ᱵᱚᱦᱚᱜ ᱦᱚᱨᱟᱥᱤ ᱨᱮ, ᱢᱩᱞᱩᱡ ᱢᱩᱞᱩᱡ ᱞᱟᱸᱫᱟᱭ ᱢᱮ, ᱰᱟᱺᱜᱩᱣᱟᱹ ᱩᱢᱮᱨ ᱢᱚᱱ ᱫᱚ ᱵᱟᱦᱟ, ᱫᱮᱥᱮ ᱥᱟᱦᱟᱭ ᱢᱮ᱾ ᱢᱟᱱᱣᱟ ᱛᱟᱞᱟ ᱞᱟᱹᱭ ᱞᱟᱠᱪᱟᱨ, ᱡᱚᱛᱚᱱ ᱡᱚᱜᱟᱣ ᱡᱤᱭᱟᱹᱲ ᱢᱮ, ᱵᱚᱸᱜᱟ ᱵᱩᱨᱩ ᱢᱚᱱ ᱫᱚ ᱵᱟᱦᱟ, ᱟᱢ ᱜᱮ ᱥᱚᱵᱷᱟᱭ ᱢᱮ᱾ ᱦᱤᱸᱥᱟᱹ ᱥᱩᱭᱟᱹ ᱛᱮ ᱯᱮᱨᱮᱡ ᱟᱠᱟᱱ ᱢᱟᱹᱱᱢᱤ ᱫᱩᱞᱟᱹᱲ ᱥᱟᱨᱥᱟᱣ ᱢᱮ, ᱥᱚᱸᱫᱷᱟᱲ ᱥᱚ ᱛᱮ ᱟᱢ ᱫᱚ ᱵᱟᱦᱟ ᱥᱩᱞᱩᱠ ᱟᱛᱨᱮ ᱢᱮ᱾ ᱥᱚᱸᱫᱷᱟᱲ ᱥᱚ ᱛᱮ ᱟᱢ ᱫᱚ ᱵᱟᱦᱟ ᱥᱩᱞᱩᱠ ᱟᱛᱨᱮ ᱢᱮ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱢᱟ ᱡᱚᱦᱟᱨ᱾ ᱢᱟᱱᱚᱛᱟᱱ ᱨᱚᱧᱡᱤᱛ ᱢᱩᱨᱢᱩ, ᱵᱳᱨᱳ, ᱯᱩᱨᱩᱞᱤᱭᱟᱹ ᱠᱷᱚᱱᱮ ᱥᱮᱴᱮᱨ ᱞᱮᱱ ᱛᱟᱵᱚᱱᱟ ᱵᱟᱦᱟ ᱚᱱᱚᱬᱦᱮ ᱟᱹᱜᱩ ᱠᱟᱛᱮ᱾ ᱥᱟᱹᱨᱤ ᱥᱟᱹᱨᱤ ᱜᱮ ᱱᱩᱭᱟᱜ ᱚᱱᱚᱬᱦᱮ ᱟᱸᱡᱚᱢ ᱠᱟᱛᱮ ᱠᱤᱪᱷᱩᱠ ᱢᱚᱱᱮ ᱡᱤᱣᱤ ᱫᱚ ᱨᱟᱹᱥᱠᱟᱹ ᱨᱮ ᱦᱮᱡ ᱮᱱᱟ᱾ ᱵᱟᱦᱟ ᱫᱚ ᱢᱤᱫ ᱜᱷᱟᱹᱲᱤ ᱜᱮ ᱡᱩᱫᱤ ᱨᱮᱦᱚᱸ ᱵᱟᱦᱟᱜᱼᱟ, ᱢᱮᱱᱠᱷᱟᱱ ᱡᱚᱛᱚᱠᱷᱚᱱᱮ ᱛᱟᱦᱮᱱᱟ ᱛᱚᱛᱚᱠᱷᱚᱱ ᱠᱤᱱᱛᱩ ᱱᱚᱣᱟ ᱞᱮᱜᱮᱡ ᱞᱮᱜᱮᱡ ᱢᱚᱱᱮ ᱡᱤᱣᱤ ᱫᱚ, ᱚᱱᱛᱚᱨ ᱢᱚᱱᱮ ᱡᱤᱣᱤ ᱦᱟᱨᱟ ᱨᱟᱠᱟᱵ, ᱢᱟᱱᱮ ᱩᱫᱽᱜᱟᱹᱣ ᱨᱟᱠᱟᱵ ᱦᱚᱪᱚᱭᱟᱭ᱾ ᱡᱚᱠᱷᱚᱱ ᱜᱚᱥᱚᱜᱼᱟ, ᱩᱱᱫᱚ ᱠᱤᱱᱛᱩ ᱚᱱᱟ ᱨᱮᱱᱟᱜ ᱫᱚ ᱠᱳᱱᱳ ᱤᱭᱟᱹ ᱵᱟᱝ ᱛᱟᱦᱮᱱᱟ, ᱚᱱᱟ ᱫᱚ ᱨᱟᱹᱥᱠᱟᱹ ᱵᱟᱝ ᱛᱟᱦᱮᱱᱟ, ᱚᱱᱟ ᱫᱚ ᱠᱤᱱᱛᱩ ᱢᱤᱫᱴᱟᱝ ᱟᱭᱟᱜ ᱪᱟᱞᱟᱜ ᱨᱮᱱᱟᱜ ᱢᱤᱫᱴᱟᱝ ᱦᱚᱨᱟ ᱜᱮ ᱠᱤᱱᱛᱩ ᱪᱟᱞᱟᱜᱼᱟ᱾ ᱡᱚᱛᱚ ᱠᱷᱚᱱᱮ ᱛᱟᱦᱮᱱᱟ, ᱛᱚᱛᱚ ᱠᱷᱚᱱ ᱥᱩᱫ ᱨᱮ ᱛᱟᱦᱮᱱᱟᱭ, ᱞᱩᱛᱩᱨ ᱨᱮ ᱨᱮᱵᱮᱫᱚᱜᱼᱟᱭ ᱟᱨ ᱨᱟᱹᱥᱠᱟᱹ ᱡᱤᱱᱤᱥ ᱦᱚᱸᱭ ᱟᱹᱜᱩᱭᱟ᱾ ᱚᱱᱟ ᱵᱤᱫᱟᱹᱞ ᱨᱮᱜᱮ ᱠᱤᱱᱛᱩ ᱡᱟᱦᱟᱱᱟᱜ ᱜᱮ ᱚᱱᱚᱲᱦᱤᱭᱟᱹ ᱫᱚᱭ ᱞᱟᱹᱭᱫᱟ ᱡᱮ ᱟᱢ ᱱᱚᱣᱟ ᱵᱤᱫᱟᱹᱞ ᱨᱮᱜᱮ ᱠᱤᱱᱛᱩ ᱡᱟᱦᱟᱱᱟᱜ ᱜᱮ ᱫᱟᱲᱮ ᱨᱮ ᱥᱟᱲᱚᱜ ᱢᱮ, ᱵᱟᱝᱠᱷᱟᱱ ᱫᱚ ᱟᱨ ᱵᱟᱝᱠᱷᱟᱱ ᱢᱟᱹᱱᱢᱤᱭᱟᱜ ᱦᱚᱲᱢᱚ ᱢᱚᱱᱮ ᱡᱤᱣᱤ ᱨᱮᱦᱚᱸ ᱟᱢ ᱫᱚ ᱥᱩᱫᱮ ᱨᱮᱦᱚᱸ ᱞᱟᱴᱷᱟ ᱫᱟᱲᱮᱭᱟᱜᱼᱟ, ᱛᱟᱦᱮᱱ ᱫᱟᱲᱮᱭᱟᱜᱼᱟᱢ᱾ ᱱᱚᱜᱼᱚᱭ ᱡᱮ ᱢᱤᱫᱴᱟᱝ ᱪᱤᱛᱟᱹᱨ ᱱᱩᱭᱮ ᱟᱸᱠ ᱠᱟᱫᱟ, ᱟᱹᱰᱤ ᱨᱟᱹᱥᱠᱟᱹ, ᱟᱨ ᱪᱷᱚᱱᱫᱚ ᱠᱚᱦᱚᱸ ᱟᱹᱰᱤ ᱪᱮᱦᱨᱟ ᱢᱤᱞ᱾ ᱢᱟ ᱮᱱᱠᱷᱟᱱ ᱨᱚᱱᱡᱤᱛ ᱢᱩᱨᱢᱩ, ᱦᱳᱭ, ᱨᱚᱱᱚᱡᱤᱛ ᱢᱩᱨᱢᱩ, ᱟᱢ ᱫᱚ ᱛᱟᱭᱚᱢ ᱫᱟᱨᱟᱢ ᱫᱤᱱ ᱨᱮ ᱦᱤᱡᱩᱜ ᱛᱟᱵᱚᱱ ᱢᱮ᱾ ᱱᱚᱣᱟ ᱞᱟᱹᱜᱤᱫ ᱛᱮᱜᱮ ᱟᱨᱦᱚᱸ ᱱᱮᱦᱚᱨ ᱛᱟᱦᱮᱸᱭᱮᱱᱟ, ᱱᱚᱣᱟ ᱟᱠᱷᱲᱟ ᱟᱢ ᱞᱟᱹᱜᱤᱫ ᱛᱮ ᱡᱷᱤᱡ ᱛᱟᱦᱮᱱᱟ᱾ ᱮᱱᱛᱮ ᱟᱹᱰᱤ ᱥᱟᱨᱦᱟᱣ ᱜᱮ᱾ ᱱᱤᱛᱚᱜ ᱫᱚ ᱚᱱᱚᱬᱦᱮ ᱵᱚᱱ ᱟᱸᱡᱚᱢᱟ ᱢᱟᱱᱚᱛᱟᱱ ᱫᱟᱥᱢᱟᱛ ᱢᱩᱨᱢᱩ, ᱫᱩᱢᱫᱩᱢᱟᱹ, ᱠᱷᱩᱨᱫᱟ, ᱩᱲᱤᱥᱥᱟ ᱠᱷᱚᱱᱮ ᱦᱤᱡᱩᱜ ᱠᱟᱱᱟ᱾ ᱫᱟᱥᱢᱟᱛ ᱢᱩᱨᱢᱩ᱾ ᱛᱮᱦᱮᱧᱟᱜ 31 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱮᱛᱚᱦᱚᱵ ᱠᱟᱛᱷᱟ ᱞᱮᱠᱟᱛᱮ ᱢᱮᱱᱟᱜ ᱠᱤᱱ ᱢᱟᱱᱚᱛᱟᱱ ᱥᱚᱨᱚᱡᱟᱱᱚᱱᱫᱚ ᱦᱟᱸᱥᱫᱟ, ᱥᱟᱨᱦᱟᱣ ᱪᱟᱞ ᱞᱮᱠᱟᱛᱮ ᱢᱮᱱᱟᱜ ᱠᱤᱱ ᱢᱟᱹᱱᱤᱡ ᱪᱤᱱᱢᱚᱭ ᱢᱟᱨᱟᱱᱰᱤ ᱟᱨ ᱥᱮᱞᱮᱫ ᱟᱠᱟᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱨ ᱟᱸᱡᱚᱢᱤᱭᱟᱹ ᱥᱟᱱᱟᱢ ᱠᱚᱜᱮ ᱟᱹᱞᱤᱧᱟᱜ ᱢᱟᱨᱟᱝ ᱠᱚᱫᱚ ᱜᱩᱱᱢᱟᱱ ᱢᱟᱱᱚᱛ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱞᱤᱧ ᱪᱟᱞ ᱠᱮᱜᱼᱟ᱾ ᱟᱹᱞᱤᱧᱟᱜ ᱧᱩᱛᱩᱢ ᱫᱚ ᱫᱟᱥᱢᱟᱛ ᱢᱩᱨᱢᱩ, ᱛᱟᱦᱮᱱ ᱫᱚ ᱳᱰᱤᱥᱟ ᱯᱚᱱᱚᱛ ᱨᱟᱡᱽᱜᱟᱲ ᱵᱷᱩᱵᱽᱱᱮᱥᱚᱨ ᱨᱮ᱾ ᱟᱹᱞᱤᱧ ᱞᱤᱧ ᱥᱟᱯᱲᱟᱣ ᱟᱠᱟᱫ ᱚᱱᱚᱬᱦᱮ ᱧᱩᱛᱩᱢ ᱫᱚ ᱦᱩᱭᱩᱜ ᱠᱟᱱᱟ ᱪᱤᱨᱜᱟᱹᱞ ᱟᱲᱟᱝ᱾ ᱚᱱᱟ ᱜᱮᱞᱤᱧ ᱯᱟᱲᱦᱟᱣ ᱟᱸᱡᱚᱢ ᱟᱯᱮ ᱠᱟᱱᱟ᱾ ᱮᱦᱳ ᱠᱷᱮᱨᱣᱟᱲ ᱦᱚᱯᱚᱱ, ᱩᱭᱦᱟᱹᱨ ᱢᱮᱛᱟᱢ ᱡᱟᱹᱛᱤ, ᱫᱤᱠᱩ ᱜᱟᱫᱮᱞ ᱨᱮᱢ ᱛᱟᱦᱮᱱ ᱨᱮᱦᱚᱸ ᱜᱮ ᱴᱷᱤᱠᱟᱹᱜ ᱜᱮᱭᱟ ᱛᱟᱢ ᱡᱟᱹᱛᱤ᱾ ᱫᱤᱠᱩ ᱛᱮᱢ ᱨᱚᱲ ᱨᱮᱦᱚᱸ ᱜᱮ, ᱥᱩᱴ ᱵᱩᱴ ᱠᱟᱛᱮᱢ ᱪᱟᱞᱟᱜ ᱨᱮᱦᱚᱸ ᱜᱮ, ᱡᱟᱹᱛᱤ ᱛᱟᱢ ᱫᱚ ᱵᱟᱝᱜᱮ ᱩᱠᱩᱱᱟ, ᱟᱢ ᱫᱚ ᱠᱷᱮᱨᱣᱟᱲ ᱡᱟᱹᱛᱤ᱾ ᱡᱟᱹᱛᱤ ᱛᱟᱢ ᱫᱚ ᱵᱟᱝᱜᱮ ᱩᱠᱩᱱᱟ, ᱟᱢ ᱫᱚ ᱠᱷᱮᱨᱣᱟᱲ ᱡᱟᱹᱛᱤ᱾ ᱡᱟᱹᱛᱤ ᱛᱟᱢ ᱦᱚᱸ ᱵᱷᱮᱜᱟᱨ ᱜᱮ, ᱥᱟᱶᱛᱟ ᱛᱟᱢ ᱦᱚᱸ ᱵᱷᱮᱜᱟᱨ ᱜᱮ, ᱡᱟᱹᱛᱤ ᱥᱟᱶᱛᱟ ᱫᱷᱚᱨᱚᱢ ᱞᱟᱠᱪᱟᱨ ᱡᱚᱛᱚ ᱛᱟᱢ ᱵᱷᱮᱜᱟᱨ ᱜᱮ᱾ ᱚᱞᱚᱜ ᱯᱟᱲᱦᱟᱣ ᱠᱚᱨᱮ ᱦᱚᱸ, ᱪᱟᱹᱠᱨᱤ ᱱᱩᱠᱨᱤ ᱠᱚᱨᱮ ᱦᱚᱸ ᱟᱢᱟᱜ ᱫᱟᱲᱮ ᱤᱫᱤ ᱠᱟᱛᱮ ᱜᱮ ᱟᱢ ᱫᱚᱢ ᱢᱟᱨᱟᱝ ᱟᱠᱟᱱ ᱜᱮ᱾ ᱟᱢᱟᱜ ᱫᱟᱲᱮ ᱤᱫᱤ ᱠᱟᱛᱮ ᱜᱮ ᱟᱢ ᱫᱚᱢ ᱢᱟᱨᱟᱝ ᱟᱠᱟᱱ ᱜᱮ᱾ ᱵᱟᱡᱟᱨ ᱱᱟᱜᱟᱨ ᱨᱮᱢ ᱛᱟᱦᱮᱸᱭᱮᱱ, ᱫᱤᱠᱩ ᱜᱟᱫᱮᱞ ᱨᱮᱢ ᱛᱟᱦᱮᱸᱭᱮᱱ, ᱟᱭᱳ ᱟᱲᱟᱝ ᱮᱢ ᱦᱤᱲᱤᱧ ᱠᱮᱜᱼᱟ, ᱫᱤᱠᱩ ᱟᱲᱟᱝ ᱮᱢ ᱟᱯᱱᱟᱨ ᱠᱮᱜᱼᱟ᱾ ᱮᱦᱳ ᱠᱷᱮᱨᱣᱟᱲ ᱡᱟᱹᱛᱤ, ᱩᱭᱦᱟᱹᱨ ᱢᱮ ᱛᱟᱢ ᱡᱟᱹᱛᱤ᱾ ᱡᱟᱹᱛᱤ ᱥᱟᱶᱛᱟ ᱫᱷᱚᱨᱚᱢ ᱞᱟᱠᱪᱟᱨ ᱡᱚᱛᱚᱢ ᱦᱤᱲᱤᱧ ᱠᱮᱜᱼᱟ᱾ ᱡᱟᱹᱛᱤ ᱥᱟᱶᱛᱟ ᱫᱷᱚᱨᱚᱢ ᱞᱟᱠᱪᱟᱨ ᱡᱚᱛᱚᱢ ᱦᱤᱲᱤᱧ ᱠᱮᱜᱼᱟ᱾ ᱜᱤᱫᱽᱨᱟᱹ ᱛᱟᱢᱮᱢ ᱥᱤᱠᱷᱱᱟᱹᱛ ᱠᱮᱫ ᱠᱚ ᱮᱴᱟᱜ ᱯᱟᱹᱨᱥᱤ ᱛᱮᱜᱮ ᱫᱚ, ᱟᱭᱳ ᱟᱲᱟᱝ ᱠᱚ ᱫᱮᱭᱟ ᱠᱮᱫ ᱫᱚ, ᱵᱟᱝ ᱠᱚ ᱥᱮᱪᱮᱫ ᱞᱮᱱ ᱫᱚ᱾ ᱯᱟᱨᱟᱵᱽ ᱯᱩᱱᱟᱹᱭ ᱠᱚᱨᱮ ᱦᱚᱸ, ᱵᱤᱦᱟ ᱵᱟᱯᱞᱟ ᱠᱚᱨᱮ ᱦᱚᱸ, ᱟᱹᱛᱩ ᱫᱤᱥᱚᱢ ᱥᱮᱱᱚᱜ ᱞᱟᱹᱜᱤᱫ ᱦᱚᱸ ᱟᱢᱜᱮᱢ ᱢᱟᱱᱟ ᱠᱮᱫ ᱠᱚ᱾ ᱟᱹᱛᱩ ᱫᱤᱥᱚᱢ ᱥᱮᱱᱚᱜ ᱞᱟᱹᱜᱤᱫ ᱦᱚᱸ ᱟᱢᱜᱮᱢ ᱢᱟᱱᱟ ᱠᱮᱫ ᱠᱚ᱾ ᱮᱦᱳ ᱠᱷᱮᱨᱣᱟᱲ ᱡᱟᱹᱛᱤ, ᱟᱞᱚᱢ ᱩᱠᱩᱭ ᱛᱟᱢᱟ ᱡᱟᱹᱛᱤ, ᱩᱠᱩ ᱩᱠᱩ ᱛᱮᱜᱮ ᱩᱠᱩ ᱥᱟᱹᱨᱤᱜ ᱛᱟᱢ ᱫᱚ ᱟᱢᱟᱜ ᱠᱷᱮᱨᱣᱟᱲ ᱡᱟᱹᱛᱤ ᱫᱚ᱾ ᱟᱢᱜᱮᱢ ᱛᱟᱦᱮᱸ ᱞᱮᱱ ᱥᱤᱠᱷᱱᱟᱹᱛ ᱦᱚᱲ ᱫᱚ, ᱟᱹᱛᱩ ᱫᱤᱥᱚᱢ ᱨᱤᱱ ᱦᱚᱲ ᱠᱷᱚᱱᱟᱜ ᱫᱚ ᱥᱤᱠᱷᱱᱟᱹᱛ ᱦᱚᱲ ᱜᱮᱢ ᱰᱷᱤᱞᱟᱹᱣ ᱠᱮᱫ ᱛᱟᱢ ᱡᱟᱹᱛᱤ ᱥᱟᱶᱛᱟ ᱛᱟᱢ᱾ ᱥᱤᱠᱷᱱᱟᱹᱛ ᱦᱚᱲ ᱜᱮᱢ ᱰᱷᱤᱞᱟᱹᱣ ᱠᱮᱫ ᱛᱟᱢ ᱡᱟᱹᱛᱤ ᱥᱟᱶᱛᱟ ᱛᱟᱢ᱾ ᱩᱭᱦᱟᱹᱨ ᱛᱟᱢ ᱢᱮ ᱡᱟᱹᱛᱤ ᱛᱟᱢ, ᱩᱭᱦᱟᱹᱨ ᱠᱚᱢᱮ ᱵᱚᱭᱦᱟ ᱵᱩᱦᱤᱱ ᱛᱟᱢ, ᱛᱟᱭᱚᱢ ᱟᱠᱟᱱ ᱟᱹᱛᱩ ᱫᱤᱥᱚᱢ ᱨᱤᱱ ᱛᱟᱢ, ᱥᱩᱛᱩᱜ ᱛᱟᱨᱟ ᱠᱚᱢᱮ ᱢᱟᱲᱟᱝ ᱥᱮᱫ ᱛᱟᱢ᱾ ᱛᱟᱭᱚᱢ ᱟᱠᱟᱱ ᱟᱹᱛᱩ ᱫᱤᱥᱚᱢ ᱨᱤᱱ ᱛᱟᱢ, ᱥᱩᱛᱩᱜ ᱛᱟᱨᱟ ᱠᱚᱢᱮ ᱢᱟᱲᱟᱝ ᱥᱮᱫ ᱛᱟᱢ᱾ ᱱᱤᱱᱟᱹᱜ ᱨᱮᱜᱮ ᱟᱹᱞᱤᱧᱟᱜ ᱚᱱᱚᱬᱦᱮ ᱯᱟᱲᱦᱟᱣ ᱫᱚᱞᱤᱧ ᱠᱮᱪᱮᱫ ᱠᱮᱜᱼᱟ᱾ ᱢᱟ ᱛᱚᱵᱮ ᱥᱟᱱᱟᱢ ᱠᱚᱜᱮ ᱫᱚᱦᱲᱟ ᱡᱚᱦᱟᱨ᱾ ᱢᱟᱱᱚᱛᱟᱱ ᱫᱟᱥᱢᱟᱛ ᱢᱩᱨᱢᱩ ᱩᱲᱤᱥᱥᱟ ᱠᱷᱚᱱᱮ ᱦᱮᱡ ᱥᱮᱴᱮᱨ ᱞᱮᱱ ᱛᱟᱵᱚᱱᱟ᱾ ᱛᱚ ᱩᱱᱤᱭᱟᱜ ᱚᱱᱚᱬᱦᱮ ᱫᱚ ᱪᱤᱨᱜᱟᱹᱞ ᱟᱲᱟᱝ ᱛᱟᱦᱮᱸ ᱠᱟᱱᱟ᱾ ᱛᱚᱵᱮ ᱯᱳᱭᱞᱳ ᱱᱚᱰᱮ ᱫᱚ ᱞᱟᱹᱭ ᱫᱚᱦᱚ ᱠᱟᱜ ᱦᱩᱭᱩᱜᱼᱟ, ᱱᱚᱣᱟ ᱡᱷᱟᱲᱜᱨᱟᱢ ᱥᱟᱱᱛᱟᱲᱤ ᱯᱟᱲᱦᱟᱣ ᱚᱱᱚᱬᱦᱮ ᱟᱠᱷᱲᱟ, ᱱᱚᱣᱟ ᱟᱠᱷᱲᱟ ᱫᱚ ᱵᱟᱦᱨᱮ ᱠᱷᱚᱱ ᱡᱟᱦᱟᱸᱭ ᱠᱚ ᱮᱴᱟᱜ ᱯᱚᱱᱚᱛ ᱠᱷᱚᱱ ᱠᱚ ᱦᱤᱡᱩᱜ ᱠᱟᱱ ᱛᱟᱵᱚᱱᱟ, ᱱᱩᱠᱩ ᱞᱟᱹᱜᱤᱫ ᱛᱮ ᱢᱟᱹᱱ ᱥᱚᱱᱢᱟᱱ ᱞᱮᱠᱟᱛᱮ ᱱᱚᱣᱟ ᱫᱩᱣᱟᱹᱨ ᱫᱚ ᱡᱷᱤᱡ ᱢᱮᱱᱟᱜᱼᱟ᱾ ᱩᱱᱠᱩ ᱫᱚ ᱡᱷᱚᱛᱚ ᱠᱷᱚᱱ ᱯᱳᱭᱞᱳᱭ ᱟᱛᱟᱝ ᱫᱟᱨᱟᱢ ᱠᱚᱣᱟ ᱢᱮᱱᱛᱮ ᱱᱚᱣᱟ ᱟᱠᱷᱲᱟ ᱫᱚᱭ ᱢᱚᱱᱮ ᱡᱚᱝ ᱠᱟᱱᱟ᱾ ᱟᱫᱚ ᱮᱱᱠᱷᱟᱱ ᱱᱚᱣᱟ ᱜᱮ ᱩᱱᱤ ᱟᱠᱷᱲᱟ ᱨᱮ, ᱱᱚᱣᱟ ᱟᱠᱷᱲᱟ ᱨᱮᱱᱟᱜ ᱢᱤᱫᱴᱟᱝ ᱜᱩᱱ ᱱᱚᱰᱮ ᱩᱱ ᱥᱚᱫᱚᱨ ᱠᱮᱫᱟᱭ᱾ ᱛᱚ ᱪᱤᱨᱜᱟᱹᱞ ᱟᱲᱟᱝ, ᱪᱤᱨᱜᱟᱹᱞ ᱟᱲᱟᱝ ᱫᱚ ᱠᱷᱮᱨᱣᱟᱞ ᱠᱚ ᱫᱤᱥᱟᱹ ᱠᱟᱛᱮ ᱩᱱᱤ ᱫᱚ ᱫᱤᱥ ᱦᱩᱫᱤᱥᱮ ᱪᱟᱞ ᱟᱠᱚ ᱠᱟᱱᱟ᱾ ᱛᱚ ᱵᱚᱱ ᱟᱸᱡᱚᱢ ᱠᱮᱫᱟ ᱡᱮ ᱟᱹᱰᱤ ᱥᱚᱢᱚᱭ ᱟᱵᱚᱱ ᱟᱹᱰᱤ ᱜᱚᱴᱟᱝ ᱜᱮ ᱵᱟᱵᱚᱱ ᱠᱟᱹᱢᱤ ᱫᱟᱲᱮᱭᱟᱜ ᱠᱟᱱᱟ, ᱠᱷᱮᱨᱣᱟᱞ ᱵᱚᱝᱥᱚ ᱟᱵᱚᱱ ᱦᱩᱭ ᱠᱟᱛᱮ ᱨᱮᱦᱚᱸ, ᱢᱮᱱᱠᱷᱟᱱ ᱞᱟᱦᱟ ᱪᱟᱞᱟᱜ ᱨᱮᱱᱟᱜ ᱠᱟᱛᱷᱟ ᱛᱟᱦᱮᱸ ᱠᱟᱱ ᱛᱟᱵᱚᱱᱟ, ᱢᱮᱱᱠᱷᱟᱱ ᱚᱱᱟ ᱞᱟᱦᱟ ᱪᱟᱞᱟᱜ ᱦᱚᱨ ᱨᱮ ᱟᱹᱰᱤ ᱨᱚᱠᱚᱢ ᱮᱴᱠᱮᱴᱚᱬᱮ ᱦᱤᱡᱩᱜ ᱠᱟᱱᱟ᱾ ᱟᱭᱟᱜ ᱚᱱᱚᱬᱦᱮ ᱞᱮᱠᱟᱛᱮ ᱟᱡ ᱮ ᱞᱟᱹᱭ ᱠᱟᱫᱟ᱾ ᱛᱚ ᱟᱨᱦᱚᱸ ᱱᱚᱝᱠᱟ ᱜᱮ ᱟᱡ ᱫᱚ ᱱᱟᱣᱟ ᱱᱟᱣᱟ ᱚᱱᱚᱬᱦᱮ ᱟᱵᱚᱱ ᱞᱟᱹᱜᱤᱫ ᱛᱮ ᱱᱚᱣᱟ ᱟᱠᱷᱲᱟ ᱨᱮ ᱦᱮᱡ ᱥᱮᱴᱮᱨ ᱠᱟᱛᱮ ᱮ ᱟᱸᱡᱚᱢ ᱟᱵᱚᱱ ᱢᱟ᱾ ᱟᱫᱚ ᱱᱚᱣᱟ ᱟᱥᱟ ᱛᱟᱦᱮᱸᱭᱮᱱᱟ ᱟᱡ ᱴᱷᱮᱱ ᱦᱟᱯᱮᱱ ᱫᱤᱱ ᱨᱮ᱾ ᱢᱟ ᱮᱱᱠᱷᱟᱱ ᱥᱟᱨᱦᱟᱣ ᱜᱮ ᱫᱟᱥᱚᱢᱚᱛ ᱢᱩᱨᱢᱩ᱾ ᱱᱤᱛᱚᱜ ᱫᱚ ᱚᱱᱚᱬᱦᱮ ᱵᱚᱱ ᱟᱸᱡᱚᱢᱟ ᱢᱟᱱᱚᱛᱟᱱ ᱰᱚᱠᱴᱚᱨ ᱥᱚᱨᱮᱱ, ᱱᱚᱭᱟᱜᱨᱟᱢ, ᱡᱷᱟᱲᱜᱨᱟᱢ ᱠᱷᱚᱱ᱾ ᱰᱚᱠᱴᱚᱨ ᱥᱚᱨᱮᱱ, ᱱᱚᱭᱟᱜᱨᱟᱢ, ᱡᱷᱟᱲᱜᱨᱟᱢ ᱠᱷᱚᱱ᱾ ᱚᱱᱚᱬᱦᱮ ᱛᱟᱭ ᱫᱚ ᱟᱹᱭᱫᱟᱹᱨ᱾ ᱦᱮᱸ, ᱟᱹᱭᱫᱟᱹᱨ ᱫᱚ ᱡᱷᱚᱛᱚ ᱦᱚᱲᱟᱜ ᱵᱚᱱ ᱛᱟᱦᱮᱱᱟ, ᱟᱵᱚᱱᱟᱜ ᱥᱩᱢᱩᱝ ᱫᱚ ᱵᱟᱝ, ᱥᱟᱱᱟᱢ ᱦᱚᱲᱟᱜ ᱜᱮ ᱛᱟᱦᱮᱱᱟ᱾ ᱟᱫᱚ ᱟᱹᱭᱫᱟᱹᱨ ᱫᱚ ᱟᱵᱚᱱᱟᱜ ᱪᱮᱫ ᱥᱮ ᱚᱠᱟ ᱨᱮᱱᱟᱜ ᱟᱹᱭᱫᱟᱹᱨ, ᱪᱮᱫ ᱟᱹᱭᱫᱟᱹᱨ ᱵᱚᱱ ᱠᱷᱚᱡᱽ ᱠᱟᱱᱟ, ᱟᱭᱟᱜ ᱚᱱᱚᱬᱦᱮ ᱨᱮᱵᱚᱱ ᱯᱟᱲᱦᱟᱣ ᱞᱮᱜᱮ, ᱟᱸᱡᱚᱢ ᱟᱵᱚᱱ ᱜᱮ, ᱛᱟᱨᱯᱚᱨ ᱚᱸᱰᱮ ᱠᱷᱚᱱ ᱟᱵᱚᱱ ᱵᱚᱱ ᱵᱩᱡᱷᱟᱹᱣᱟ ᱱᱟᱝ᱾ ᱢᱟᱱᱚᱛᱟᱱ ᱰᱚᱠᱴᱚᱨ ᱥᱚᱨᱮᱱ᱾ ᱰᱚᱠᱴᱚᱨ ᱥᱚᱨᱮᱱ, ᱱᱚᱭᱟᱜᱨᱟᱢ, ᱡᱷᱟᱲᱜᱨᱟᱢ᱾ ᱥᱟᱹᱨᱤᱫᱷᱚᱨᱚᱢ ᱵᱟᱹᱵᱩ, ᱥᱟᱹᱨᱤᱫᱷᱚᱨᱚᱢ ᱵᱟᱹᱵᱩ, ᱢᱤᱫ ᱦᱚᱲᱮᱢ ᱮᱛᱚᱢ ᱦᱚᱴᱚ ᱠᱟᱫᱮᱭᱟ, ᱚᱱᱟ ᱯᱩᱨᱩᱞᱤᱭᱟᱹ ᱵᱟᱸᱫᱣᱟᱱ ᱪᱤᱯᱤᱰᱤ ᱨᱤᱱᱤᱡ ᱠᱤᱥᱠᱤᱱᱫᱟ ᱢᱩᱨᱢᱩ᱾ ᱠᱤᱥᱠᱤᱱᱫᱟ ᱢᱩᱨᱢᱩ᱾ ᱦᱮᱸ, ᱯᱩᱨᱩᱞᱤᱭᱟᱹ ᱵᱟᱸᱫᱣᱟᱱ ᱪᱤᱯᱤᱰᱤ᱾ ᱚ, ᱛᱟᱦᱞᱮ ᱟᱪᱪᱷᱟ, ᱦᱳᱭ, ᱱᱚᱰᱮ ᱫᱚ ᱵᱟᱹᱱᱩᱜ ᱟᱱᱟᱝ, ᱞᱤᱥᱴ ᱵᱟᱹᱱᱩᱜᱼᱟ ᱚᱱᱟ ᱫᱚ᱾ ᱧᱮᱞ ᱫᱟᱹᱧ ᱦᱟᱸᱜ᱾ ᱪᱮᱫ ᱵᱟᱸᱫᱚ, ᱪᱤᱞᱤ? ᱠᱤᱥᱠᱤᱱᱫᱟ? ᱠᱤᱥᱠᱤᱱᱫᱟ ᱢᱩᱨᱢᱩ, ᱪᱤᱯᱤᱰᱤ, ᱵᱟᱸᱫᱣᱟᱱ, ᱯᱩᱨᱩᱞᱤᱭᱟᱹ᱾ ᱢᱩᱨᱢᱩ᱾ ᱦᱳᱭ, ᱚᱱᱟ ᱯᱟᱹᱭᱞᱟᱹ ᱠᱷᱚᱱᱟᱜ ᱫᱚᱥᱟᱨᱤᱡ᱾ ᱵᱟᱹᱱᱩᱜ ᱟᱭᱟ, ᱩᱱᱤ ᱫᱚ ᱵᱟᱹᱱᱩᱜ ᱟᱭᱟ, ᱠᱨᱤᱥᱱᱚᱫᱟ ᱢᱩᱨᱢᱩ᱾ ᱚᱠᱟ ᱨᱤᱱᱤᱡ ᱠᱟᱱᱟᱭ? ᱪᱤᱯᱤᱰᱤ, ᱯᱩᱨᱩᱞᱤᱭᱟᱹ ᱵᱟᱸᱫᱣᱟᱱ, ᱯᱩᱨᱩᱞᱤᱭᱟᱹ ᱵᱟᱸᱫᱣᱟᱱ᱾ ᱟᱪᱪᱷᱟ, ᱟᱫᱚ ᱤᱭᱟᱹ ᱫᱚ ᱵᱟᱝ, ᱟᱫᱚ ᱵᱮᱥᱤ ᱱᱚᱰᱮ ᱛᱟᱭᱱᱚᱢ ᱛᱮᱢ ᱞᱟᱹᱭ ᱠᱮᱭᱟ ᱱᱟᱝ, ᱱᱤᱛᱚᱜ ᱫᱚ ᱟᱫᱚ ᱵᱟᱝ, ᱵᱟᱹᱧ ᱤᱭᱟᱹᱭᱟ ᱱᱟᱝ, ᱠᱟᱨᱚᱱ ᱤᱭᱟᱹ ᱨᱮᱠᱚᱨᱰᱤᱝ ᱪᱟᱞᱟᱜ ᱠᱟᱱᱟ᱾ ᱫᱟᱭᱟ ᱠᱟᱛᱮ ᱟᱞᱚ ᱚᱱᱠᱟ ᱫᱚ ᱟᱞᱚ ᱛᱟᱭᱱᱚᱢ ᱫᱟᱨᱟᱢ ᱫᱤᱱ ᱨᱮ ᱟᱞᱚᱯᱮ ᱤᱭᱟᱹᱭᱟ, ᱢᱩᱪᱟᱹᱫ ᱨᱮ᱾ ᱱᱤᱛᱚᱜ ᱫᱚ ᱟᱵᱚᱱ ᱦᱚᱦᱚᱣᱟᱭᱟᱵᱚᱱ, ᱰᱚᱠᱴᱚᱨ ᱵᱟᱹᱵᱩ ᱫᱚ ᱵᱟᱭ ᱦᱮᱡ ᱥᱮᱴᱮᱨ ᱠᱟᱱᱟ᱾ ᱱᱤᱛᱚᱜ ᱫᱚ ᱥᱩᱪᱤᱛᱨᱟ ᱦᱟᱸᱥᱫᱟ, ᱰᱟᱱᱠᱩᱱᱤ, ᱦᱩᱜᱽᱞᱤ ᱠᱷᱚᱱ, ᱩᱱᱤᱭᱟᱜ ᱚᱱᱚᱬᱦᱮ ᱫᱚ ᱵᱚᱨᱚᱡᱽ, ᱵᱚᱨᱚᱡᱽ᱾ ᱟᱡ ᱛᱮᱜᱮ ᱞᱟᱹᱭ ᱛᱟᱭᱟ ᱱᱟᱦᱟᱜ ᱠᱷᱟᱱ ᱚᱱᱚᱬᱦᱮ, ᱠᱟᱹᱴᱤᱡ ᱤᱭᱟᱹ ᱚᱱᱠᱟ ᱵᱟᱹᱧ ᱟᱸᱡᱚᱢ, ᱵᱟᱹᱧ ᱴᱷᱤᱠ ᱫᱟᱲᱮᱭᱟᱜ ᱠᱟᱱᱟ᱾ ᱛᱚ ᱢᱟᱹᱭ, ᱟᱢᱜᱮ ᱞᱟᱹᱭ ᱢᱮ ᱟᱢᱟᱜ ᱚᱱᱚᱬᱦᱮ ᱫᱚ᱾ ᱥᱟᱹᱜᱩᱱ ᱥᱤᱸᱜᱟᱹᱲ ᱡᱷᱚᱛᱚ ᱠᱚᱜᱮ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱢᱟᱱᱚᱛ ᱜᱚᱰ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱵᱚᱨᱚᱡ᱾ ᱦᱟᱱᱮ ᱥᱟᱭ ᱜᱮᱥᱟᱭ ᱥᱮᱨᱢᱟ ᱢᱟᱲᱟᱝ ᱠᱷᱚᱱᱟᱜ ᱛᱟᱲᱟᱢ ᱟᱠᱟᱫᱟᱢ᱾ ᱦᱤᱦᱤᱲᱤ ᱯᱤᱯᱤᱲᱤ ᱠᱷᱚᱱᱟᱜ ᱟᱢᱟᱜ ᱴᱷᱟᱹᱣᱠᱟᱹ ᱴᱷᱤᱠᱟᱹ ᱵᱩᱴᱟᱹ ᱴᱷᱟᱶ ᱨᱮ ᱥᱮᱴᱮᱨᱚᱜ ᱞᱟᱹᱜᱤᱫ᱾ ᱛᱤᱥᱮᱢ ᱥᱮᱴᱮᱨᱟ ᱠᱷᱮᱨᱣᱟᱞ? ᱟᱢᱟᱜ ᱟᱸᱥ ᱠᱩᱠᱢᱩ ᱛᱤᱥ ᱫᱚ ᱯᱮᱨᱮᱡ ᱯᱩᱨᱟᱹᱜ ᱛᱟᱢᱟ? ᱟᱢᱟᱜ ᱛᱟᱲᱟᱢ ᱯᱟᱹᱣᱲᱤ ᱱᱤᱛ ᱦᱚᱸ ᱟᱹᱣᱨᱤ ᱴᱷᱟᱹᱣᱠᱟᱹ ᱴᱷᱤᱠᱟᱹᱭᱟᱭ ᱥᱚᱡᱷᱮ ᱰᱟᱦᱟᱨ᱾ ᱟᱸᱫᱷᱟ ᱯᱟᱹᱛᱭᱟᱹᱣ ᱜᱟᱹᱫᱽᱨᱩᱢ ᱠᱩᱭᱟᱹᱛᱮ ᱚᱡᱚᱜ ᱡᱟᱯᱟᱜ ᱟᱠᱟᱱ ᱠᱩᱱᱟᱹᱢᱤ ᱪᱟᱸᱫᱚ ᱢᱮᱫ ᱢᱟᱨᱥᱟᱞ᱾ ᱦᱟᱺᱰᱤ ᱯᱟᱹᱣᱨᱟᱹ ᱨᱮᱱᱟᱜ ᱯᱮᱨᱮᱡ ᱦᱟᱸᱰᱟ ᱨᱮ ᱞᱮᱣᱟᱜ ᱠᱟᱱᱟ ᱞᱚᱦᱚᱡᱟᱹᱨᱤ ᱦᱚᱲᱢᱚ ᱨᱮᱱᱟᱜ ᱵᱤᱥᱤ ᱡᱟᱝ᱾ ᱵᱚᱨᱚᱡ ᱟᱡᱟᱨ ᱛᱮ ᱜᱷᱮᱨᱟᱣ ᱟᱠᱟᱱᱟ᱾ ᱦᱚᱲᱢᱚ ᱡᱤᱣᱤ ᱨᱮ ᱵᱚᱨᱚᱡ ᱟᱡᱟᱨ ᱨᱮᱱᱟᱜ ᱚᱨᱥᱚᱝ ᱛᱮ ᱠᱚᱢᱡᱩᱨᱤᱜ ᱠᱟᱱᱟ ᱠᱮᱴᱮᱡ ᱰᱟᱸᱰᱟ᱾ ᱥᱮᱪᱮᱫ ᱥᱤᱠᱷᱱᱟᱹᱛ ᱨᱮᱱᱟᱜ ᱟᱱᱟᱴ ᱟᱦᱞᱟᱛᱮ ᱵᱚᱨᱚᱡᱚᱜ ᱠᱟᱱᱟ ᱥᱟᱶᱛᱟ ᱨᱮᱱᱟᱜ ᱢᱚᱫᱷᱩᱱ ᱠᱷᱩᱱᱴᱤ᱾ ᱦᱟᱞᱞᱟ ᱦᱟᱨᱠᱮᱛ ᱛᱮ ᱱᱤᱥᱲᱟᱹᱣ ᱡᱤᱣᱤ ᱨᱮ ᱱᱤᱛ ᱵᱟᱹᱱᱩᱜ ᱟᱱᱟ ᱟᱭᱳ ᱟᱲᱟᱝ ᱛᱮ ᱥᱮᱪᱮᱫᱚᱜ ᱨᱮᱱᱟᱜ, ᱱᱤᱛ ᱫᱚᱠᱚ ᱦᱟᱹᱵᱩᱫ ᱡᱟᱹᱯᱤᱫ ᱟᱠᱟᱫᱮᱭᱟ ᱜᱟᱶᱛᱟ ᱢᱟᱹᱱᱢᱤᱭᱟᱜ ᱨᱮᱱᱟᱜ ᱯᱩᱭᱞᱩ ᱟᱡᱟᱨ ᱛᱮ ᱠᱮᱴᱮᱡ ᱰᱟᱸᱰᱟ ᱵᱚᱨᱚᱡᱚᱜ ᱠᱟᱱᱟ᱾ ᱱᱤᱛ ᱦᱚᱸ ᱞᱮᱲᱪᱚᱝ ᱞᱮᱲᱪᱚᱝ ᱛᱟᱲᱟᱢ ᱯᱟᱹᱣᱲᱤ ᱯᱷᱟᱹᱱᱴᱤᱞ ᱛᱮᱡᱚ ᱞᱮᱠᱟᱭ ᱯᱷᱮᱰ ᱥᱟᱝᱚᱜᱼᱟ᱾ ᱥᱚᱡᱷᱮ ᱰᱟᱦᱟᱨ ᱯᱟᱱᱛᱮ ᱜᱮ ᱵᱟᱭ ᱧᱟᱢᱟ᱾ ᱟᱨᱦᱚᱸ ᱜᱮᱥᱟᱭ ᱛᱟᱭᱚᱢ ᱜᱮᱥᱟᱭ ᱥᱮᱨᱢᱟ ᱡᱟᱹᱱᱤᱡ ᱱᱚᱝᱠᱟ ᱜᱮ ᱯᱟᱹᱣᱲᱤ ᱞᱟᱦᱟ ᱟᱠᱟ ᱜᱮᱵᱚᱱ ᱛᱟᱦᱮᱱᱟ᱾ ᱟᱨᱦᱚᱸ ᱱᱚᱝᱠᱟ ᱜᱮ ᱡᱟᱹᱱᱤᱡ ᱯᱟᱹᱣᱲᱤ ᱞᱟᱦᱟ ᱟᱠᱟ ᱜᱮᱵᱚᱱ ᱛᱟᱦᱮᱱᱟ᱾ ᱡᱚᱦᱟᱨ᱾ ᱢᱟᱱᱚᱛᱤᱭᱟᱹ ᱥᱩᱪᱤᱛᱨᱟ ᱦᱟᱸᱥᱫᱟ, ᱟᱵᱚᱱ ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ, ᱵᱚᱨᱚᱡ᱾ ᱛᱚ ᱱᱚᱣᱟ ᱚᱱᱚᱬᱦᱮ ᱫᱚ ᱮᱱᱛᱮ ᱡᱟᱸᱜᱟ ᱯᱟᱹᱣᱲᱤ ᱛᱟᱦᱮᱱ ᱨᱮᱦᱚᱸ ᱟᱹᱰᱤ ᱥᱚᱢᱚᱭ ᱜᱮ ᱡᱟᱸᱜᱟ ᱫᱚ ᱵᱚᱨᱚᱡ ᱞᱮᱱᱠᱷᱟᱱ ᱟᱫᱚ ᱵᱷᱟᱜᱮ ᱡᱟᱸᱜᱟ ᱛᱟᱦᱮᱱ ᱨᱮᱦᱚᱸ ᱢᱮᱱᱠᱷᱟᱱ ᱵᱚᱨᱚᱡ ᱦᱚᱪᱚ ᱞᱮᱠᱷᱟᱱ ᱵᱚᱱ ᱚᱱᱟ ᱫᱚ ᱵᱟᱝ ᱛᱟᱲᱟᱢ ᱞᱟᱹᱜᱤᱫᱚᱜᱼᱟ᱾ ᱱᱚᱣᱟ ᱫᱚ ᱨᱩᱯᱚᱠ ᱚᱱᱚᱬᱦᱮ᱾ ᱨᱩᱯᱚᱠ ᱚᱱᱚᱬᱦᱮ ᱟᱵᱚᱱ ᱴᱷᱮᱱᱮ ᱟᱬᱛᱤ ᱟᱸᱡᱚᱢᱟᱫ ᱵᱚᱱᱟ ᱢᱟᱱᱚᱛᱟᱱ ᱥᱩᱪᱤᱛᱨᱟ ᱦᱟᱸᱥᱫᱟ᱾ ᱱᱤᱛᱚᱜ ᱫᱚ ᱞᱟᱦᱟ ᱥᱮᱫ ᱵᱚᱱ ᱪᱟᱞᱟᱣ ᱤᱫᱤᱜᱼᱟ᱾ ᱟᱨ ᱢᱤᱫᱴᱟᱝ ᱢᱮᱱᱟᱭ ᱛᱟᱵᱚᱱᱟ ᱚᱱᱚᱬᱦᱮ ᱯᱟᱲᱦᱟᱣ ᱟᱠᱷᱲᱟ ᱨᱮ ᱟᱵᱚᱱ ᱚᱱᱚᱬᱦᱮ ᱯᱟᱲᱦᱟᱣ ᱟᱸᱡᱚᱢ ᱟᱵᱚᱱᱟᱭ ᱠᱤᱥᱠᱤᱱᱫᱟ ᱢᱩᱨᱢᱩ, ᱪᱤᱯᱤᱰᱤ, ᱯᱩᱨᱩᱞᱤᱭᱟᱹ᱾ ᱟᱭᱟᱜ ᱚᱱᱚᱬᱦᱮ ᱫᱚ ᱟᱡ ᱛᱮᱜᱮ ᱞᱟᱹᱭᱟᱭ, ᱠᱤᱥᱠᱤᱱᱫᱟ ᱢᱩᱨᱢᱩ᱾ ᱵᱟᱹᱱᱩᱜ ᱮᱭᱟ ᱥᱮ ᱪᱮᱫ? ᱠᱤᱥᱠᱤᱱᱫᱟ ᱢᱩᱨᱢᱩ᱾ ᱟᱫᱚ ᱵᱟᱹᱱᱩᱜ ᱮᱭᱟ ᱡᱟᱹᱱᱤᱡ᱾ ᱟᱨ ᱢᱤᱫ ᱫᱷᱟᱣ ᱤᱧ ᱦᱚᱦᱚᱣᱟᱭᱟ ᱠᱤᱥᱠᱤᱱᱫᱟ ᱢᱩᱨᱢᱩ᱾ ᱵᱟᱹᱱᱩᱜ ᱮᱭᱟ ᱡᱟᱹᱱᱤᱡ᱾ ᱟᱨ ᱥᱚᱛᱚᱱ ᱵᱟᱹᱵᱩ ᱦᱮᱡ ᱥᱮᱴᱮᱨ ᱟᱠᱟᱱᱟ ᱠᱤ ᱱᱤᱛᱚᱜ? ᱥᱚᱛᱚᱱ ᱢᱮᱱᱟᱭᱟ? ᱥᱚᱛᱚᱱ ᱥᱚᱨᱮᱱ᱾ ᱥᱚᱛᱚᱱ ᱥᱚᱨᱮᱱ᱾ ᱵᱟᱝ᱾ ᱱᱤᱛᱚᱜ ᱫᱚ ᱟᱫᱚ ᱟᱵᱚᱱ ᱫᱚ ᱤᱭᱟᱹ ᱥᱮᱫ ᱵᱚᱱ ᱥᱮᱴᱮᱨᱚᱜᱼᱟ᱾ ᱥᱟᱨᱦᱟᱱᱟ ᱥᱮᱫ ᱵᱚᱱ ᱥᱮᱴᱮᱨᱚᱜᱼᱟ᱾ ᱚᱱᱟ ᱞᱟᱦᱟᱨᱮ ᱢᱩᱪᱟᱹᱫ ᱨᱮᱱᱟᱜ ᱢᱤᱫᱴᱟᱝ ᱥᱮᱨᱮᱧ ᱵᱚᱱ ᱟᱸᱡᱚᱢᱟ ᱛᱩᱯᱷᱟᱱ ᱦᱟᱸᱥᱫᱟ ᱜᱚᱢᱠᱮ ᱴᱷᱮᱱ᱾ ᱥᱮᱨᱮᱧ ᱟᱸᱡᱚᱢ ᱠᱟᱛᱮ ᱟᱵᱚᱱ ᱥᱟᱨᱦᱟᱱᱟ ᱵᱚᱱ ᱮᱢᱟ ᱵᱚᱱᱟᱭ ᱢᱟᱱᱚᱛᱟᱱᱤᱭᱟᱹ ᱪᱤᱱᱢᱚᱭᱤ ᱢᱟᱨᱰᱤ᱾ ᱩᱱᱤ ᱦᱚᱸ ᱛᱮᱭᱟᱨ ᱛᱟᱦᱮᱱ᱾ ᱦᱮᱸ? ᱜᱚᱢᱠᱮ, ᱱᱤᱛᱚᱜ ᱫᱚ ᱢᱟᱱᱥᱤᱝ ᱥᱚᱨᱮᱱ ᱜᱚᱢᱠᱮ᱾ ᱚ, ᱢᱟᱱᱥᱤᱝ ᱥᱚᱨᱮᱱ ᱜᱚᱢᱠᱮ ᱱᱤᱛᱚᱜ ᱫᱚ ᱥᱮᱨᱮᱧᱟ, ᱢᱟᱱᱥᱤᱝ ᱵᱟᱝ? ᱱᱚᱰᱮ ᱫᱚ ᱛᱩᱯᱷᱟᱱ ᱦᱟᱸᱥᱫᱟ ᱟᱡ ᱚᱞ ᱠᱟᱫᱟᱭ, ᱢᱟᱱᱥᱤᱝ ᱥᱚᱨᱮᱱ᱾ ᱴᱷᱤᱠ ᱟᱪᱷᱮ, ᱢᱟᱱᱥᱤᱝ ᱥᱚᱨᱮᱱ ᱵᱟᱹᱵᱩ ᱢᱟ᱾ ᱢᱟᱱᱥᱤᱝ᱾ ᱢᱟᱱᱥᱤᱝ ᱥᱮᱴᱮᱨ ᱢᱮᱱᱟᱭᱟ? ᱦᱮᱸ, ᱡᱚᱦᱟᱨ ᱜᱮ᱾ ᱦᱮᱸ, ᱜᱚᱢᱠᱮ, ᱡᱚᱦᱟᱨ ᱜᱮ᱾ ᱟᱫᱚ ᱮᱱᱟᱝ ᱠᱷᱚᱱ ᱦᱚᱦᱚ ᱦᱩᱭᱩᱜ ᱠᱟᱱᱟ, ᱵᱟᱢ ᱦᱤᱡᱩᱜ ᱠᱟᱱᱟ ᱱᱟᱝ, ᱟᱨᱠᱤ ᱢᱟ ᱥᱮᱨᱮᱧ ᱢᱮ ᱱᱟ᱾ ᱟᱪᱪᱷᱟ, ᱴᱷᱤᱠ ᱜᱮᱭᱟ ᱜᱚᱢᱠᱮ, ᱥᱮᱨᱮᱧᱮᱫ ᱛᱟᱵᱚᱱᱟ᱾ ᱢᱩᱪᱟᱹᱫ ᱨᱮᱱᱟᱜ ᱥᱮᱨᱮᱧ ᱞᱮ ᱤᱭᱟᱹᱭᱮᱫ ᱢᱮᱭᱟ ᱱᱟᱝ, ᱢᱮᱛᱟᱢ ᱠᱟᱱ ᱛᱟᱦᱮᱸᱫ ᱠᱟᱱ, ᱱᱚᱣᱟ ᱜᱤᱧ ᱦᱚᱦᱚᱣᱟᱢ ᱠᱟᱱ ᱛᱟᱦᱮᱸᱫ᱾ ᱦᱮᱸ᱾ ᱟᱪᱪᱷᱟ, ᱟᱪᱪᱷᱟ᱾ ᱦᱳᱭᱮᱱ ᱠᱷᱟᱱ ᱥᱟᱱᱟᱢ ᱠᱚᱜᱮ ᱡᱚᱦᱟᱨ, ᱢᱟᱨᱟᱝ ᱵᱩᱨᱩ ᱦᱤᱨᱞᱟᱹ᱾ ᱟᱫᱚ ᱱᱤᱛᱚᱜ ᱫᱚ ᱵᱟᱦᱟ ᱥᱤᱡᱤᱱ ᱦᱚᱛᱮᱡ ᱛᱮ ᱵᱟᱦᱟ ᱨᱮᱱᱟᱜ ᱜᱤᱧ ᱥᱮᱨᱮᱧᱮᱫ ᱛᱟᱵᱚᱱᱟ᱾ ᱟᱫᱚ ᱦᱚᱞᱟ ᱡᱟᱦᱟᱸᱧ ᱥᱮᱨᱮᱧ ᱞᱮᱫ ᱛᱟᱦᱮᱱᱟ, ᱚᱱᱟ ᱨᱮᱱᱟᱜ ᱜᱮ ᱠᱟᱹᱡ ᱥᱟᱨᱮᱡ ᱛᱮᱧ ᱥᱮᱨᱮᱧ ᱛᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱭ ᱠᱟᱜ ᱢᱟ᱾ ᱱᱚᱣᱟ ᱫᱚ ᱵᱟᱦᱟ ᱥᱮᱨᱮᱧ ᱠᱟᱱ ᱜᱮᱭᱟ᱾ ᱚᱠᱚᱭ ᱢᱟᱭ ᱠᱤᱭᱟᱹ ᱞᱮᱫᱚ ᱜᱷᱩᱴᱩ ᱡᱟᱦᱮᱨ ᱫᱚ᱾ ᱚᱠᱚᱭ ᱢᱟᱭ ᱡᱟᱦᱮᱨ ᱨᱮ ᱥᱟᱹᱨᱤ ᱥᱟᱨᱡᱚᱢ ᱡᱟᱦᱮᱨ᱾ ᱚᱠᱚᱭ ᱢᱟᱭ ᱡᱟᱦᱮᱨ ᱨᱮ ᱥᱟᱹᱨᱤ ᱥᱟᱨᱡᱚᱢ ᱡᱟᱦᱮᱨ᱾ ᱢᱟᱨᱟᱝ ᱵᱩᱨᱩ ᱡᱟᱦᱮᱨ ᱞᱮᱫᱚ ᱫᱷᱤᱨᱤ ᱜᱷᱩᱴᱩ ᱡᱟᱦᱮᱨ ᱫᱚ᱾ ᱡᱟᱦᱮᱨ ᱮᱨᱟ ᱡᱟᱦᱮᱨ ᱨᱮ ᱥᱟᱹᱨᱤ ᱥᱟᱨᱡᱚᱢ ᱡᱟᱦᱮᱨ᱾ ᱡᱟᱦᱮᱨ ᱮᱨᱟ, ᱡᱟᱦᱮᱨ ᱨᱮ ᱥᱟᱹᱨᱤ ᱥᱟᱨᱡᱚᱢ ᱡᱟᱦᱮᱨ᱾ ᱚᱠᱚᱭ ᱢᱟᱭ ᱛᱚᱞᱮᱭᱟ ᱦᱳ ᱥᱟᱺᱰᱤ ᱜᱚ ᱥᱤᱢ ᱫᱚ᱾ ᱚᱠᱚᱭ ᱢᱟᱭ ᱫᱚᱲᱚᱢᱟ ᱦᱳ ᱥᱟᱹᱜᱩ ᱰᱩᱢᱟᱴᱤ᱾ ᱚᱠᱚᱭ ᱢᱟᱭ ᱫᱚᱲᱚᱢᱟ ᱦᱳ ᱥᱟᱹᱜᱩ ᱰᱩᱢᱟᱴᱤ᱾ ᱢᱟᱨᱟᱝ ᱵᱩᱨᱩᱭ ᱛᱚᱞᱮᱭᱟ ᱦᱳ ᱥᱟᱺᱰᱤ ᱜᱚᱲᱚ ᱥᱤᱢ ᱫᱚ᱾ ᱡᱟᱦᱮᱨ ᱮᱨᱟᱭ ᱫᱚᱲᱚᱢᱟ ᱦᱳ ᱥᱟᱹᱜᱩ ᱰᱩᱢᱟᱴᱤ᱾ ᱡᱟᱦᱮᱨ ᱮᱨᱟᱭ ᱫᱚᱲᱚᱢᱟ ᱦᱳ ᱥᱟᱹᱜᱩ ᱰᱩᱢᱟᱴᱤ᱾ ᱚᱠᱚᱭ ᱢᱟᱭ ᱛᱤᱭᱟᱹᱭᱟ ᱦᱳ ᱫᱷᱤᱨᱤ ᱜᱷᱩᱴᱩ ᱡᱟᱦᱮᱨ ᱫᱚ᱾ ᱚᱠᱚᱭ ᱢᱟᱭ ᱵᱟᱹᱭᱥᱟᱹᱣᱟ ᱦᱳ, ᱥᱟᱹᱨᱤ ᱥᱟᱨᱡᱚᱢ ᱡᱟᱦᱮᱨ᱾ ᱚᱠᱚᱭ ᱢᱟᱭ ᱵᱟᱹᱭᱥᱟᱹᱣᱟ ᱦᱳ, ᱥᱟᱹᱨᱤ ᱥᱟᱨᱡᱚᱢ ᱡᱟᱦᱮᱨ᱾ ᱢᱟᱨᱟᱝ ᱵᱩᱨᱩ ᱡᱟᱦᱮᱨ ᱦᱳ, ᱫᱷᱤᱨᱤ ᱜᱷᱩᱴᱩ ᱡᱟᱦᱮᱨ ᱫᱚ᱾ ᱡᱟᱦᱮᱨ ᱮᱨᱟᱭ ᱵᱟᱹᱭᱥᱟᱹᱣᱟ ᱦᱳ, ᱥᱟᱹᱨᱤ ᱥᱟᱨᱡᱚᱢ ᱡᱟᱦᱮᱨ᱾ ᱢᱟᱨᱟᱝ ᱡᱟᱦᱮᱨ ᱮᱨᱟᱭ ᱵᱟᱹᱭᱥᱟᱹᱣᱟ ᱦᱳ, ᱥᱟᱹᱨᱤ ᱥᱟᱨᱡᱚᱢ ᱡᱟᱦᱮᱨ᱾ ᱚᱠᱚᱭ ᱢᱟᱭ ᱛᱚᱞᱮᱭᱟ ᱦᱳ, ᱥᱟᱰᱤ ᱜᱚᱲ ᱥᱤᱢ᱾ ᱚᱠᱚᱭ ᱢᱟᱭ ᱫᱚᱲᱚᱢᱟ ᱦᱳ, ᱥᱟᱹᱜᱩᱱ ᱴᱷᱤᱞᱤ᱾ ᱚᱠᱚᱭ ᱢᱟᱭ ᱫᱚᱲᱚᱢᱟ ᱦᱳ, ᱥᱟᱹᱜᱩᱱ ᱴᱷᱤᱞᱤ᱾ ᱢᱟᱨᱟᱝ ᱵᱩᱨᱩᱭ ᱛᱚᱞᱮᱭᱟ ᱦᱳ, ᱥᱟᱰᱤ ᱜᱚᱲ ᱥᱤᱢ ᱫᱚ᱾ ᱡᱟᱦᱮᱨ ᱮᱨᱟᱭ ᱫᱚᱲᱚᱢᱟ ᱦᱳ, ᱥᱟᱹᱜᱩᱱ ᱵᱟᱹᱴᱤ᱾ ᱡᱟᱦᱮᱨ ᱮᱨᱟᱭ ᱫᱚᱨᱚᱢ ᱥᱟᱹᱜᱩᱱ ᱵᱟᱹᱴᱤ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ ᱜᱚᱢᱠᱮ ᱟᱵᱚᱱ ᱢᱩᱪᱟᱹᱫ ᱥᱮᱨᱮᱧᱮ ᱟᱸᱡᱚᱢᱟᱫ ᱵᱚᱱᱟ᱾ ᱛᱚ ᱟᱹᱰᱤ ᱥᱟᱨᱦᱟᱣ ᱜᱮ᱾ ᱵᱟᱦᱟ ᱫᱚ ᱱᱚᱝᱠᱟ ᱠᱟᱛᱮ ᱜᱮ ᱵᱚᱸᱜᱟ ᱵᱩᱨᱩ ᱠᱚᱫᱚ ᱵᱚᱱ ᱥᱮᱵᱟ ᱠᱚᱣᱟ᱾ ᱛᱚ ᱵᱚᱸᱜᱟ ᱵᱩᱨᱩ ᱥᱮᱵᱟ ᱠᱟᱛᱮ ᱡᱟᱦᱟᱸ ᱵᱚᱱ ᱮᱱᱮᱡ ᱥᱮᱨᱮᱧᱟ, ᱢᱟᱹᱡᱷᱤ ᱟᱠᱷᱲᱟ ᱨᱮ, ᱛᱟᱞᱟ ᱠᱩᱞᱦᱤ ᱨᱮ ᱟᱠᱷᱲᱟ, ᱛᱚ ᱚᱸᱰᱮ ᱱᱚᱣᱟ ᱜᱮᱵᱚᱱ ᱵᱚᱸᱜᱟ ᱵᱩᱨᱩ ᱵᱚᱱ ᱤᱭᱟᱹ ᱠᱚᱣᱟ, ᱢᱟᱱᱮ ᱱᱮᱦᱚᱨ ᱡᱚᱦᱟᱨ ᱰᱟᱠᱮ ᱠᱚᱣᱟ ᱵᱚᱱ, ᱡᱟᱦᱟᱸ ᱱᱚᱣᱟ ᱥᱮᱨᱮᱧ ᱠᱚ ᱛᱟᱞᱟ ᱛᱮᱜᱮ᱾ ᱛᱚ ᱟᱸᱡᱚᱢ ᱠᱮᱫᱟ ᱵᱚᱱ ᱢᱟᱱᱚᱛᱟᱱ ᱢᱟᱱᱥᱤᱝ ᱥᱚᱨᱮᱱᱟᱜ ᱥᱮᱨᱮᱧ ᱠᱷᱚᱱ ᱵᱚᱱ ᱵᱟᱲᱟᱭ ᱠᱮᱫᱟ᱾ ᱟᱹᱰᱤ ᱥᱟᱨᱦᱟᱣ ᱜᱮ᱾ ᱱᱤᱛᱚᱜ ᱫᱚᱵᱚᱱ ᱟᱸᱡᱚᱢᱟ ᱢᱩᱪᱟᱹᱫ ᱟᱵᱚᱱᱟᱜ ᱛᱮᱦᱮᱧ ᱡᱟᱦᱟᱸ ᱟᱠᱷᱲᱟ ᱱᱩᱱ ᱜᱷᱟᱹᱲᱤᱡ ᱟᱵᱚᱱ ᱵᱚᱱ ᱤᱭᱟᱹ ᱟᱹᱜᱩ ᱠᱮᱫ, ᱢᱟᱱᱮ ᱡᱟᱦᱟᱸ ᱚᱱᱚᱬᱦᱮ ᱯᱟᱲᱦᱟᱣ ᱛᱮᱵᱚᱱ ᱥᱚᱢᱚᱭ ᱵᱚᱱ ᱠᱷᱟᱸᱰᱟᱣ ᱠᱮᱫ, ᱚᱱᱟ ᱠᱷᱟᱸᱰᱟᱣ ᱚᱠᱛᱚ ᱚᱠᱟ ᱨᱚᱠᱚᱢ ᱚᱠᱚᱭ ᱠᱚᱠᱚ ᱦᱮᱡ ᱥᱮᱴᱮᱨᱮᱱᱟ, ᱚᱠᱚᱭ ᱠᱚ ᱟᱛᱮ ᱱᱚᱣᱟ ᱟᱠᱷᱲᱟ ᱥᱟᱹᱠᱷᱤ ᱥᱚᱵᱷᱟᱭᱮᱱᱟ, ᱱᱚᱣᱟ ᱠᱟᱛᱷᱟ ᱟᱵᱚᱱ ᱴᱷᱮᱱ ᱱᱟᱜ ᱥᱟᱨᱦᱟᱣᱱᱟ ᱪᱟᱞ ᱟᱵᱚᱱᱟ ᱢᱟᱹᱭ ᱪᱤᱱᱢᱚᱭᱤ ᱢᱟᱨᱰᱤ᱾ ᱥᱟᱨᱦᱟᱣᱱᱟ ᱪᱟᱞ᱾ ᱡᱚᱦᱟᱨ ᱜᱮ ᱫᱟ, ᱟᱹᱰᱤ ᱟᱹᱰᱤ ᱥᱟᱨᱦᱟᱣ᱾ ᱛᱮᱦᱮᱧ ᱫᱚ ᱟᱵᱚᱣᱟᱜ ᱚᱱᱚᱬᱦᱮ ᱯᱟᱲᱦᱟᱣ ᱟᱠᱷᱲᱟ ᱨᱮᱱᱟᱜ ᱫᱚᱥᱟᱨ ᱢᱟᱦᱟ ᱠᱟᱱᱟ᱾ ᱟᱨ ᱡᱟᱦᱟᱸ ᱛᱤᱱᱟᱹᱜ ᱜᱮ ᱱᱚᱰᱮ ᱵᱚᱱ ᱦᱮᱡ ᱥᱮᱴᱮᱨ ᱞᱮᱱ ᱚᱱᱚᱬᱦᱤᱭᱟᱹ, ᱚᱱᱚᱞᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ, ᱥᱟᱱᱟᱢ ᱠᱚᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱞᱮ ᱪᱟᱞᱮᱜᱼᱟ᱾ ᱚᱱᱟ ᱥᱟᱶᱛᱮ ᱢᱟᱹᱱ ᱢᱟᱱᱟᱣ ᱢᱟᱱᱚᱛ ᱡᱚᱦᱟᱨ ᱦᱚᱸ ᱛᱟᱦᱮᱱ ᱠᱟᱱᱟ᱾ ᱱᱚᱜᱼᱚᱭ ᱡᱮ ᱱᱩᱱᱟᱹᱜ ᱱᱟᱯᱟᱭ ᱢᱤᱫᱴᱟᱝ ᱟᱠᱷᱲᱟ ᱵᱚᱱ ᱪᱟᱞᱟᱣ ᱤᱫᱤ ᱠᱮᱜᱼᱟ, ᱱᱚᱣᱟ ᱫᱚ ᱫᱟᱫᱟ ᱥᱟᱹᱨᱤ ᱫᱷᱚᱨᱚᱢ ᱦᱟᱸᱥᱫᱟ ᱠᱷᱟᱹᱛᱤᱨ ᱛᱮᱜᱮ ᱪᱟᱞᱟᱣ ᱤᱫᱤᱭᱮᱱᱟ᱾ ᱟᱨ ᱱᱚᱰᱮ ᱡᱟᱦᱟᱸ ᱛᱤᱱᱟᱹᱜ ᱜᱮᱵᱚᱱ ᱥᱟᱹᱠᱷᱤ ᱥᱚᱵᱷᱟ ᱞᱮᱫ, ᱧᱮᱧᱮᱞᱤᱭᱟᱹ ᱠᱚ, ᱟᱛᱮᱱᱤᱭᱟᱹ ᱠᱚ, ᱟᱸᱡᱚᱢᱤᱭᱟᱹ ᱠᱚ, ᱩᱱᱠᱩ ᱦᱚᱸ ᱟᱞᱮ ᱯᱟᱦᱴᱟ ᱠᱷᱚᱱ ᱜᱩᱱ ᱢᱟᱱᱟᱣ ᱥᱟᱨᱦᱟᱣ ᱛᱟᱦᱮᱱ ᱠᱟᱱᱟ᱾ ᱟᱨ ᱱᱚᱝᱠᱟ ᱜᱮ ᱥᱟᱱᱟᱢ ᱠᱚᱵᱚᱱ ᱧᱮᱞ ᱥᱟᱸᱜᱮ ᱢᱟ ᱟᱨ ᱵᱚᱱ ᱟᱸᱡᱚᱢ ᱥᱟᱸᱜᱮ ᱢᱟ᱾ ᱟᱨ ᱱᱚᱰᱮ ᱡᱟᱦᱟᱸ ᱤᱭᱩᱴᱤᱭᱩᱵ ᱨᱮ ᱡᱟᱦᱟᱸ ᱟᱲᱟᱜᱚᱜ ᱠᱟᱱᱟ, ᱚᱱᱟ ᱠᱚᱦᱚᱸ ᱵᱚᱱ ᱧᱮᱞ ᱛᱟᱵᱚᱱ ᱢᱟ᱾ ᱮᱱᱠᱷᱟᱱ ᱟᱞᱮ ᱠᱚ ᱡᱟᱦᱟᱸ ᱛᱤᱱᱟᱹᱜ ᱞᱮ ᱪᱷᱩᱴᱟᱹᱣ ᱟᱠᱟᱱᱟ, ᱩᱱᱠᱩ ᱠᱚ ᱩᱫᱽᱜᱟᱹᱣ ᱞᱮ ᱧᱟᱢᱟ᱾ ᱛᱮᱦᱮᱧ ᱫᱚ ᱱᱚᱜᱼᱚᱭ ᱧᱮᱞᱮᱜᱼᱟ ᱵᱚᱱ, ᱵᱟᱞᱮ ᱪᱟᱸᱫᱚ ᱱᱚᱜᱼᱚᱭ ᱛᱤᱱᱟᱹᱜ ᱫᱤᱱ ᱢᱟᱲᱟᱝ ᱜᱮ ᱢᱩᱞᱩᱜ ᱟᱠᱟᱱᱟᱭ᱾ ᱱᱤᱛᱚᱜ ᱟᱹᱭᱩᱵ ᱯᱟᱭᱟᱨ ᱪᱟᱹᱛ ᱵᱚᱸᱜᱟ ᱪᱚᱨᱚᱠ ᱥᱟᱺᱦᱤᱡ ᱦᱚᱭ, ᱱᱟᱥᱮᱱᱟᱜ ᱫᱟᱜ ᱡᱟᱹᱲᱤ ᱛᱮ ᱦᱚᱲᱢᱚ ᱦᱚᱸ ᱛᱟᱵᱚᱱ ᱡᱤᱭᱟᱹᱲ ᱨᱩᱣᱟᱹᱲ ᱟᱠᱟᱱᱟ᱾ ᱢᱚᱱᱮ ᱨᱮ ᱡᱤᱣᱤ ᱨᱮ ᱵᱟᱦᱟ ᱵᱚᱸᱜᱟ ᱨᱮᱱᱟᱜ ᱩᱛᱟᱹᱢ ᱞᱟᱹᱜᱤᱫ ᱟᱹᱭᱠᱟᱹᱣ ᱱᱤᱛᱚᱜ ᱦᱚᱸ ᱛᱟᱹᱯᱩᱜ ᱢᱮᱱᱟᱜ ᱜᱮᱭᱟ᱾ ᱱᱚᱜᱼᱚᱭ ᱱᱚᱣᱟ ᱚᱠᱛᱮ ᱟᱵᱚ ᱚᱱᱚᱬᱦᱮ ᱵᱚᱱ ᱥᱤᱨᱡᱟᱹᱣ ᱠᱮᱫ, ᱚᱱᱚᱬᱦᱮ ᱵᱚᱱ ᱜᱟᱜ ᱠᱮᱫ, ᱚᱱᱚᱬᱦᱮ ᱵᱚᱱ ᱜᱟᱵᱟᱱ ᱠᱮᱫ, ᱚᱱᱚᱬᱦᱮ ᱵᱚᱱ ᱵᱤᱱᱛᱤ ᱠᱮᱫ, ᱚᱱᱚᱬᱦᱮ ᱵᱚᱱ ᱵᱟᱠᱷᱮᱬ ᱠᱮᱫ, ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱵᱚᱱ ᱞᱟᱹᱭ ᱥᱚᱫᱚᱨ ᱠᱮᱫ, ᱥᱟᱱᱟᱢ ᱠᱚᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱫᱩᱞᱟᱹᱲ ᱛᱷᱩᱢ ᱛᱟᱦᱮᱸᱭᱮᱱᱟ᱾ ᱛᱮᱦᱮᱧ ᱡᱟᱦᱟᱸ ᱮᱛᱚᱦᱚᱵ ᱨᱮᱜᱮ ᱵᱚᱱ ᱟᱸᱡᱚᱢ ᱠᱮᱜᱼᱟ, ᱟᱵᱚᱭᱤᱡ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟᱜ ᱴᱷᱮᱱ ᱠᱷᱚᱱ, ᱩᱱᱤ ᱟᱵᱚᱭ ᱥᱟᱹᱜᱩᱱ ᱫᱟᱨᱟᱢ ᱠᱮᱫ ᱵᱚᱱᱟ ᱟᱠᱷᱲᱟ ᱩᱰᱷᱟᱹᱣ ᱥᱟᱶ ᱥᱟᱶᱛᱮ ᱮᱛᱚᱦᱚᱵ ᱥᱮᱨᱮᱧ ᱵᱚᱱ ᱟᱸᱡᱚᱢ ᱠᱮᱜᱼᱟ᱾ ᱟᱠᱷᱲᱟ ᱩᱰᱷᱟᱹᱣ ᱥᱮᱨᱮᱧ ᱢᱟᱹᱱ ᱜᱚᱢᱠᱮ ᱛᱩᱯᱷᱟᱱ ᱦᱟᱸᱥᱫᱟᱜ ᱴᱷᱮᱱ ᱠᱷᱚᱱ ᱥᱟᱶᱛᱟ ᱤᱫᱤ ᱠᱟᱛᱮ ᱟᱡᱟᱜ ᱥᱮᱨᱮᱧ ᱟᱹᱰᱤ ᱱᱟᱯᱟᱭ, ᱟᱹᱰᱤ ᱞᱤᱴᱷᱩᱨ ᱟᱲᱟᱝ ᱛᱮᱜᱮ ᱥᱚᱫᱚᱨ ᱠᱮᱫᱟᱭ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱹᱰᱤ ᱟᱹᱰᱤ ᱥᱟᱨᱦᱟᱣ ᱮ ᱪᱟᱞᱮᱜᱼᱟ᱾ ᱟᱨ ᱱᱚᱝᱠᱟ ᱜᱮ ᱫᱤᱱᱟᱹᱢ ᱜᱮ ᱫᱩ ᱫᱮᱞᱟ ᱟᱠᱟᱭ ᱛᱟᱦᱮᱱᱟ᱾ ᱟᱨ ᱱᱚᱰᱮ ᱚᱱᱟ ᱞᱤᱴᱷᱩᱨ ᱟᱲᱟᱝ ᱡᱟᱛᱮ ᱞᱮ ᱟᱸᱡᱚᱢ ᱧᱟᱢ ᱫᱟᱲᱮᱭᱟᱜᱼᱟ, ᱚᱱᱟ ᱞᱟᱹᱜᱤᱫ ᱦᱚᱸ ᱟᱞᱮ ᱫᱤᱱᱟᱹᱢ ᱜᱮ ᱟᱨᱫᱟᱥ ᱞᱮ ᱫᱚᱦᱚᱭᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱚᱱᱠᱟᱜᱮ ᱮᱛᱚᱦᱚᱵ ᱠᱟᱛᱷᱟ ᱵᱚᱱ ᱟᱸᱡᱚᱢ ᱠᱮᱜᱼᱟ ᱢᱟᱹᱱ ᱜᱚᱢᱠᱮ ᱥᱚᱭᱞᱚᱛᱟᱱᱚᱱᱫᱚ ᱦᱟᱸᱥᱫᱟ ᱴᱷᱮᱱ ᱠᱷᱚᱱ, ᱡᱟᱦᱟᱸᱭᱟᱜ ᱩᱫᱽᱜᱟᱹᱣ ᱞᱮᱠᱟᱱᱟᱜ ᱟᱲᱟᱝ, ᱩᱫᱽᱜᱟᱹᱣ ᱞᱮᱠᱟᱱᱟᱜ ᱠᱟᱛᱷᱟ ᱠᱚᱵᱚᱱ ᱟᱸᱡᱚᱢ ᱠᱮᱜᱼᱟ᱾ ᱟᱵᱚᱣᱟᱜ ᱚᱱᱚᱬᱦᱮ ᱥᱟᱶ ᱥᱟᱶᱛᱮ ᱟᱨᱦᱚᱸ ᱪᱮᱫ ᱞᱮᱠᱟ ᱮᱢᱟᱱ ᱮᱢᱟᱱ ᱚᱱᱚᱞᱤᱭᱟᱹ ᱠᱚᱣᱟᱜ ᱜᱟᱵᱟᱱ ᱠᱚᱦᱚᱸ ᱵᱚᱱ ᱯᱟᱲᱦᱟᱣ ᱥᱟᱸᱜᱮ ᱢᱟ, ᱧᱮᱞ ᱥᱟᱸᱜᱮ ᱢᱟ, ᱚᱱᱟ ᱨᱮᱱᱟᱜ ᱫᱤᱥ ᱦᱩᱫᱤᱥ ᱠᱚᱵᱚᱱ ᱧᱟᱢ ᱠᱮᱜᱼᱟ᱾ ᱚᱱᱠᱟᱜᱮ ᱟᱹᱰᱤᱜᱟᱱ ᱫᱤᱥ ᱦᱩᱫᱤᱥ ᱞᱮᱠᱟᱱᱟᱜ ᱠᱟᱛᱷᱟ ᱠᱚᱭ ᱞᱟᱹᱭ ᱥᱚᱫᱚᱨᱟᱫ ᱵᱚᱱᱟ᱾ ᱟᱨ ᱱᱩᱭ ᱫᱚ ᱥᱟᱹᱨᱤᱜᱮ ᱜᱟᱹᱞᱤᱢ ᱞᱮᱠᱟᱱᱤᱡ ᱦᱚᱲ ᱠᱟᱱ ᱜᱮᱭᱟᱭ᱾ ᱟᱨ ᱱᱚᱰᱮ ᱫᱤᱱᱟᱹᱢ ᱜᱮ ᱟᱵᱚᱣᱟᱜ ᱠᱟᱛᱷᱟ ᱠᱚ ᱟᱸᱡᱚᱢᱮᱫ ᱛᱟᱵᱚᱱᱟᱭ᱾ ᱟᱨ ᱟᱹᱰᱤ ᱱᱟᱯᱟᱭ ᱠᱟᱛᱷᱟ ᱛᱟᱞᱟᱛᱮ ᱟᱵᱚᱭ ᱩᱫᱽᱜᱟᱹᱣ ᱠᱮᱫ ᱵᱚᱱ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱩᱭ ᱫᱚ ᱟᱵᱚᱭᱤᱡ ᱯᱩᱭᱞᱩ ᱨᱤᱱᱤᱡ ᱜᱮ ᱢᱤᱫ ᱥᱚᱦᱮᱫ ᱠᱟᱱᱟᱭ ᱛᱟᱵᱚᱱ᱾ ᱟᱨ ᱚᱱᱟ ᱛᱮ ᱟᱹᱰᱤ ᱟᱹᱰᱤ ᱥᱟᱨᱦᱟᱣ᱾ ᱚᱱᱠᱟᱜᱮ ᱟᱵᱚ ᱵᱚᱱ ᱟᱸᱡᱚᱢ ᱠᱮᱜᱼᱟ ᱡᱟᱦᱟᱸ ᱥᱟᱹᱨᱤ ᱫᱷᱚᱨᱚᱢ ᱦᱟᱸᱥᱫᱟ ᱩᱱᱟᱹᱜ ᱱᱟᱯᱟᱭ ᱟᱠᱷᱲᱟᱭ ᱪᱟᱞᱟᱣ ᱤᱫᱤ ᱠᱮᱫ ᱛᱟᱵᱚᱱᱟ᱾ ᱱᱚᱣᱟ ᱟᱠᱷᱲᱟ ᱨᱤᱱᱤᱡ ᱯᱟᱨᱥᱮᱛ ᱥᱟᱶ ᱥᱟᱶᱛᱮ ᱛᱮᱦᱮᱧᱟᱜ ᱱᱚᱣᱟ ᱟᱠᱷᱲᱟ ᱪᱟᱞᱟᱣ ᱨᱤᱱᱤᱡ ᱦᱚᱸ ᱯᱟᱨᱥᱮᱛ ᱮ ᱛᱟᱦᱮᱸ ᱠᱟᱱᱟ᱾ ᱟᱨ ᱟᱹᱰᱤ ᱱᱟᱯᱟᱭ ᱟᱠᱷᱲᱟᱭ ᱪᱟᱞᱟᱣ ᱤᱫᱤ ᱠᱮᱫ ᱛᱟᱵᱚᱱᱟ᱾ ᱥᱟᱱᱟᱢ ᱠᱚᱣᱟᱜ ᱧᱩᱛᱩᱢ ᱪᱷᱟᱹᱴᱭᱟᱹᱨ ᱠᱟᱛᱮ ᱱᱟᱯᱟᱭ ᱱᱟᱯᱟᱭ ᱚᱱᱟ ᱚᱱᱚᱬᱦᱮ ᱨᱮᱱᱟᱜ ᱠᱟᱛᱷᱟ ᱠᱚᱦᱚᱸᱭ ᱵᱤᱥᱲᱤᱭᱟᱫ ᱵᱚᱱᱟ, ᱟᱸᱡᱚᱢᱟᱫ ᱵᱚᱱᱟᱭ, ᱯᱟᱨᱦᱟᱲ ᱥᱟᱺᱦᱤᱡ ᱵᱚᱱ ᱵᱩᱡᱷᱟᱹᱣ ᱫᱟᱲᱮᱭᱟᱫᱟ ᱨᱚᱲ ᱟᱲᱟᱝ ᱛᱮ᱾ ᱚᱱᱟ ᱠᱷᱟᱹᱛᱤᱨ ᱫᱟᱫᱟ ᱥᱟᱹᱨᱤ ᱫᱷᱚᱨᱚᱢ ᱦᱟᱸᱥᱫᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱯᱮ ᱠᱚ ᱫᱟᱹᱭᱛᱮ ᱫᱟᱨᱟᱭ ᱛᱮ ᱟᱹᱰᱤ ᱜᱚᱨᱚᱵᱽ ᱞᱮ ᱵᱩᱡᱷᱟᱹᱣᱟ᱾ ᱟᱨ ᱱᱚᱝᱠᱟ ᱜᱮ ᱟᱹᱰᱤ ᱪᱮᱛᱟᱱ ᱫᱷᱟᱯ ᱨᱮ ᱱᱚᱜᱼᱚᱭ ᱵᱚᱱ ᱥᱮᱱ ᱥᱮᱴᱮᱨ ᱤᱫᱤᱜ ᱠᱟᱱᱟ᱾ ᱟᱨ ᱟᱯᱮ ᱠᱚᱣᱟᱜ ᱱᱚᱣᱟ ᱡᱟᱦᱟᱸ ᱫᱩᱞᱟᱹᱲ ᱛᱮ ᱟᱨ ᱵᱟᱝ ᱱᱟᱯᱟᱭ ᱠᱟᱛᱷᱟ ᱛᱟᱞᱟᱛᱮ ᱩᱱᱟᱹᱜ ᱱᱟᱯᱟᱭ ᱱᱟᱯᱟᱭ ᱠᱟᱛᱷᱟ ᱠᱚ ᱯᱮ ᱞᱟᱹᱭ ᱥᱚᱫᱚᱨ ᱟᱞᱮ ᱠᱟᱱᱟ, ᱚᱱᱟ ᱠᱷᱟᱹᱛᱤᱨ ᱦᱚᱸ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱜᱮᱠᱚ ᱟᱸᱡᱚᱢᱮᱫ ᱛᱟᱵᱚᱱᱟ, ᱩᱱᱠᱩ ᱦᱚᱸᱠᱚ ᱵᱷᱟᱹᱜᱤ ᱠᱚ ᱵᱩᱡᱷᱟᱹᱣᱮᱫᱼᱟ ᱡᱮ ᱱᱚᱝᱠᱟ ᱟᱯᱮ ᱠᱚ ᱞᱮᱠᱟᱱ ᱢᱟᱨᱟᱝ ᱦᱚᱲ, ᱵᱚᱦᱚᱜ ᱟᱱ ᱦᱚᱲ, ᱦᱟᱛᱟᱝ ᱟᱱ ᱦᱚᱲ ᱠᱚ ᱱᱚᱰᱮ ᱥᱮᱞᱮᱫ ᱠᱟᱛᱮ ᱱᱚᱣᱟ ᱟᱠᱷᱲᱟ ᱵᱚᱱ ᱥᱟᱹᱠᱷᱤ ᱥᱚᱵᱷᱟᱭᱮᱫᱼᱟ ᱟᱨ ᱵᱚᱱ ᱪᱟᱞᱟᱣ ᱤᱫᱤᱭᱮᱫᱼᱟ᱾ ᱚᱱᱟ ᱠᱷᱟᱹᱛᱤᱨ ᱫᱟᱫᱟ ᱥᱟᱹᱨᱤ ᱫᱷᱚᱨᱚᱢ ᱦᱟᱸᱥᱫᱟ, ᱟᱹᱰᱤ ᱟᱹᱰᱤ ᱥᱟᱨᱦᱟᱣ᱾ ᱱᱤᱛᱚᱜ ᱫᱚ ᱚᱱᱚᱬᱦᱮ ᱥᱮᱱ ᱵᱚᱱ ᱦᱮᱡ ᱞᱮᱱ ᱜᱮ᱾ ᱮᱛᱚᱦᱚᱵ ᱨᱮᱜᱮ ᱵᱚᱱ ᱟᱸᱡᱚᱢ ᱠᱮᱜᱼᱟ ᱢᱟᱱᱚᱛᱟᱱ ᱜᱚᱢᱠᱮ ᱱᱟᱢᱟᱞ ᱜᱚᱥᱚ, ᱡᱟᱦᱟᱸᱭᱟᱜ ᱚᱱᱚᱬᱦᱮ ᱫᱚ ᱛᱟᱦᱮᱸ ᱠᱟᱱᱟ ᱠᱷᱟᱹᱴᱟᱹᱞᱤᱭᱟᱹ᱾ ᱠᱷᱟᱴᱟᱣ ᱢᱟᱨᱟᱝ ᱫᱷᱚᱨᱚᱢ, ᱚᱱᱟ ᱨᱮᱱᱟᱜ ᱠᱟᱛᱷᱟ ᱞᱟᱹᱭᱟᱫ ᱵᱚᱱᱟ᱾ ᱢᱚᱱᱮ ᱡᱤᱣᱤ ᱵᱟᱝ ᱢᱚᱥᱚᱛ ᱠᱟᱛᱮ ᱩᱱᱟᱹᱜ ᱱᱟᱯᱟᱭ ᱢᱤᱫᱴᱟᱝ ᱥᱤᱨᱡᱚᱱ ᱚᱱᱚᱬᱦᱮ ᱱᱚᱰᱮ ᱞᱟᱹᱭᱟᱫ ᱵᱚᱱᱟᱭ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱᱟᱹᱢ ᱜᱮ ᱟᱡ ᱫᱩ ᱫᱮᱞᱟ ᱟᱠᱟᱭ ᱛᱟᱦᱮᱱᱟ᱾ ᱟᱨ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱠᱚ ᱟᱵᱚ ᱠᱚ ᱥᱟᱢᱟᱝ ᱨᱮ ᱞᱟᱹᱭ ᱥᱚᱫᱚᱨ ᱞᱟᱹᱜᱤᱫ ᱟᱵᱚ ᱦᱚᱸᱵᱚᱱ ᱨᱤᱠᱟᱹᱭᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱛᱟᱵᱚᱱᱟᱵᱚᱱ ᱟᱨ ᱱᱚᱰᱮ ᱵᱚᱱ ᱞᱟᱹᱭ ᱥᱚᱫᱚᱨ ᱛᱟᱵᱚᱱᱟ ᱟᱵᱚᱣᱟᱜ ᱥᱤᱨᱡᱟᱹᱣ ᱚᱱᱚᱬᱦᱮ ᱠᱚ᱾ ᱚᱱᱠᱟᱜᱮ ᱫᱚᱥᱟᱨ ᱨᱮ ᱢᱟᱱᱚᱛᱟᱱ ᱜᱚᱢᱠᱮ ᱥᱩᱠᱫᱮᱵ ᱦᱮᱢᱵᱨᱚᱢ, ᱟᱡᱟᱜ ᱚᱱᱚᱬᱦᱮ ᱨᱮᱱᱟᱜ ᱧᱩᱛᱩᱢ ᱫᱚ ᱛᱟᱦᱮᱸ ᱠᱟᱱᱟ ᱜᱩᱡᱩᱜ᱾ ᱥᱟᱹᱨᱤᱜᱮ ᱜᱩᱡᱩᱜ ᱫᱚ ᱵᱟᱵᱚ ᱠᱩᱥᱤᱭᱟᱜ ᱨᱮᱦᱚᱸ ᱜᱮ, ᱱᱚᱜᱼᱚᱭ ᱥᱟᱹᱨᱤ ᱠᱟᱛᱷᱟ ᱠᱟᱱᱟ, ᱢᱤᱫ ᱫᱤᱱ ᱵᱚᱱ ᱡᱟᱱᱟᱢ ᱟᱠᱟᱱᱟ, ᱢᱤᱫ ᱫᱤᱱ ᱵᱚᱱ ᱜᱩᱡᱩᱜᱼᱟ᱾ ᱥᱟᱹᱨᱤᱜᱮ ᱱᱚᱜᱼᱚᱭ ᱢᱟᱱᱣᱟ ᱡᱤᱣᱤ ᱨᱮᱱᱟᱜ ᱪᱮᱫ ᱞᱮᱠᱟᱱ ᱢᱤᱫᱴᱟᱝ ᱩᱭᱦᱟᱹᱨ ᱠᱟᱱ ᱛᱟᱵᱚᱱᱟ, ᱟᱵᱚ ᱜᱩᱡᱩᱜ ᱫᱚ ᱵᱟᱝ ᱥᱟᱱᱟ ᱵᱚᱱᱟ, ᱛᱚᱵᱮ ᱱᱚᱣᱟ ᱫᱚ ᱩᱱᱟᱹᱜ ᱥᱟᱹᱨᱤ ᱠᱟᱛᱷᱟ ᱠᱟᱱᱟ, ᱱᱚᱣᱟ ᱮᱨᱮᱲ ᱦᱚᱸ ᱵᱟᱵᱚᱱ ᱫᱟᱲᱮᱭᱟᱜᱼᱟ᱾ ᱚᱱᱟ ᱠᱷᱟᱹᱛᱤᱨ ᱢᱟᱱᱚᱛᱟᱱ ᱜᱚᱢᱠᱮ ᱦᱚᱸ ᱟᱹᱰᱤ ᱟᱹᱰᱤ ᱥᱟᱨᱦᱟᱣ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱢᱤᱫᱴᱟᱝ ᱥᱚᱦᱮᱫ ᱞᱮᱠᱟ ᱛᱟᱵᱚᱱ ᱢᱮᱱᱟᱭᱟ ᱟᱨ ᱟᱹᱰᱤ ᱱᱟᱯᱟᱭ ᱜᱟᱜ ᱜᱟᱵᱟᱱ ᱠᱚ ᱱᱚᱰᱮ ᱥᱚᱫᱚᱨ ᱟᱠᱟ ᱜᱮ ᱢᱮᱱᱟᱭᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱚᱱᱠᱟᱜᱮ ᱚᱱᱟ ᱛᱟᱭᱚᱢ ᱵᱚᱱ ᱟᱸᱡᱚᱢ ᱠᱮᱜᱼᱟ ᱡᱟᱱᱚᱠᱤ ᱱᱟᱛᱷ ᱦᱟᱸᱥᱫᱟ, ᱢᱟᱱᱚᱛᱟᱱ ᱚᱱᱚᱞᱤᱭᱟᱹ ᱫᱚ ᱥᱮᱨᱮᱧ ᱥᱤᱠᱟᱹᱨᱤᱭᱟᱹ ᱦᱚᱸ ᱠᱟᱱ ᱜᱮᱭᱟᱭ᱾ ᱟᱡᱟᱜ ᱡᱟᱦᱟᱸ ᱱᱤᱪᱷᱩᱨᱟ ᱫᱩᱞᱟᱹᱲ ᱱᱚᱰᱮ ᱟᱵᱚ ᱥᱟᱢᱟᱝ ᱨᱮ ᱥᱟᱢᱟᱝ ᱠᱮᱜᱼᱟᱭ, ᱵᱚᱸᱜᱟ ᱢᱟᱹᱭ ᱥᱟᱞᱟᱜ ᱚᱱᱚᱬᱦᱤᱭᱟᱹ ᱩᱯᱨᱩᱢ, ᱥᱟᱹᱨᱤᱜᱮ ᱟᱡᱟᱜ ᱟᱹᱭᱠᱟᱹᱣ ᱜᱟᱜ ᱠᱟᱛᱮ, ᱜᱟᱵᱟᱱ ᱠᱟᱛᱮ ᱱᱚᱰᱮ ᱥᱚᱫᱚᱨᱟᱫ ᱵᱚᱱᱟᱭ, ᱚᱱᱟ ᱫᱚ ᱟᱹᱰᱤ ᱴᱷᱟᱢ ᱴᱷᱟᱢ ᱟᱲᱟᱝ ᱛᱮ ᱞᱟᱹᱭᱟᱫ ᱵᱚᱱᱟᱭ᱾ ᱱᱚᱣᱟ ᱫᱚ ᱟᱹᱰᱤ ᱥᱟᱨᱦᱟᱣ ᱟᱱᱟᱜ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛᱟᱱ ᱜᱚᱢᱠᱮ ᱡᱟᱱᱚᱠᱤᱱᱟᱛᱷ ᱦᱟᱸᱥᱫᱟ ᱦᱚᱸ ᱫᱤᱱᱟᱹᱢ ᱜᱮ ᱫᱩ ᱫᱮᱞᱟ ᱟᱠᱟ ᱵᱚ ᱛᱟᱦᱮᱱᱟ ᱟᱨ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱠᱚ ᱟᱵᱚ ᱠᱚ ᱥᱟᱢᱟᱝ ᱨᱮ ᱥᱚᱫᱚᱨᱟᱭ ᱢᱮᱱᱛᱮ ᱟᱵᱚᱣᱟᱜ ᱟᱸᱥ ᱦᱚᱸ ᱵᱚᱱ ᱫᱚᱦᱚᱭᱟ᱾ ᱥᱟᱨᱦᱟᱣ ᱜᱮ ᱫᱟ, ᱱᱚᱝᱠᱟ ᱜᱮ ᱟᱨᱦᱚᱸ ᱦᱤᱡᱩᱜ ᱢᱮ ᱛᱟᱵᱚᱱ᱾ ᱚᱱᱟ ᱛᱟᱭᱚᱢ ᱵᱚᱱ ᱟᱸᱡᱚᱢ ᱠᱮᱜᱼᱟ ᱥᱮᱨᱮᱧ ᱢᱟᱹᱱᱤᱡ ᱥᱚᱢᱚᱞᱟ ᱦᱮᱢᱵᱨᱚᱢ ᱴᱷᱮᱱ ᱠᱷᱚᱱ᱾ ᱟᱹᱰᱤ ᱱᱟᱯᱟᱭ ᱞᱤᱴᱷᱩᱨ ᱟᱲᱟᱝ ᱛᱮ ᱦᱟᱨᱢᱚᱱᱤ ᱛᱟᱠᱚᱭ ᱥᱟᱶ ᱥᱟᱶᱛᱮ ᱟᱹᱰᱤ ᱱᱟᱯᱟᱭ ᱥᱮᱨᱮᱧ ᱮ ᱟᱸᱡᱚᱢᱟᱫ ᱵᱚᱱᱟ᱾ ᱢᱚᱱᱮ ᱡᱤᱣᱤ ᱨᱮ ᱨᱟᱹᱥᱠᱟᱹ ᱥᱟᱨᱥᱟᱣᱮᱱ ᱛᱟᱵᱚᱱᱟ᱾ ᱱᱚᱝᱠᱟ ᱛᱟᱞᱟᱨᱮ ᱛᱟᱞᱟᱨᱮ ᱱᱚᱜᱼᱚᱭ ᱡᱮ ᱥᱮᱨᱮᱧ ᱠᱚᱵᱚᱱ ᱟᱸᱡᱚᱢ ᱜᱚᱫᱟ, ᱥᱟᱹᱨᱤᱜᱮ ᱟᱹᱰᱤ ᱱᱟᱯᱟᱭ ᱟᱵᱚᱣᱟᱜ ᱥᱟᱶᱛᱟ ᱨᱮᱱᱟᱜ ᱥᱮᱨᱮᱧ, ᱚᱱᱟ ᱠᱚᱵᱚᱱ ᱥᱟᱵ ᱫᱚᱦᱚ ᱫᱟᱲᱮᱭᱟᱜ ᱠᱟᱱᱟ᱾ ᱚᱱᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱᱟᱹᱢ ᱜᱮ ᱫᱩ ᱫᱮᱞᱟ ᱟᱠᱟᱭ ᱛᱟᱦᱮᱱᱟ ᱟᱨ ᱥᱟᱨᱦᱟᱣ ᱟᱠᱟᱭ ᱛᱟᱦᱮᱱᱟ ᱱᱚᱝᱠᱟᱱᱟᱜ ᱟᱲᱟᱝ, ᱡᱟᱦᱟᱸ ᱠᱤ ᱦᱚᱭᱛᱚ ᱱᱚᱣᱟ ᱠᱚ ᱡᱟᱦᱟᱸ ᱵᱷᱤᱰᱤᱭᱳ ᱨᱮᱠᱚᱨᱰᱤᱝ ᱛᱟᱞᱟᱛᱮ ᱦᱩᱭᱮᱱ, ᱟᱵᱚ ᱟᱫᱚ ᱵᱚᱱ ᱱᱚᱣᱟ ᱫᱚᱵᱚᱱ ᱥᱟᱵ ᱫᱚᱦᱚ ᱩᱛᱟᱹᱨᱮᱜᱼᱟ ᱟᱨ ᱫᱤᱱᱟᱹᱢ ᱫᱤᱱ ᱵᱚᱱ ᱟᱸᱡᱚᱢ ᱥᱟᱸᱜᱮᱭᱟ, ᱧᱮᱞ ᱥᱟᱸᱜᱮ ᱥᱟᱶ ᱥᱟᱶᱛᱮ᱾ ᱚᱱᱟ ᱛᱟᱭᱚᱢ ᱢᱟᱱᱚᱛᱟᱱ ᱫᱷᱚᱨᱢᱮᱱᱡᱚᱭ ᱦᱮᱢᱵᱨᱚᱢ, ᱩᱠᱩᱨ ᱮᱛᱟᱢ ᱩᱯᱩᱨᱩᱢ, ᱱᱟ, ᱩᱠᱩᱨ ᱛᱟᱢ ᱩᱯᱩᱨᱩᱢ᱾ ᱥᱟᱹᱨᱤᱜᱮ, ᱩᱠᱩᱨ ᱚᱠᱟᱨᱮ ᱛᱟᱢ ᱩᱯᱩᱨᱩᱢ? ᱟᱹᱰᱤ ᱫᱷᱟᱣ ᱤᱧ ᱞᱟᱹᱭ ᱠᱮᱜᱼᱟ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱩᱠᱩᱨ ᱚᱠᱟᱨᱮ ᱛᱟᱢ ᱩᱯᱩᱨᱩᱢ? ᱱᱚᱣᱟ ᱟᱹᱰᱤ ᱞᱮᱠᱟᱱᱟᱜ ᱩᱯᱩᱨᱩᱢ ᱦᱩᱭᱟᱹ ᱠᱟᱛᱮ ᱨᱮᱦᱚᱸ ᱱᱤᱛᱚᱜ ᱚᱱᱚᱞᱤᱭᱟᱹᱣᱟᱜ ᱠᱩᱠᱞᱤ ᱥᱚᱫᱚᱨ ᱫᱚ ᱡᱚᱛᱷᱟᱛ ᱜᱮᱭᱟ᱾ ᱥᱟᱹᱨᱤᱜᱮ ᱱᱟᱯᱟᱭ ᱜᱟᱵᱟᱱ, ᱱᱟᱯᱟᱭ ᱥᱤᱨᱡᱚᱱ, ᱚᱱᱟᱛᱮ ᱟᱹᱰᱤ ᱟᱹᱰᱤ ᱥᱟᱨᱦᱟᱣ ᱮ ᱪᱟᱞᱟᱭ ᱠᱟᱱᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱠᱚ ᱫᱤᱱᱟᱹᱢ ᱜᱮ ᱞᱟᱹᱭ ᱥᱚᱫᱚᱨ ᱛᱟᱵᱚᱱ ᱢᱮ᱾ ᱟᱨ ᱱᱚᱜᱼᱚᱭ ᱡᱮ ᱱᱩᱱᱟᱹᱜ ᱥᱟᱺᱜᱤᱧ ᱠᱷᱚᱱ ᱦᱮᱡ ᱠᱟᱛᱮ ᱨᱮᱦᱚᱸ ᱱᱚᱜᱼᱚᱭ ᱟᱵᱚᱣᱟᱜ ᱚᱱᱚᱬᱦᱮ ᱯᱟᱲᱦᱟᱣ ᱟᱠᱷᱲᱟ ᱨᱮ ᱟᱯᱮ ᱯᱮ ᱥᱚᱫᱚᱨᱚᱜ ᱠᱟᱱᱛᱮ ᱱᱚᱣᱟ ᱚᱱᱚᱬᱦᱮ ᱯᱟᱲᱦᱟᱣ ᱟᱠᱷᱲᱟ ᱦᱚᱸ ᱟᱹᱰᱤ ᱠᱩᱥᱤ ᱨᱟᱹᱥᱠᱟᱹ ᱥᱟᱞᱟᱜ ᱮ ᱟᱛᱟᱝ ᱫᱟᱨᱟᱢᱮᱫ ᱯᱮᱭᱟ᱾ ᱟᱨ ᱱᱚᱝᱠᱟᱱᱟᱜ ᱢᱤᱫᱴᱟᱝ ᱢᱮᱞᱟᱝᱠᱤ ᱵᱚᱱ ᱧᱟᱢᱮᱜᱼᱟ, ᱡᱟᱦᱟᱸ ᱨᱮᱠᱤ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱱᱚᱛᱮ ᱟᱨᱦᱚᱸ ᱮᱴᱟᱜ ᱮᱴᱟᱜ ᱯᱚᱱᱚᱛ ᱠᱚᱦᱚᱸ ᱵᱚᱱ ᱫᱩ ᱫᱮᱞᱟ ᱟᱠᱚᱣᱟ᱾ ᱟᱨ ᱥᱟᱱᱟᱢ ᱠᱚ ᱴᱷᱮᱱ ᱜᱮ ᱢᱤᱫᱴᱟᱝ ᱱᱮᱦᱚᱨ ᱛᱟᱦᱮᱱ ᱠᱟᱱᱟ, ᱟᱵᱚ ᱥᱟᱶᱛᱮ ᱟᱨᱦᱚᱸ ᱡᱟᱦᱟᱸᱭ ᱠᱚᱵᱚᱱ ᱵᱟᱰᱟᱭ ᱠᱚᱣᱟ, ᱩᱱᱠᱩ ᱦᱚᱸ ᱡᱩᱫᱤ ᱱᱚᱣᱟ ᱚᱱᱚᱬᱦᱮ ᱟᱠᱷᱲᱟ ᱛᱟᱞᱟ ᱛᱮᱵᱚᱱ ᱟᱹᱜᱩ ᱫᱟᱲᱮᱭᱟᱠᱚᱣᱟ, ᱛᱟᱦᱞᱮ ᱟᱠᱚᱣᱟᱜ ᱨᱚᱲ ᱨᱮᱱᱟᱜ ᱡᱟᱦᱟᱸ ᱵᱚᱛᱚᱨ, ᱚᱱᱟ ᱦᱚᱸ ᱵᱷᱟᱸᱜᱚᱲᱚᱜᱼᱟ᱾ ᱟᱨ ᱡᱟᱦᱟᱸ ᱛᱤᱥ ᱩᱱᱠᱩ ᱦᱚᱸ ᱟᱹᱰᱤ ᱞᱟᱯᱷᱟᱝ ᱠᱷᱚᱱ ᱞᱟᱯᱷᱟᱝ ᱠᱚ ᱥᱮᱴᱮᱨ ᱫᱟᱲᱮᱭᱟᱜᱼᱟ ᱟᱠᱚᱣᱟᱜ ᱚᱱᱚᱬᱦᱮ ᱜᱟᱵᱟᱱ ᱛᱟᱞᱟᱛᱮ᱾ ᱢᱤᱫᱴᱟᱝ ᱟᱨᱫᱟᱥ ᱛᱟᱦᱮᱸᱭᱮᱱᱟ ᱤᱧᱟᱹᱜ ᱢᱚᱱᱮ ᱠᱷᱚᱱ, ᱟᱨ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱷᱚᱨᱢᱮᱱᱡᱚᱭ ᱦᱮᱢᱵᱨᱚᱢ ᱫᱤᱱᱟᱹᱢ ᱜᱮ ᱫᱩ ᱫᱮᱞᱟ ᱟᱠᱟᱭ ᱛᱟᱦᱮᱱᱟ ᱟᱨ ᱥᱟᱨᱦᱟᱣ ᱟᱠᱟᱭ ᱛᱟᱦᱮᱱᱟ᱾ ᱚᱱᱠᱟᱜᱮ ᱟᱨᱦᱚᱸ ᱵᱚᱱ ᱟᱸᱡᱚᱢ ᱠᱮᱜᱼᱟ ᱢᱟᱱᱚᱛᱟᱱ ᱨᱚᱧᱡᱤᱛ ᱢᱩᱨᱢᱩ᱾ ᱟᱡᱟᱜ ᱚᱱᱚᱬᱦᱮ ᱨᱮᱱᱟᱜ ᱧᱩᱛᱩᱢ ᱫᱚ ᱛᱟᱦᱮᱸ ᱠᱟᱱᱟ ᱵᱟᱦᱟ᱾ ᱟᱹᱰᱤ ᱜᱮ ᱱᱟᱯᱟᱭ᱾ ᱵᱟᱦᱟ ᱫᱚ ᱫᱩᱞᱟᱹᱲ ᱨᱮᱱᱟᱜ ᱢᱤᱫ ᱢᱤᱥᱚᱱ ᱠᱟᱱᱟ, ᱵᱷᱟᱞᱚᱵᱟᱥᱟ ᱨᱮᱱᱟᱜ ᱢᱤᱫ ᱯᱨᱚᱛᱤᱠ ᱠᱟᱱᱟ᱾ ᱟᱹᱰᱤ ᱱᱟᱯᱟᱭ ᱜᱟᱵᱟᱱ ᱱᱚᱰᱮ ᱥᱚᱫᱚᱨ ᱠᱷᱟᱹᱛᱤᱨ ᱛᱮ ᱚᱱᱚᱬᱦᱤᱭᱟᱹ ᱟᱹᱰᱤ ᱟᱹᱰᱤ ᱵᱚᱱ ᱥᱟᱨᱦᱟᱣᱮ ᱠᱟᱱᱟ᱾ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱵᱚᱱ ᱫᱩ ᱫᱮᱞᱟ ᱟᱭ ᱠᱟᱱᱟ᱾ ᱟᱨ ᱱᱚᱝᱠᱟ ᱜᱮ ᱫᱤᱱᱟᱹᱢ ᱜᱮ ᱱᱚᱰᱮ ᱟᱵᱚᱣᱟᱜ ᱟᱠᱷᱲᱟᱭ ᱥᱚᱵᱷᱟᱭᱟ, ᱥᱟᱹᱠᱷᱤ ᱥᱚᱵᱷᱟᱭᱟ, ᱟᱨ ᱟᱡᱟᱜ ᱚᱱᱚᱬᱦᱮ ᱠᱚᱭ ᱞᱟᱹᱭ ᱥᱚᱫᱚᱨ ᱟᱵᱚᱱᱟ ᱢᱮᱱᱛᱮ ᱟᱵᱚᱣᱟᱜ ᱟᱸᱥ ᱦᱚᱸ ᱛᱟᱦᱮᱱ ᱠᱟᱱᱟ᱾ ᱥᱟᱨᱦᱟᱣ ᱜᱮ, ᱜᱚᱢᱠᱮ ᱨᱚᱧᱡᱤᱛ ᱢᱩᱨᱢᱩ᱾ ᱚᱱᱠᱟᱜᱮ ᱚᱱᱟ ᱛᱟᱭᱚᱢ ᱵᱚᱱ ᱟᱸᱡᱚᱢ ᱠᱮᱜᱼᱟ ᱢᱟᱱᱚᱛᱟᱱ ᱫᱟᱥᱢᱟᱛ ᱢᱩᱨᱢᱩ ᱜᱚᱢᱠᱮᱭᱟᱜ ᱚᱱᱚᱬᱦᱮ ᱪᱤᱨᱜᱟᱹᱞ ᱟᱲᱟᱝ᱾ ᱦᱚᱲ ᱦᱚᱯᱚᱱ ᱠᱚ ᱪᱤᱨᱜᱟᱹᱞ ᱠᱚ ᱞᱮᱠᱟᱱᱟᱜ ᱢᱤᱫ ᱱᱟᱯᱟᱭ ᱜᱟᱞᱟᱝ ᱜᱟᱵᱟᱱ ᱚᱱᱚᱬᱦᱮ ᱠᱟᱱᱟ᱾ ᱟᱹᱰᱤ ᱞᱮᱠᱟᱱᱟᱜ ᱠᱟᱛᱷᱟ ᱱᱚᱰᱮ ᱥᱚᱫᱚᱨ ᱟᱠᱟᱱᱟ᱾ ᱟᱨ ᱟᱠᱷᱲᱟ ᱨᱮ ᱥᱚᱫᱚᱨ ᱥᱟᱢᱟᱝ ᱠᱟᱛᱮ ᱱᱚᱜᱼᱚᱭ ᱡᱮ ᱢᱤᱫᱴᱟᱝ ᱱᱟᱯᱟᱭ ᱫᱤᱥ ᱦᱩᱫᱤᱥ ᱞᱮᱠᱟᱱᱟᱜ ᱢᱤᱫᱴᱟᱝ ᱚᱱᱚᱬᱦᱮ ᱜᱟᱵᱟᱱ ᱟᱨ ᱚᱱᱟ ᱠᱚ ᱥᱟᱱᱟᱢ ᱦᱚᱲ ᱠᱚ ᱥᱟᱢᱟᱝ ᱨᱮ ᱞᱟᱹᱭ ᱥᱚᱫᱚᱨ, ᱡᱚᱛᱚ ᱦᱚᱲ ᱵᱚᱱ ᱟᱸᱡᱚᱢ ᱠᱮᱜᱼᱟ ᱟᱨ ᱟᱵᱚ ᱥᱤᱠᱷᱱᱟᱹᱛ ᱞᱮᱠᱟᱱᱟᱜ ᱢᱤᱫ ᱠᱟᱛᱷᱟ ᱠᱚᱵᱚᱱ ᱵᱟᱲᱟᱭ ᱠᱮᱜᱼᱟ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱᱟᱹᱢ ᱜᱮ ᱥᱟᱨᱦᱟᱣ ᱟᱠᱟᱭ ᱛᱟᱦᱮᱱᱟ ᱟᱨ ᱫᱤᱱᱟᱹᱢ ᱜᱮ ᱫᱩ ᱫᱮᱞᱟ ᱟᱠᱟᱭ ᱛᱟᱦᱮᱱᱟ᱾ ᱢᱟ ᱮᱱᱠᱷᱟᱱ ᱟᱹᱰᱤ ᱥᱟᱨᱦᱟᱣ ᱫᱟᱥᱢᱟᱛ ᱢᱩᱨᱢᱩ ᱜᱚᱢᱠᱮ᱾ ᱟᱨᱦᱚᱸ ᱱᱚᱝᱠᱟ ᱥᱟᱺᱜᱤᱧ ᱥᱩᱨ ᱨᱮ ᱦᱮᱡ ᱥᱮᱴᱮᱨᱚᱜᱼᱟ ᱟᱨ ᱥᱟᱹᱠᱷᱤ ᱥᱚᱵᱷᱟᱭᱟ᱾ ᱚᱱᱠᱟᱜᱮ ᱢᱩᱪᱟᱹᱫ ᱨᱮᱵᱚᱱ ᱟᱸᱡᱚᱢ ᱠᱮᱜᱼᱟ ᱢᱟᱹᱱᱤᱡ ᱥᱩᱪᱤᱛᱨᱟ ᱦᱟᱸᱥᱫᱟ ᱟᱜ ᱡᱟᱦᱟᱸ ᱚᱱᱚᱬᱦᱮ ᱵᱚᱨᱚᱡ᱾ ᱢᱟᱱᱣᱟ ᱦᱟᱜ ᱟᱸᱥ ᱱᱤᱛ ᱦᱚᱸ ᱵᱟᱝ ᱯᱮᱨᱮᱡ ᱟᱠᱟᱱᱟ, ᱵᱟᱝ ᱯᱩᱨᱩᱱ ᱟᱠᱟᱱᱟ᱾ ᱚᱱᱟ ᱨᱮᱱᱟᱜ ᱢᱤᱫ ᱪᱤᱛᱟᱹᱨ ᱱᱚᱰᱮ ᱥᱚᱫᱚᱨ ᱠᱮᱜᱼᱟᱭ᱾ ᱦᱚᱲ ᱠᱚ ᱥᱤᱠᱷᱱᱟᱹᱛ, ᱢᱤᱢᱤᱫ ᱦᱚᱲ ᱢᱟᱱᱮ ᱥᱤᱠᱷᱱᱟᱹᱛ ᱞᱮᱠᱟᱱᱟᱜ ᱡᱟᱦᱟᱸ ᱚᱱᱚᱬᱦᱮ ᱠᱟᱱᱟ, ᱱᱚᱣᱟ ᱚᱱᱟᱨᱮ ᱜᱟᱜ ᱠᱟᱛᱮ, ᱜᱟᱵᱟᱱ ᱠᱟᱛᱮ ᱟᱵᱚ ᱠᱚ ᱛᱟᱞᱟᱨᱮ ᱥᱚᱫᱚᱨ ᱥᱟᱢᱟᱝ ᱠᱮᱜᱼᱟᱭ᱾ ᱟᱨ ᱱᱩᱭᱟᱜ ᱦᱚᱸ ᱡᱟᱦᱟᱸ ᱚᱱᱚᱬᱦᱮ ᱠᱚ ᱛᱟᱦᱮᱱᱟ, ᱢᱟᱹᱭᱟᱜ ᱡᱟᱦᱟᱸ ᱚᱱᱚᱬᱦᱮ ᱠᱚ ᱛᱟᱦᱮᱱᱟ, ᱟᱹᱰᱤ ᱱᱟᱯᱟᱭ ᱱᱟᱯᱟᱭ ᱚᱱᱚᱬᱦᱮ ᱛᱟᱦᱮᱱᱟ᱾ ᱟᱨ ᱚᱱᱟ ᱨᱮᱱᱟᱜ ᱡᱟᱦᱟᱸ ᱨᱚᱲ ᱨᱮᱱᱟᱜ ᱟᱡᱟᱜ ᱦᱩᱱᱟᱹᱨ ᱢᱮᱱᱟᱜᱼᱟ, ᱚᱱᱟ ᱦᱚᱸ ᱟᱹᱰᱤ ᱱᱟᱯᱟᱭᱟ᱾ ᱡᱚᱛᱚ ᱦᱚᱲ ᱴᱷᱮᱱ ᱫᱚ ᱚᱱᱟ ᱫᱚ ᱵᱟᱹᱱᱩᱜ ᱛᱟᱵᱚᱱᱟ᱾ ᱛᱚᱵᱮ ᱚᱱᱟ ᱠᱷᱟᱹᱛᱤᱨ ᱢᱟᱹᱭ ᱥᱩᱪᱤᱛᱨᱟ ᱦᱟᱸᱥᱫᱟ ᱦᱚᱸ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱜᱮ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱭ ᱛᱟᱦᱮᱱ ᱢᱟ᱾ ᱟᱨ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱢᱤᱫ ᱥᱚᱦᱮᱫ ᱠᱟᱱ ᱛᱟᱵᱚᱱᱟᱭ ᱟᱨ ᱟᱠᱷᱲᱟᱭ ᱦᱚᱸᱭ ᱪᱟᱞᱟᱣᱟ᱾ ᱱᱩᱭ ᱫᱚ ᱟᱹᱰᱤ ᱞᱮᱠᱟᱱᱟᱜ ᱠᱟᱹᱢᱤ ᱦᱚᱨᱟ ᱟᱸᱜᱤᱵᱷᱟᱨᱮ ᱜᱚᱜ ᱜᱮ ᱛᱟᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱢᱟᱹᱭ ᱥᱩᱪᱤᱛᱨᱟ ᱦᱟᱸᱥᱫᱟ᱾ ᱟᱨ ᱱᱚᱝᱠᱟ ᱜᱮ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱᱟᱹᱢ ᱜᱮ ᱫᱮᱞᱟ ᱟᱢᱟ ᱟᱨ ᱟᱢᱟᱜ ᱱᱟᱯᱟᱭ ᱥᱤᱨᱡᱚᱱ ᱠᱚ ᱱᱚᱰᱮ ᱞᱟᱹᱭ ᱥᱚᱫᱚᱨᱟ ᱢᱮᱱᱛᱮ ᱟᱞᱮᱭᱟᱜ ᱟᱸᱥ ᱛᱟᱦᱮᱸᱭᱮᱱᱟ᱾ ᱢᱩᱪᱟᱹᱫ ᱨᱮ ᱥᱮᱨᱮᱧ ᱵᱚ ᱟᱸᱡᱚᱢ ᱠᱮᱜᱼᱟ ᱢᱟᱱᱥᱤᱝ ᱥᱚᱨᱮᱱᱟᱜ᱾ ᱫᱟᱫᱟ ᱢᱟᱱᱥᱤᱝ ᱥᱚᱨᱮᱱ ᱫᱚ ᱫᱤᱱᱟᱹᱢ ᱜᱮ ᱱᱟᱯᱟᱭ ᱱᱟᱯᱟᱭ ᱞᱤᱴᱷᱩᱨ ᱟᱲᱟᱝ ᱛᱮ ᱟᱹᱰᱤ ᱱᱟᱯᱟᱭ ᱥᱮᱨᱮᱧ ᱠᱚᱭ ᱞᱟᱹᱭ ᱟᱵᱚᱱᱟ, ᱥᱟᱶᱛᱟ ᱨᱮᱱᱟᱜ ᱥᱮᱨᱮᱧ ᱠᱚ᱾ ᱟᱨ ᱱᱩᱭ ᱦᱚᱸ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱥᱩᱨ ᱟᱠᱟ ᱜᱮ ᱛᱟᱦᱮᱱᱟᱭ, ᱟᱸᱡᱚᱢ ᱟᱠᱟ ᱜᱮ ᱢᱮᱱᱟᱭᱟ᱾ ᱟᱨ ᱱᱟᱯᱟᱭ ᱱᱟᱯᱟᱭ ᱥᱮᱨᱮᱧ ᱠᱚ ᱱᱚᱜᱼᱚᱭ ᱡᱮ ᱟᱵᱚᱭ ᱟᱹᱲᱛᱤ ᱟᱵᱚᱱ ᱠᱟᱱᱟ, ᱟᱵᱚ ᱴᱷᱮᱱ ᱱᱚᱣᱟ ᱥᱮᱨᱮᱧ ᱨᱮᱱᱟᱜ ᱨᱟᱥᱟᱭ ᱪᱮᱯᱮᱡ ᱦᱚᱪᱚᱭᱮᱫ ᱵᱚᱱᱟ, ᱚᱱᱟ ᱠᱷᱟᱹᱛᱤᱨ ᱢᱟᱱᱚᱛᱟᱱ ᱜᱚᱢᱠᱮ ᱢᱟᱱᱥᱤᱝ ᱥᱚᱨᱮᱱ ᱦᱚᱸ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱟᱨ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱞᱮ ᱫᱩ ᱫᱮᱞᱟ ᱟᱠᱟ ᱞᱮ ᱛᱟᱦᱮᱱᱟ᱾ ᱟᱨ ᱱᱚᱝᱠᱟ ᱜᱮ ᱟᱢᱟᱜ ᱥᱮᱨᱮᱧ ᱦᱚᱸ ᱫᱤᱱᱟᱹᱢ ᱜᱮ ᱞᱟᱹᱭ ᱟᱠᱟ ᱛᱟᱦᱮᱱ ᱢᱮ ᱛᱟᱞᱮ᱾ ᱛᱟᱦᱞᱮ ᱮᱱᱠᱷᱟᱱ ᱤᱧ ᱫᱚ ᱤᱧᱟᱹᱜ ᱱᱚᱣᱟ ᱥᱟᱨᱦᱟᱣ ᱟᱠᱷᱲᱟ ᱱᱚᱰᱮ ᱜᱤᱧ ᱢᱩᱪᱟᱹᱫᱮᱜᱼᱟ, ᱤᱱᱟᱹᱜ ᱨᱮᱜᱮᱧ ᱠᱮᱪᱮᱫᱮᱜᱼᱟ᱾ ᱢᱟ ᱮᱱᱠᱷᱟᱱ ᱫᱟᱫᱟ, ᱟᱹᱰᱤ ᱟᱹᱰᱤ ᱥᱟᱨᱦᱟᱣ᱾ ᱡᱚᱦᱟᱨ ᱜᱮ ᱥᱟᱱᱟᱢ ᱠᱚ᱾ ᱢᱤᱭᱩᱴ ᱜᱮᱭᱟ ᱫᱟᱫᱟ᱾ ᱢᱟᱱᱚᱛᱤᱭᱟᱹ ᱪᱤᱱᱢᱚᱭᱤ ᱢᱟᱱᱰᱤ ᱥᱟᱨᱦᱟᱣᱱᱟ ᱪᱟᱞᱟᱜ ᱵᱚᱱᱟ᱾ ᱱᱚᱣᱟ ᱥᱟᱨᱦᱟᱣᱱᱟ ᱪᱟᱞ ᱫᱚ ᱱᱩᱭ ᱫᱚ ᱦᱟᱱᱮ ᱮᱱᱟᱝ ᱠᱷᱚᱱ ᱜᱮ ᱱᱚᱣᱟ ᱟᱠᱷᱲᱟ ᱵᱟᱠᱷᱨᱟ ᱛᱮᱫᱚ ᱵᱚᱱ ᱟᱸᱡᱚᱢ ᱟᱠᱟᱫ ᱛᱟᱭᱟ᱾ ᱟᱹᱰᱤ ᱪᱮᱦᱨᱟ ᱜᱮ ᱠᱟᱛᱷᱟ ᱠᱚᱭ ᱞᱟᱹᱭ ᱯᱟᱥᱱᱟᱣ ᱫᱟᱲᱮᱭᱟᱜ ᱠᱟᱱᱟ ᱦᱟᱱᱮ ᱮᱱᱟᱝ ᱠᱷᱚᱱ ᱴᱷᱟᱢ ᱥᱟᱺᱦᱤᱡ ᱟᱵᱚᱱ ᱵᱚᱱ ᱟᱸᱡᱚᱢ ᱠᱮᱫᱟ᱾ ᱟᱫᱚ ᱱᱤᱛᱚᱜ ᱫᱚ ᱛᱚ, ᱟᱪᱪᱷᱟ, ᱥᱚᱭᱞᱮᱱᱫᱟ, ᱟᱢᱟᱜ ᱢᱟᱭᱤᱠ ᱵᱟᱝ ᱵᱚᱱᱫᱚᱜ ᱠᱟᱱᱟ ᱪᱮᱫᱟᱜ, ᱥᱚᱭᱞᱮᱱᱫᱟ? ᱦᱮᱸ᱾ ᱢᱟᱭᱤᱠ ᱵᱟᱝ ᱵᱚᱱᱫᱚᱜ ᱠᱟᱱᱟ, ᱵᱚᱱᱫᱚ ᱠᱟᱜ ᱢᱮ ᱠᱟᱹᱡ ᱪᱟᱞᱟᱝ᱾ ᱟᱫᱚ ᱦᱚᱸᱜᱼᱚ ᱱᱚᱝᱠᱟᱱᱟᱜ, ᱛᱮᱦᱮᱧ ᱫᱚ ᱟᱫᱚ ᱠᱟᱹᱢᱤ ᱫᱚᱵᱚᱱ ᱢᱩᱪᱟᱹᱫ ᱠᱮᱫᱟ᱾ ᱟᱫᱚ ᱠᱟᱹᱢᱤ ᱢᱩᱪᱟᱹᱫ ᱨᱮᱱᱟᱜ ᱢᱩᱪᱟᱹᱫ ᱠᱟᱛᱷᱟ, ᱵᱟᱨ ᱠᱟᱛᱷᱟ ᱜᱟᱞᱢᱟᱨᱟᱣ ᱞᱟᱹᱜᱤᱫ ᱛᱮ ᱵᱚᱱ ᱦᱚᱦᱚᱣᱟᱭᱟ ᱟᱵᱚᱱ ᱨᱮᱱ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ᱾ ᱩᱱᱤ ᱡᱩᱫᱤ ᱦᱩᱰᱤᱧ ᱦᱩᱰᱤᱧᱟᱜ ᱠᱟᱛᱷᱟ ᱞᱟᱹᱭ ᱠᱟᱛᱮᱫ ᱛᱮᱦᱮᱧᱟᱜ ᱟᱠᱷᱲᱟᱭ ᱢᱩᱪᱟᱹᱫ ᱛᱟᱵᱚᱱᱟ, ᱛᱟᱦᱚᱞᱮ ᱠᱷᱟᱱ ᱟᱨᱚ ᱱᱟᱯᱟᱭᱚᱜᱼᱟ, ᱚᱱᱠᱟᱧ ᱢᱚᱱᱮᱭᱮᱫᱟ᱾ ᱢᱟ ᱮᱱᱠᱷᱟᱱ ᱛᱮᱦᱮᱧᱟᱜ ᱟᱠᱷᱲᱟ ᱫᱚ ᱱᱚᱰᱮ ᱜᱮ, ᱟᱵᱚᱱᱟᱜ ᱚᱱᱚᱬᱦᱮ ᱯᱟᱲᱦᱟᱣ ᱟᱠᱷᱲᱟ ᱫᱚ ᱫᱚᱥᱨᱟ ᱫᱤᱱ ᱨᱮᱱᱟᱜ ᱫᱚ ᱢᱩᱪᱟᱹᱫᱚᱜ ᱠᱟᱱᱟ᱾ ᱱᱤᱛᱚᱜ ᱫᱚ ᱟᱵᱚᱱᱤᱡ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ ᱵᱟᱨ ᱠᱟᱛᱷᱟᱭ ᱞᱟᱹᱭᱟ, ᱢᱩᱪᱟᱹᱫ ᱠᱟᱛᱷᱟ᱾ ᱥᱟᱱᱟᱢ ᱠᱚᱜᱮ ᱟᱨ ᱢᱤᱫ ᱫᱷᱟᱣ ᱫᱚᱥᱟᱨ ᱜᱟᱨᱛᱮ ᱡᱚᱦᱟᱨ᱾ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱛᱮᱦᱮᱧ ᱫᱚ ᱢᱩᱪᱟᱹᱫ ᱢᱟᱦᱟ ᱛᱟᱦᱮᱸ ᱠᱟᱱᱟ, 31 ᱟᱱᱟᱜ ᱟᱠᱷᱲᱟ ᱨᱮᱱᱟᱜ ᱢᱩᱪᱟᱹᱫ ᱢᱟᱦᱟ᱾ ᱟᱫᱚ ᱫᱟᱨᱟᱭ ᱠᱟᱱ ᱮᱯᱨᱤᱞ ᱪᱟᱸᱫᱚ ᱫᱚ ᱦᱟᱸᱜ ᱠᱷᱟᱱ ᱟᱵᱚᱣᱟᱜ 22 ᱟᱱᱟᱜ ᱚᱱᱚᱬᱦᱮ ᱯᱟᱲᱦᱟᱣ ᱟᱠᱷᱲᱟ ᱦᱩᱭᱩᱜ ᱛᱟᱵᱚᱱᱟ᱾ ᱛᱚ ᱛᱮᱦᱮᱧ ᱡᱟᱦᱟᱸ ᱵᱟᱨᱥᱤᱧ ᱫᱷᱚᱨᱮ ᱡᱟᱦᱟᱸ ᱟᱠᱷᱲᱟ ᱦᱩᱭᱮᱱ ᱛᱟᱵᱚᱱᱟ, ᱟᱹᱰᱤ ᱢᱚᱡᱽ, ᱟᱹᱰᱤ ᱱᱟᱯᱟᱭ, ᱚᱱᱚᱬᱦᱤᱭᱟᱹ ᱠᱚ ᱚᱱᱚᱬᱦᱮ ᱠᱚ ᱯᱟᱲᱦᱟᱣ ᱠᱮᱫ ᱛᱟᱵᱚᱱᱟ᱾ ᱞᱟᱹᱜᱤᱫ ᱛᱮ ᱥᱟᱱᱟᱢ ᱚᱱᱚᱞᱤᱭᱟᱹ ᱠᱚ ᱟᱨ ᱢᱤᱫ ᱫᱷᱟᱣ ᱤᱧ ᱯᱟᱦᱴᱟ ᱠᱷᱚᱱᱤᱧ ᱥᱟᱨᱦᱟᱣᱮᱫ ᱯᱮ ᱛᱟᱵᱚᱱᱟ᱾ ᱟᱨ ᱫᱟᱨᱟᱭ ᱠᱟᱱ ᱟᱠᱷᱲᱟ ᱨᱮ ᱥᱮᱞᱮᱫᱚᱜ ᱞᱟᱹᱜᱤᱫ ᱛᱮ ᱡᱟᱦᱟᱸ ᱮᱯᱨᱤᱞ ᱪᱟᱸᱫᱳ ᱨᱮᱱᱟᱜ ᱢᱩᱪᱟᱹᱫ ᱥᱤᱸᱜᱤ ᱢᱟᱦᱟ, ᱚᱱᱟ ᱥᱤᱸᱜᱤ ᱢᱟᱦᱟ ᱠᱷᱚᱱ ᱯᱮ ᱢᱟᱦᱟ ᱢᱟᱲᱟᱝ ᱛᱮ ᱚᱱᱚᱬᱦᱮ ᱵᱷᱮᱡᱟᱭ ᱛᱟᱵᱚᱱ ᱯᱮ᱾ ᱥᱤᱸᱜᱤ ᱢᱟᱦᱟ, ᱢᱩᱪᱟᱹᱫ ᱥᱤᱸᱜᱤ ᱢᱟᱦᱟ, ᱮᱯᱨᱤᱞ ᱪᱟᱸᱫᱳ ᱨᱮᱱᱟᱜ ᱢᱩᱪᱟᱹᱫ ᱥᱤᱸᱜᱤ ᱢᱟᱦᱟ ᱨᱮᱱᱟᱜ ᱯᱮ ᱢᱟᱦᱟ ᱢᱟᱲᱟᱝ᱾ ᱰᱮᱴ ᱫᱚ ᱴᱷᱤᱠ ᱵᱟᱹᱧ ᱩᱭᱦᱟᱹᱨ ᱮᱫᱟ, ᱡᱟᱭᱦᱳᱠ, ᱤᱱᱠᱟᱹ ᱦᱟᱸᱜ᱾ ᱟᱨ ᱡᱚᱛᱚᱴᱟ ᱥᱚᱢᱵᱷᱚᱵ ᱢᱮᱞ ᱨᱮ ᱵᱷᱮᱡᱟ ᱨᱮᱱᱟᱜ ᱯᱮ ᱪᱮᱥᱴᱟᱭ ᱛᱟᱵᱚᱱᱟ᱾ ᱢᱮᱞ ᱨᱮ ᱵᱷᱮᱡᱟ ᱞᱮᱠᱷᱟᱱ ᱟᱹᱰᱤ ᱱᱟᱯᱟᱭᱚᱜᱼᱟ᱾ ᱟᱨ ᱫᱟᱨᱟᱭ ᱠᱟᱱ ᱮᱯᱨᱤᱞ ᱪᱟᱸᱫᱳ ᱠᱷᱚᱱ ᱫᱚ ᱟᱠᱷᱲᱟ ᱠᱟᱹᱴᱤᱡ ᱵᱚᱱ ᱟᱹᱨᱩ ᱯᱷᱮᱨᱟᱣ ᱧᱚᱜᱟ, ᱠᱟᱹᱴᱤᱡ ᱵᱚᱱ ᱟᱨ ᱠᱟᱹᱴᱤᱡ ᱟᱠᱷᱲᱟ ᱨᱮ ᱢᱤᱫᱴᱤᱱ ᱵᱚᱱ ᱢᱮᱥᱟ ᱧᱚᱜᱼᱟ᱾ ᱮᱠᱮᱱ ᱚᱱᱚᱬᱦᱮ ᱥᱩᱢᱩᱝ ᱚᱱᱚᱬᱦᱮ ᱟᱨ ᱥᱮᱨᱮᱧ ᱦᱩᱭᱩᱜ ᱠᱟᱱᱟ, ᱚᱱᱟ ᱛᱟᱞᱟᱨᱮ ᱠᱟᱹᱴᱤᱡ ᱵᱚᱱ ᱜᱟᱞᱢᱟᱨᱟᱣ ᱧᱚᱜᱼᱟ, ᱱᱚᱣᱟ ᱩᱭᱦᱟᱹᱨᱚᱜ ᱠᱟᱱᱟ᱾ ᱟᱥᱚᱜ ᱟᱹᱧ ᱡᱟᱹᱱᱤᱡ ᱥᱟᱱᱟᱢ ᱠᱚ ᱢᱚᱡᱽ ᱵᱚᱱ ᱵᱩᱡᱷᱟᱹᱣᱟ᱾ ᱟᱨ ᱱᱚᱝᱠᱟ ᱜᱮ ᱥᱮᱞᱮᱫᱚᱜ ᱛᱟᱵᱚᱱ ᱯᱮ, ᱚᱱᱚᱬᱦᱮ ᱵᱷᱮᱡᱟᱭ ᱛᱟᱵᱚᱱ ᱯᱮ᱾ ᱱᱚᱣᱟ ᱜᱮ ᱥᱟᱱᱟᱢ ᱚᱱᱚᱬᱦᱤᱭᱟᱹ ᱴᱷᱮᱱ ᱟᱨᱫᱟᱥ ᱟᱨ ᱱᱮᱦᱚᱨ ᱦᱩᱭᱩᱜ ᱠᱟᱱᱟ᱾ ᱟᱹᱰᱤ ᱢᱚᱡᱽ, ᱟᱹᱰᱤ ᱱᱟᱯᱟᱭ ᱛᱮᱦᱮᱧ ᱟᱠᱷᱲᱟ ᱦᱚᱸ ᱯᱩᱨᱟᱹᱣ ᱮᱱᱟ᱾ ᱚᱱᱟᱛᱮ ᱛᱮᱦᱮᱧ ᱟᱵᱚᱨᱮᱱ ᱟᱠᱷᱲᱟ ᱪᱟᱪᱞᱟᱣᱤᱡ, ᱥᱟᱨᱦᱟᱣᱱᱟ ᱪᱟᱞᱤᱡ, ᱮᱛᱚᱦᱚᱵ ᱠᱟᱛᱷᱟ ᱞᱟᱹᱭᱤᱡ, ᱚᱱᱟ ᱥᱟᱶᱛᱮ ᱥᱮᱨᱮᱧ ᱥᱩᱥᱟᱹᱨᱤᱭᱟᱹ ᱠᱚ, ᱚᱱᱚᱬᱦᱤᱭᱟᱹ ᱠᱚ, ᱥᱟᱱᱟᱢ ᱠᱚᱜᱮ ᱟᱹᱰᱤ ᱢᱚᱡᱽ ᱟᱠᱷᱲᱟ ᱯᱮ ᱥᱟᱹᱠᱷᱤ ᱥᱚᱵᱷᱟ ᱠᱮᱫ ᱛᱟᱵᱚᱱᱟ᱾ ᱚᱱᱟ ᱠᱷᱟᱹᱛᱤᱨ ᱥᱟᱱᱟᱢ ᱠᱚ ᱟᱨ ᱢᱤᱫ ᱫᱷᱟᱣ ᱤᱧ ᱯᱟᱦᱴᱟ ᱠᱷᱚᱱ ᱯᱮ ᱟᱹᱰᱤ ᱟᱭᱢᱟ ᱥᱟᱨᱦᱟᱣ, ᱡᱚᱦᱟᱨ ᱵᱟᱲᱟᱭ ᱠᱮᱫ ᱯᱮ ᱛᱟᱵᱚᱱᱟ᱾ ᱢᱟ ᱮᱱᱠᱷᱟᱱ ᱡᱚᱦᱟᱨ᱾ ᱢᱟᱱᱚᱛᱟᱱ ᱫᱤᱡᱚᱯᱚᱫᱚ ᱦᱟᱸᱥᱫᱟ ᱟᱵᱚᱱ ᱢᱩᱪᱟᱹᱫ ᱨᱮ ᱵᱟᱨ ᱠᱟᱛᱷᱟᱭ ᱜᱟᱞᱢᱟᱨᱟᱣ ᱯᱩᱨᱟᱹᱣᱟᱜ ᱵᱚᱱᱟ᱾ ᱱᱤᱭᱟᱹ ᱠᱟᱛᱷᱟ ᱛᱮᱜᱮ ᱢᱩᱪᱟᱹᱫ ᱫᱟᱵᱚᱱ ᱟᱫᱚ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱫᱚ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱥᱟᱱᱟᱢ ᱠᱚᱜᱮ ᱡᱚᱦᱟᱨ᱾ ᱚᱠᱛᱚ ᱨᱮᱵᱚᱱ ᱮᱦᱚᱵ ᱠᱮᱜᱼᱟ, ᱚᱠᱛᱚ ᱨᱮᱵᱚᱱ ᱢᱩᱪᱟᱹᱫ ᱠᱮᱜᱼᱟ, ᱚᱱᱟᱛᱮ ᱟᱹᱰᱤ ᱟᱹᱰᱤ ᱥᱟᱨᱦᱟᱣ᱾ ᱦᱮᱸ, ᱡᱚᱦᱟᱨ ᱜᱮ, ᱡᱚᱦᱟᱨ ᱜᱮ, ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱥᱟᱹᱜᱩᱱ ᱧᱤᱫᱟᱹ᱾ ᱪᱟᱵᱟᱭᱮᱱ ᱛᱟᱵᱚᱱᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱢᱩᱪᱟᱹᱫ ᱨᱮᱫᱚ ᱢᱤᱫᱴᱟᱝ ᱡᱤᱱᱤᱥ ᱤᱧ ᱞᱟᱹᱭ ᱫᱟ ᱱᱟᱝ, ᱚᱸᱰᱮ ᱠᱤᱥᱠᱤᱱᱫᱟ ᱫᱚ ᱤᱧ ᱴᱷᱮᱱ ᱵᱟᱝ ᱛᱟᱦᱮᱸ ᱠᱟᱱᱟ ᱛᱚ᱾ ᱟᱪᱪᱷᱟ᱾ ᱥᱮᱠᱮᱱᱰ ᱞᱤᱥᱴ ᱨᱮ 2 ᱱᱚᱢᱵᱚᱨ ᱨᱮ ᱛᱟᱦᱮᱸ ᱠᱟᱱᱟ᱾ ᱦᱮᱸ? 2 ᱱᱚᱢᱵᱚᱨ ᱨᱮ ᱛᱟᱦᱮᱸ ᱠᱟᱱᱟ᱾